ᱛᱟᱛᱮ ᱥᱮᱱᱴᱨᱟᱞ ᱜᱚᱵᱷᱚᱨᱱᱢᱮᱱᱴ ᱥᱠᱤᱢ ᱦᱳᱠ, ᱥᱴᱮᱴ ᱜᱚᱵᱷᱚᱨᱱᱢᱮᱱᱴ ᱥᱠᱤᱢ ᱦᱳᱠ᱾ ᱪᱚᱞᱚ, ᱛᱮᱦᱮᱧ ᱫᱚ ᱛᱟᱦᱞᱮ ᱥᱮᱱᱴᱨᱟᱞ ᱜᱚᱵᱷᱚᱨᱱᱢᱮᱱᱴ ᱥᱠᱤᱢ ᱤᱫᱤ ᱠᱟᱛᱮ ᱯᱳᱭᱞᱳ ᱵᱚᱱ ᱮᱛᱚᱦᱚᱵ ᱞᱮᱜᱮ᱾ ᱚᱱᱟᱜᱮ ᱦᱟᱸᱜ ᱥᱠᱨᱤᱱ ᱥᱮᱭᱟᱨ ᱫᱟᱨᱟᱭᱛᱮᱧ ᱩᱫᱩᱜ ᱥᱚᱫᱚᱨ ᱟᱯᱮ ᱠᱟᱱᱟ ᱦᱟᱸᱜ, ᱧᱮᱞ ᱛᱟᱵᱚᱱ ᱯᱮ᱾ ᱛᱟᱦᱞᱮ ᱥᱮᱱᱴᱨᱟᱞ ᱜᱚᱵᱷᱚᱨᱱᱢᱮᱱᱴᱟᱜ ᱢᱟᱱᱮ ᱱᱤᱛᱚᱜ ᱵᱚᱨᱛᱚᱢᱟᱱ ᱡᱟᱦᱟᱸᱭ ᱥᱚᱨᱠᱟᱨᱮ ᱪᱟᱞᱟᱜ ᱠᱟᱱᱟ ᱥᱮᱱᱴᱨᱟᱞ ᱜᱚᱵᱷᱚᱨᱱᱢᱮᱱᱴ ᱨᱮ, ᱵᱤᱡᱮᱯᱤ ᱥᱟᱥᱤᱛᱚ ᱥᱚᱨᱠᱟᱨᱟᱜ ᱟᱢᱚᱞ ᱨᱮ, ᱢᱮᱱᱫᱚ 2014 ᱠᱷᱚᱱᱟᱜ ᱱᱤᱛᱚᱜ ᱵᱚᱨᱛᱚᱢᱟᱱ ᱥᱚᱢᱚᱭ ᱞᱮᱠᱟᱛᱮ, ᱢᱟᱱᱮ 2025 ᱫᱷᱟᱹᱵᱤᱡ ᱛᱮ, ᱡᱟᱦᱟᱸ ᱛᱤᱱᱟᱹᱜ ᱥᱠᱤᱢ ᱟᱨ ᱵᱟᱝ ᱯᱨᱚᱡᱮᱠᱴ ᱠᱚ ᱞᱚᱧᱪ ᱟᱠᱟᱫᱟ ᱥᱮᱱᱴᱨᱟᱞ ᱜᱚᱵᱷᱚᱨᱱᱢᱮᱱᱴ, ᱚᱱᱟ ᱠᱚ ᱦᱟᱸᱜ ᱵᱤᱵᱷᱤᱱᱱᱚ ᱯᱚᱨᱤᱠᱠᱷᱟ ᱨᱮᱱᱟᱜ, ᱯᱚᱨᱤᱠᱠᱷᱟ ᱨᱮ ᱜᱩᱨᱩᱛᱛᱚᱯᱩᱨᱱᱚ ᱡᱟᱦᱟᱸ ᱠᱚ ᱥᱠᱤᱢ ᱠᱚ ᱢᱮᱱᱟᱜ ᱟᱠᱟᱫᱟ, ᱚᱱᱟ ᱠᱚ ᱤᱫᱤ ᱠᱟᱛᱮ ᱠᱚᱥᱪᱮᱱᱥ ᱠᱚᱦᱚᱸ ᱦᱮᱡ ᱫᱟᱲᱮᱭᱟᱜ ᱜᱮᱭᱟ᱾ ᱚᱱᱟ ᱞᱮᱠᱟᱛᱮ ᱛᱮᱦᱮᱧ ᱫᱚᱵᱚᱱ ᱟᱞᱳᱪᱚᱱᱟᱭᱟ᱾ ᱛᱚ ᱯᱳᱭᱞᱳ ᱛᱮ ᱡᱟᱦᱟᱸ ᱤᱫᱤ ᱠᱟᱛᱮ ᱟᱞᱳᱪᱚᱱᱟ ᱦᱩᱭᱩᱜᱼᱟ, ᱚᱱᱟ ᱦᱩᱭᱩᱜ ᱠᱟᱱᱟ ᱵᱤᱠᱥᱤᱛ ᱵᱷᱟᱨᱚᱛ 2047᱾ ᱱᱚᱣᱟ ᱥᱠᱤᱢ ᱫᱚ ᱱᱚᱣᱟ ᱦᱚᱛᱮᱡ ᱛᱮᱜᱮ ᱟᱨᱠᱤ ᱟᱞᱳᱪᱚᱱᱟ ᱨᱮᱱᱟᱜ ᱵᱤᱥᱚᱭ ᱵᱟ ᱜᱩᱨᱩᱛᱛᱚᱯᱩᱨᱱᱚ ᱠᱟᱱᱟ ᱡᱮ 2047 ᱥᱟᱞ ᱛᱮ ᱟᱵᱚ ᱵᱷᱟᱨᱚᱛ ᱫᱤᱥᱚᱢ ᱯᱷᱩᱨᱜᱟᱹᱞ ᱠᱟᱛᱮ 100 ᱵᱚᱪᱷᱚᱨ ᱦᱟᱸᱜ ᱯᱩᱨᱟᱹᱜᱼᱟ᱾ ᱢᱮᱱᱫᱚ 1947 ᱥᱟᱞ ᱨᱮ ᱵᱷᱟᱨᱚᱛ ᱫᱤᱥᱚᱢ ᱯᱷᱩᱨᱜᱟᱹᱞ ᱮᱱ ᱛᱟᱭᱚᱢ, ᱚᱱᱟ ᱯᱚᱨᱮ 2047 ᱥᱟᱞ ᱡᱟᱦᱟᱸ ᱦᱤᱡᱩᱜᱼᱟ, ᱥᱮ ᱚᱱᱟ ᱞᱮᱠᱟᱛᱮ ᱡᱟᱦᱟᱸ ᱯᱨᱚᱡᱮᱠᱴ ᱦᱟᱛᱟᱣ ᱟᱠᱟᱱᱟ, ᱱᱤᱛᱚᱜ ᱨᱟᱱᱤᱝ ᱡᱟᱦᱟᱸᱭ ᱜᱚᱵᱷᱚᱨᱱᱢᱮᱱᱴ ᱢᱮᱱᱟᱭᱟ, ᱩᱱᱤ ᱫᱟᱨᱟᱭ ᱛᱮ, ᱚᱱᱟᱜᱮ ᱟᱨᱠᱤ ᱧᱩᱛᱩᱢ ᱟᱠᱟᱱᱟ ᱵᱤᱠᱥᱤᱛ ᱵᱷᱟᱨᱚᱛ ᱮᱴ the rate 2047᱾ ᱛᱚ ᱱᱚᱣᱟ ᱥᱠᱤᱢ ᱫᱚ ᱯᱳᱭᱞᱳ ᱛᱮ ᱞᱚᱧᱪ ᱟᱠᱟᱱᱟ, ᱢᱮᱱᱫᱚ ᱞᱚᱧᱪ ᱨᱮᱱᱟᱜ ᱰᱮᱴ ᱡᱟᱦᱟᱸ ᱠᱟᱱᱟ, ᱚᱱᱟ ᱫᱚ ᱦᱩᱭᱩᱜ ᱠᱟᱱᱟ 11 ᱰᱤᱥᱮᱢᱵᱚᱨ 2000, ᱥᱚᱨᱤ, ᱱᱚᱰᱮ ᱦᱟᱸᱜ 2047 ᱟᱠᱟᱱᱟ, ᱱᱚᱣᱟ ᱫᱚ 2023 ᱦᱩᱭᱩᱜ ᱛᱟᱵᱚᱱᱟ ᱦᱟᱸᱜ, ᱧᱮᱞ ᱠᱟᱛᱟ ᱵᱚᱱ ᱯᱮ, ᱚᱞᱛᱮ ᱠᱟᱹᱴᱤᱡ ᱵᱷᱩᱞ ᱟᱠᱟᱱᱟ᱾ ᱞᱚᱧᱪ ᱰᱮᱴ ᱦᱩᱭᱩᱜ ᱠᱟᱱᱟ 11 ᱰᱤᱥᱮᱢᱵᱚᱨ 2023 ᱥᱟᱞ᱾ ᱟᱨ ᱱᱚᱣᱟ ᱠᱚᱜᱮ ᱦᱟᱸᱜ ᱯᱚᱨᱤᱠᱠᱷᱟ ᱨᱮᱱᱟᱜ ᱤᱭᱟᱹ ᱠᱚᱨᱮ ᱫᱚ ᱦᱤᱡᱩᱜ ᱜᱮᱭᱟ ᱡᱮ ᱵᱤᱠᱥᱤᱛ ᱵᱷᱟᱨᱚᱛ ᱛᱤᱱᱟᱹᱜ ᱥᱟᱞ ᱨᱮ ᱟᱨᱠᱤ ᱞᱚᱧᱪ ᱟᱠᱟᱱᱟ, ᱚᱱᱟ ᱞᱚᱧᱪ ᱟᱠᱟᱱᱟ ᱚᱠᱚᱭ ᱫᱟᱨᱟᱭ ᱛᱮ ᱵᱟ ᱚᱠᱚᱭᱟᱜ ᱢᱤᱱᱤᱥᱴᱟᱨ ᱫᱟᱨᱟᱭ ᱛᱮ ᱟᱨᱠᱤ ᱚᱱᱟ ᱯᱨᱚᱡᱮᱠᱴ ᱥᱮ ᱯᱨᱚᱠᱚᱞᱯᱚ ᱞᱚᱧᱪ ᱟᱠᱟᱱᱟ, ᱱᱚᱣᱟ ᱦᱚᱸ ᱢᱤᱫᱴᱮᱱ ᱜᱩᱨᱩᱛᱛᱚᱯᱩᱨᱱᱚ ᱵᱤᱥᱚᱭ ᱠᱟᱱᱟ᱾ ᱛᱚ ᱚᱱᱟ ᱜᱮᱵᱚᱱ ᱧᱮᱞ ᱢᱟ ᱡᱮ ᱞᱚᱧᱪ ᱰᱮᱴ ᱫᱚ ᱦᱩᱭᱩᱜ ᱠᱟᱱᱟ 11 ᱰᱤᱥᱮᱢᱵᱚᱨ 2023 ᱥᱟᱞ᱾ 2023 ᱥᱟᱞ ᱨᱮ ᱱᱚᱣᱟᱭ ᱞᱚᱧᱪ ᱟᱠᱟᱫᱟ ᱵᱤᱠᱥᱤᱛ ᱵᱷᱟᱨᱚᱛ ᱮᱴ ᱫᱟ ᱨᱮᱴ 2047᱾ ᱞᱚᱧᱪ ᱵᱟᱭ ᱢᱮᱱᱫᱚ ᱱᱚᱨᱮᱱᱫᱨᱚ ᱢᱳᱫᱤᱭᱟᱜ ᱡᱟᱦᱟᱸ ᱤᱭᱟᱹ ᱢᱮᱱᱟᱜᱼᱟ ᱟᱨᱠᱤ, ᱩᱱᱤᱭᱟᱜ ᱢᱤᱱᱤᱥᱴᱟᱨ ᱠᱷᱚᱱᱟᱜ ᱱᱚᱣᱟ ᱯᱨᱚᱡᱮᱠᱴ ᱫᱚ ᱞᱚᱧᱪ ᱟᱠᱟᱱᱟ᱾ ᱤᱱᱟᱹ ᱛᱟᱭᱚᱢ ᱠᱤᱪᱷᱩ ᱠᱤᱪᱷᱩ ᱡᱤᱱᱤᱥ ᱦᱟᱸᱜ ᱧᱮᱞ ᱦᱩᱭᱩᱜ ᱛᱟᱵᱚᱱᱟ, ᱡᱟᱦᱟᱸ ᱡᱮ ᱵᱤᱠᱥᱤᱛ ᱵᱷᱟᱨᱚᱛ ᱨᱮᱱᱟᱜ ᱢᱩᱞ ᱩᱫᱽᱫᱮᱥᱥᱚ ᱪᱮᱫ ᱠᱟᱱᱟ ᱱᱚᱣᱟ ᱯᱨᱚᱡᱮᱠᱴ ᱞᱚᱧᱪ ᱨᱮᱱᱟᱜ, ᱚᱱᱟ ᱫᱚ ᱦᱩᱭᱩᱜ ᱠᱟᱱᱟ ᱡᱮᱦᱮᱛᱩ ᱟᱵᱚ ᱵᱷᱟᱨᱚᱛ ᱫᱤᱥᱚᱢ ᱯᱷᱩᱨᱜᱟᱹᱞ ᱵᱟ ᱥᱟᱫᱷᱤᱱ ᱛᱟᱭᱚᱢ 100 ᱵᱚᱪᱷᱚᱨ ᱦᱩᱭᱩᱜ ᱞᱟᱹᱜᱤᱫᱚᱜ ᱠᱟᱱᱟ, ᱚᱱᱟ ᱞᱮᱠᱟᱛᱮ ᱱᱤᱛᱚᱜ ᱵᱚᱨᱛᱚᱢᱟᱱ ᱥᱟᱥᱚᱠ ᱡᱟᱦᱟᱸᱭ ᱢᱮᱱᱟᱜ ᱟᱠᱟᱫᱮᱭᱟ ᱠᱮᱵᱤᱱᱮᱴ ᱤᱭᱟᱹ ᱨᱮ, ᱢᱮᱱᱫᱚ ᱥᱮᱱᱴᱨᱟᱞ ᱜᱚᱵᱷᱚᱨᱱᱢᱮᱱᱴ ᱨᱮ, ᱩᱱᱤ ᱱᱚᱝᱠᱟᱱᱟᱜ ᱢᱤᱫᱴᱮᱱ ᱯᱨᱚᱭᱟᱥᱮ ᱫᱚᱦᱚ ᱟᱠᱟᱫᱟᱭ ᱡᱮ 2047 ᱥᱟᱞ ᱵᱷᱤᱛᱤᱨ ᱛᱮ ᱵᱷᱟᱨᱚᱛ ᱩᱱᱱᱚᱛᱚ ᱫᱤᱥᱚᱢ ᱨᱮ, ᱩᱱᱱᱚᱛᱚ ᱟᱨ ᱵᱟᱝ ᱫᱷᱚᱱᱤ ᱢᱤᱫ ᱫᱤᱥᱚᱢ ᱨᱮ ᱯᱚᱨᱤᱱᱚᱛᱚ ᱦᱩᱭᱩᱜᱼᱟ᱾ ᱛᱟᱦᱞᱮ ᱟᱵᱚ ᱵᱚᱱ ᱵᱟᱲᱟᱭᱟ ᱡᱮ ᱟᱵᱚ ᱵᱷᱟᱨᱚᱛ ᱫᱤᱥᱚᱢ ᱫᱚ ᱱᱤᱛᱚᱜ ᱦᱚᱸ ᱩᱱᱱᱚᱭᱚᱱᱥᱤᱞ ᱫᱤᱥᱚᱢ ᱠᱟᱱᱟ, ᱢᱟᱱᱮ ᱮᱠᱷᱚᱱᱳ ᱩᱱᱱᱚᱭᱚᱱᱚᱜ ᱠᱟᱱ ᱜᱮᱭᱟ᱾ ᱢᱟᱱᱮ ᱮᱴᱟᱜ ᱮᱴᱟᱜ ᱯᱟᱥᱪᱟᱛᱛᱚ ᱨᱮᱱᱟᱜ ᱫᱤᱥᱚᱢ ᱞᱮᱠᱟ, ᱢᱮᱱᱫᱚ ᱵᱷᱟᱨᱚᱛ, ᱪᱤᱱ, ᱡᱟᱨᱢᱟᱱ, ᱡᱟᱯᱟᱱ, ᱨᱟᱥᱤᱭᱟ, ᱩᱱᱠᱩ ᱠᱚ ᱞᱮᱠᱟ ᱩᱱᱟᱹᱜ ᱟᱨᱠᱤ, ᱠᱟᱱᱟᱰᱟ, ᱩᱱᱠᱩ ᱠᱚ ᱞᱮᱠᱟ ᱟᱵᱚᱣᱟᱜ ᱫᱤᱥᱚᱢ ᱫᱚ ᱯᱩᱨᱟᱹᱯᱩᱨᱤ ᱩᱱᱱᱚᱛᱚᱥᱤᱞ ᱫᱤᱥᱚᱢ ᱫᱚ ᱵᱟᱝ ᱞᱟᱹᱭ ᱜᱟᱱᱚᱜᱼᱟ᱾ ᱟᱵᱚᱣᱟᱜ ᱫᱤᱥᱚᱢ ᱫᱚ ᱮᱠᱷᱚᱱ ᱩᱱᱱᱚᱭᱚᱱᱥᱤᱞ ᱫᱤᱥᱚᱢ, ᱢᱮᱱᱫᱚ ᱮᱠᱷᱚᱱᱳ ᱩᱱᱱᱚᱭᱚᱱᱚᱜ ᱠᱟᱱ ᱜᱮᱭᱟ ᱟᱨᱠᱤ᱾ ᱩᱱᱱᱚᱭᱚᱱ ᱨᱮᱱᱟᱜ ᱢᱟᱯᱠᱟᱴᱷᱤ ᱛᱮ ᱡᱩᱫᱤ ᱧᱮᱞ ᱜᱟᱱᱚᱜᱼᱟ ᱥᱟᱢᱚᱜᱨᱤᱠ ᱵᱷᱟᱵᱛᱮ, ᱡᱮ ᱢᱤᱫᱴᱟᱝ ᱫᱤᱥᱚᱢ ᱛᱤᱥ ᱟᱵᱚ ᱩᱱᱱᱚᱛᱚ ᱵᱚᱱ ᱞᱟᱹᱭ ᱫᱟᱲᱮᱭᱟᱜᱼᱟ, ᱚᱱᱟ ᱠᱚᱨᱮᱱᱟᱜ ᱢᱟᱯᱠᱟᱴᱷᱤ ᱛᱮ ᱡᱩᱫᱤ ᱵᱚᱱ ᱧᱮᱞᱟ, ᱚᱱᱟ ᱞᱮᱠᱟᱛᱮ ᱟᱵᱚᱣᱟᱜ ᱫᱤᱥᱚᱢ ᱫᱚ ᱮᱠᱷᱚᱱᱳ ᱚᱱᱠᱟ ᱞᱮᱠᱟ ᱵᱷᱟᱵ ᱛᱮᱫᱚ ᱵᱟᱝ ᱩᱱᱱᱚᱛᱤ ᱠᱟᱱᱟ᱾ ᱛᱟᱛᱮ ᱥᱟᱢᱚᱜᱨᱤᱠ ᱵᱷᱟᱵᱛᱮ ᱫᱤᱥᱚᱢ ᱨᱮᱱᱟᱜ ᱩᱱᱱᱚᱭᱚᱱ ᱡᱩᱫᱤ ᱵᱚᱱ ᱞᱟᱹᱭᱟ, ᱡᱤᱰᱤᱯᱤ ᱨᱮᱴ ᱠᱚ, ᱫᱤᱥᱚᱢ ᱨᱮᱱᱟᱜ ᱯᱚᱨᱤᱵᱮᱥ ᱯᱚᱨᱤᱠᱟᱴᱷᱟᱢᱳ, ᱫᱤᱥᱚᱢ ᱨᱮᱱᱟᱜ ᱥᱤᱠᱠᱷᱟ ᱵᱮᱵᱚᱥᱛᱷᱟ, ᱥᱟᱥᱛᱷᱚ ᱵᱮᱵᱚᱥᱛᱷᱟ, ᱫᱤᱥᱚᱢ ᱨᱮᱱ ᱥᱟᱱᱟᱢ ᱱᱟᱜᱚᱨᱤᱠ ᱠᱚ ᱡᱟᱦᱟᱸᱭ ᱠᱚ ᱛᱟᱦᱮᱱᱟ, ᱩᱱᱠᱩ ᱠᱚᱣᱟᱜ ᱥᱩᱡᱳᱜᱽ ᱥᱩᱵᱤᱫᱷᱟ ᱯᱨᱚᱫᱟᱱ, ᱢᱟᱱᱮ ᱥᱚᱢᱚ ᱵᱷᱟᱵᱛᱮ ᱟᱨᱠᱤ, ᱥᱚᱢᱟᱱ ᱵᱷᱟᱵᱛᱮ, ᱚᱱᱟ ᱥᱟᱶ ᱥᱟᱶᱛᱮ ᱚᱱᱟ ᱫᱤᱥᱚᱢ ᱨᱮᱱ ᱥᱟᱱᱟᱢ ᱱᱟᱜᱚᱨᱤᱠ ᱠᱚ, ᱢᱮᱱᱫᱚ ᱠᱚᱲᱟ ᱜᱤᱫᱽᱨᱟᱹ ᱠᱚ, ᱯᱩᱨᱩᱥ ᱮᱵᱚᱝ ᱢᱚᱦᱤᱞᱟ ᱥᱚᱢᱟᱱ ᱵᱷᱟᱵᱛᱮ ᱟᱨᱠᱤ ᱥᱟᱱᱟᱢ ᱠᱚ, ᱢᱟᱱᱮ ᱯᱨᱚᱛᱮᱠᱴᱤ ᱦᱚᱲ ᱟᱨᱠᱤ ᱥᱚᱢᱟᱱ ᱵᱷᱟᱵᱛᱮ ᱟᱹᱜᱩ ᱠᱚ ᱨᱮᱱᱟᱜ ᱡᱟᱦᱟᱸ ᱯᱨᱚᱭᱟᱥ, ᱚᱱᱟ ᱠᱚ ᱵᱮᱵᱽᱥᱟ ᱵᱟᱱᱤᱡᱽᱡᱚ ᱨᱮ, ᱥᱚᱢᱯᱚᱫ ᱨᱮᱱᱟᱜ ᱥᱩᱥᱚᱢᱚ ᱵᱚᱱᱴᱚᱱ ᱨᱮ, ᱱᱚᱣᱟ ᱠᱚ ᱡᱤᱱᱤᱥ ᱟᱨᱠᱤ ᱢᱤᱫᱴᱟᱝ ᱫᱤᱥᱚᱢ ᱟᱨᱠᱤ ᱩᱱᱱᱚᱛᱚ ᱠᱟᱱᱟ ᱥᱮ ᱵᱟᱝ ᱠᱟᱱᱟ, ᱚᱱᱟ ᱠᱚᱨᱮᱱᱟᱜ ᱟᱨᱠᱤ ᱢᱟᱯᱫᱚᱱᱰᱚᱭ ᱮᱢᱟ᱾ ᱛᱟᱦᱞᱮ ᱚᱱᱟ ᱠᱚ ᱡᱤᱱᱤᱥ ᱠᱚ ᱤᱫᱤ ᱠᱟᱛᱮ ᱜᱮ, ᱚᱱᱟ ᱠᱚ ᱟᱨᱠᱤ ᱢᱮᱱ ᱢᱮᱱ ᱛᱷᱤᱢ ᱫᱚᱦᱚ ᱠᱟᱛᱮ ᱜᱮ 2047 ᱥᱟᱞ ᱨᱮᱱᱟᱜ ᱱᱚᱣᱟ, ᱢᱟᱱᱮ ᱵᱤᱠᱥᱤᱛ ᱵᱷᱟᱨᱚᱛ 2047 ᱨᱮᱱᱟᱜ ᱱᱚᱣᱟ ᱯᱨᱚᱡᱮᱠᱴ ᱫᱚ ᱫᱚᱦᱚ ᱟᱠᱟᱱᱟ ᱢᱮᱱᱛᱮ, ᱢᱟᱱᱮ ᱫᱚᱦᱚ ᱟᱠᱟᱫᱟᱭ ᱟᱵᱚ ᱱᱤᱛᱚᱜ ᱵᱚᱨᱛᱚᱢᱟᱱ ᱡᱟᱦᱟᱸᱭ ᱨᱟᱱᱤᱝ ᱥᱟᱥᱚᱠ ᱢᱮᱱᱟᱜ ᱟᱠᱟᱫᱮᱭᱟ, ᱢᱮᱱᱫᱚ ᱵᱤᱡᱮᱯᱤ ᱥᱚᱨᱠᱟᱨ, ᱱᱚᱣᱟ ᱨᱮᱱ ᱡᱟᱦᱟᱸᱭ ᱢᱩᱲᱩᱫ ᱥᱮ ᱯᱨᱚᱫᱷᱟᱱ ᱫᱚ ᱱᱚᱨᱮᱱᱫᱨᱚ ᱢᱳᱫᱤ᱾ ᱱᱚᱣᱟ ᱡᱟᱦᱟᱸ ᱤᱭᱟᱹ ᱠᱚᱭ ᱫᱚᱦᱚ ᱟᱠᱟᱫᱟ, ᱚᱱᱟ ᱠᱚᱫᱚ ᱦᱩᱭᱩᱜ ᱠᱟᱱᱟ ᱵᱷᱟᱨᱚᱛ ᱫᱤᱥᱚᱢ ᱩᱱᱱᱚᱛᱚ ᱟᱨ ᱵᱟᱝ ᱫᱷᱚᱱᱤ ᱫᱤᱥᱚᱢ ᱨᱮ ᱯᱚᱨᱤᱱᱚᱛᱚ ᱦᱩᱭᱩᱜᱼᱟ᱾ ᱤᱱᱟᱹ ᱛᱟᱭᱚᱢ ᱯᱚᱨᱤᱵᱮᱥ ᱥᱮᱫ ᱛᱮ ᱧᱮᱞ ᱞᱮᱠᱷᱟᱱ ᱥᱚᱪᱪᱷᱚ ᱯᱚᱨᱤᱵᱮᱥ, ᱢᱮᱱᱫᱚ ᱯᱚᱨᱤᱥᱠᱟᱨ ᱯᱚᱨᱤᱵᱮᱥ ᱛᱮᱭᱟᱨ ᱦᱩᱭᱩᱜᱼᱟ 2047 ᱥᱟᱞᱛᱮ᱾ ᱮᱢᱚᱱ ᱠᱤᱪᱷᱩ ᱠᱟᱹᱢᱤ ᱦᱩᱭᱩᱜᱼᱟ ᱡᱟᱛᱮ ᱠᱚᱨᱮ ᱫᱤᱥᱚᱢ ᱨᱮ ᱱᱚᱝᱠᱟᱱᱟᱜ ᱢᱤᱫᱴᱟᱝ ᱮᱴᱢᱚᱥᱯᱷᱤᱭᱟᱨ ᱛᱳᱭᱨᱤ ᱦᱩᱭᱩᱜᱼᱟ, ᱡᱟᱛᱮ ᱠᱚᱨᱮ ᱚᱠᱟ ᱨᱮᱦᱚᱸ ᱚᱱᱠᱟᱱᱟᱜ ᱤᱭᱟᱹ ᱟᱞᱚ ᱛᱟᱦᱮᱱ ᱢᱟ, ᱥᱚᱦᱚᱨ ᱨᱮ, ᱢᱟᱱᱮ ᱵᱷᱟᱨᱚᱛ, ᱢᱟᱱᱮ ᱫᱤᱥᱚᱢ ᱨᱮᱱᱟᱜ ᱚᱱᱠᱟᱱᱟᱜ ᱵᱚᱲᱚ ᱵᱚᱲᱚ ᱡᱟᱭᱜᱟ ᱟᱨ ᱵᱟᱝ ᱢᱤᱰᱤᱞ ᱦᱳᱠ, ᱪᱷᱳᱴᱳ ᱠᱷᱟᱴᱳ ᱮᱨᱤᱭᱟ ᱦᱳᱠ, ᱥᱟᱱᱟᱢ ᱤᱭᱟᱹ ᱨᱮᱜᱮ ᱚᱱᱠᱟᱱᱟᱜ ᱯᱨᱚᱠᱚᱞᱯᱚ ᱦᱟᱛᱟᱣ ᱟᱠᱟᱱᱟ ᱡᱟᱛᱮ ᱥᱚᱪᱪᱷᱚ ᱯᱚᱨᱤᱵᱮᱥ ᱵᱮᱱᱟᱣ ᱜᱟᱱᱚᱜ ᱢᱟ ᱟᱨᱠᱤ᱾ ᱱᱚᱝᱠᱟᱱᱟᱜ ᱢᱤᱫᱴᱟᱝ ᱯᱨᱚᱭᱟᱥ ᱫᱚᱦᱚ ᱟᱠᱟᱱᱟ ᱡᱮ 2047 ᱥᱟᱞᱛᱮ ᱚᱱᱟ ᱥᱚᱪᱪᱷᱚ ᱯᱚᱨᱤᱵᱮᱥ ᱛᱮᱭᱟᱨᱚᱜᱼᱟ᱾ ᱚᱱᱟ ᱥᱟᱶᱛᱮ ᱥᱤᱠᱠᱷᱟ ᱵᱮᱵᱚᱥᱛᱷᱟ ᱨᱮᱱᱟᱜ ᱡᱟᱦᱟᱸ ᱢᱟᱱ ᱱᱤᱛᱚᱜ ᱢᱮᱱᱟᱜ ᱟᱠᱟᱫᱟ, ᱚᱱᱟ 2047 ᱥᱟᱞᱛᱮ ᱟᱨᱦᱚᱸ ᱩᱱᱱᱚᱛᱚ ᱦᱩᱭᱩᱜᱼᱟ᱾ ᱢᱟᱱᱮ ᱯᱟᱥᱪᱟᱛᱛᱚ ᱫᱤᱥᱚᱢ ᱨᱮ ᱡᱟᱦᱟᱸ ᱞᱮᱠᱟ ᱢᱮᱱᱟᱜ ᱟᱠᱟᱫᱟ ᱥᱤᱠᱠᱷᱟ ᱥᱟᱥᱛᱷᱚ ᱨᱮ ᱱᱩᱠᱩᱣᱟᱜ ᱰᱮᱵᱷᱞᱚᱯᱢᱮᱱᱴ, ᱢᱮᱱᱫᱚ ᱩᱱᱱᱚᱛᱚᱥᱤᱞ ᱫᱤᱥᱚᱢ ᱠᱚᱣᱟᱜ ᱡᱟᱦᱟᱸ ᱞᱮᱠᱟ ᱰᱮᱵᱷᱞᱚᱯᱢᱮᱱᱴ ᱢᱮᱱᱟᱜ ᱟᱠᱟᱫᱟ, ᱚᱱᱟ ᱠᱚ ᱞᱮᱠᱟᱜᱮ ᱯᱨᱚᱭᱟᱥ ᱥᱮ ᱪᱮᱥᱴᱟ ᱫᱚ ᱢᱮᱱᱟᱜ ᱟᱠᱟᱫᱟ ᱟᱵᱚ ᱫᱤᱥᱚᱢ ᱨᱮᱭᱟᱜ ᱦᱚᱸ᱾ ᱚᱱᱟᱛᱮ ᱩᱱᱤᱭᱟᱜ ᱢᱮᱱᱤᱯᱷᱮᱥᱴᱳ ᱨᱮ ᱱᱚᱝᱠᱟᱱᱟᱜ ᱤᱭᱟᱹ ᱠᱚᱭ ᱫᱚᱦᱚ ᱟᱠᱟᱫᱟ ᱡᱮ ᱥᱤᱠᱠᱷᱟ ᱵᱮᱵᱚᱥᱛᱷᱟ ᱨᱮᱱᱟᱜ ᱢᱟᱱ ᱩᱱᱱᱚᱭᱚᱱ ᱦᱩᱭᱩᱜᱼᱟ᱾ ᱤᱱᱟᱹ ᱛᱟᱭᱚᱢ ᱥᱟᱥᱛᱷᱚ ᱵᱮᱵᱚᱥᱛᱷᱟ ᱨᱮᱱᱟᱜ ᱩᱱᱱᱚᱛᱤᱠᱚᱨᱚᱱ, ᱥᱟᱥᱛᱷᱚ ᱵᱮᱵᱚᱥᱛᱷᱟ ᱨᱮᱱᱟᱜ ᱢᱟᱱ ᱡᱟᱦᱟᱸ ᱢᱮᱱᱟᱜ ᱟᱠᱟᱫᱟ ᱱᱤᱛᱚᱜ, ᱚᱱᱟ ᱠᱚᱦᱚᱸ ᱡᱮᱠᱳᱱᱳ ᱠᱨᱤᱴᱤᱠᱮᱞ ᱠᱟᱹᱢᱤ ᱠᱚ ᱥᱮ ᱥᱟᱥᱛᱷᱚ ᱤᱫᱤ ᱠᱟᱛᱮ ᱟᱨᱠᱤ ᱠᱟᱨᱡᱚᱠᱚᱞᱟᱯ ᱠᱚ ᱢᱮᱱᱟᱜ ᱟᱠᱟᱫᱟ, ᱢᱮᱱᱫᱚ ᱚᱱᱟ ᱠᱚᱨᱮᱱᱟᱜ ᱨᱟᱱ ᱢᱩᱨᱜᱟᱹᱱ, ᱚᱱᱟ ᱠᱚᱨᱮᱱᱟᱜ ᱪᱤᱠᱤᱛᱥᱟ ᱨᱮᱱᱟᱜ ᱯᱚᱫᱽᱫᱷᱚᱛᱤ ᱠᱚ, ᱪᱤᱠᱤᱛᱥᱟ ᱨᱮᱱᱟᱜ ᱢᱮᱴᱮᱨᱤᱭᱟᱞᱥ ᱠᱚ, ᱥᱟᱱᱟᱢᱟᱜ ᱜᱮ 2047 ᱥᱟᱞ ᱵᱷᱤᱛᱤᱨ ᱛᱮ ᱟᱵᱚ ᱵᱷᱟᱨᱚᱛ ᱫᱤᱥᱚᱢ ᱵᱟᱹᱜᱤ ᱠᱟᱛᱮ ᱮᱴᱟᱜ ᱨᱮ ᱟᱵᱚᱨᱮᱱ ᱱᱟᱜᱚᱨᱤᱠ ᱠᱚ ᱪᱟᱞᱟᱜ ᱟᱞᱚ ᱦᱩᱭᱩᱜ ᱢᱟ, ᱚᱱᱮ ᱚᱱᱠᱟᱱᱟᱜ ᱢᱤᱫᱴᱮᱱ ᱯᱚᱨᱤᱠᱟᱴᱷᱟᱢᱳ ᱦᱚᱸ ᱱᱚᱣᱟ ᱵᱤᱠᱥᱤᱛ ᱵᱷᱟᱨᱚᱛ 2047 ᱥᱟᱞ ᱨᱮᱱᱟᱜ ᱤᱭᱟᱹᱛᱮ ᱢᱮᱱᱟᱜ ᱟᱠᱟᱫᱟ ᱟᱨᱠᱤ᱾ ᱢᱟᱱᱮ ᱥᱟᱥᱛᱷᱚ ᱵᱮᱵᱚᱥᱛᱷᱟ ᱨᱮᱱᱟᱜ ᱩᱱᱱᱚᱛᱤᱠᱚᱨᱚᱱ᱾ ᱤᱱᱟᱹ ᱛᱟᱭᱚᱢ ᱯᱨᱚᱛᱮᱠ ᱱᱟᱜᱚᱨᱤᱠ ᱨᱮᱭᱟᱜ ᱥᱚᱢᱟᱱ ᱥᱩᱡᱳᱜᱽ ᱥᱩᱵᱤᱫᱷᱟ ᱯᱨᱚᱫᱟᱱ᱾ ᱱᱤᱛᱚᱜ ᱡᱟᱦᱟᱸ ᱞᱮᱠᱟ ᱜᱮᱠᱚ ᱧᱟᱢ ᱮᱫᱟ ᱠᱚᱢ ᱵᱮᱥᱤ ᱟᱨᱠᱤ ᱵᱳᱭᱥᱚᱢᱢᱚ ᱟᱠᱟᱫ ᱜᱮᱭᱟ ᱟᱵᱚᱣᱟᱜ ᱱᱚᱣᱟ ᱫᱤᱥᱚᱢ ᱨᱮ᱾ ᱡᱮᱦᱮᱛᱩ ᱱᱤᱛᱚᱜ ᱫᱚ ᱩᱱᱱᱚᱭᱚᱱᱥᱤᱞ ᱫᱤᱥᱚᱢ, ᱚᱠᱚᱭ ᱠᱚᱢᱮ ᱧᱟᱢ ᱮᱫᱟ, ᱚᱠᱚᱭ ᱥᱩᱡᱳᱜᱽ ᱥᱩᱵᱤᱫᱷᱟ ᱵᱮᱥᱤ ᱧᱟᱢ ᱮᱫᱟ, ᱢᱟᱱᱮ ᱥᱚᱢᱟᱱ ᱵᱷᱟᱵᱛᱮ ᱚᱠᱚᱭ ᱦᱚᱸ ᱵᱟᱵᱚᱱ ᱧᱟᱢ ᱮᱫᱟ᱾ ᱮᱠᱷᱚᱱᱳ ᱟᱵᱚ SC, ST, OBC category ᱨᱮᱱ ᱦᱚᱲ ᱡᱟᱦᱟᱸᱭ ᱢᱮᱱᱟᱜ ᱵᱚᱱᱟ, ᱩᱱᱠᱩ ᱥᱟᱝᱵᱤᱫᱷᱟᱱᱤᱠ ᱞᱮᱠᱟᱛᱮ ᱟᱵᱚᱣᱟᱜ ᱡᱚᱛᱚ ᱦᱚᱠ ᱟᱹᱭᱫᱟᱹᱨ ᱢᱮᱱᱟᱜ ᱟᱠᱟᱫᱟ, ᱢᱮᱱᱠᱷᱟᱱ ᱚᱱᱟ ᱞᱮᱠᱟᱛᱮ ᱟᱵᱚ ᱡᱚᱛᱚ ᱵᱟᱵᱚᱱ ᱧᱟᱢ ᱮᱫᱟ᱾ ᱚᱱᱟ ᱠᱚᱦᱚᱸ ᱢᱟᱱᱮ 2047 ᱥᱟᱞ ᱵᱷᱤᱛᱤᱨ ᱛᱮ ᱥᱚᱨᱠᱟᱨᱮ ᱢᱤᱫᱴᱮᱱ ᱯᱨᱚᱭᱟᱥ ᱮ ᱫᱚᱦᱚ ᱟᱠᱟᱫᱟ ᱡᱮ ᱚᱱᱟ ᱠᱚ ᱥᱩᱱᱤᱥᱪᱤᱛ ᱠᱚᱨᱚᱱ ᱦᱩᱭᱩᱜᱼᱟ᱾ ᱡᱮᱞᱮᱠᱟ ᱟᱨᱠᱤ ᱯᱟᱥᱪᱟᱛᱛᱚ ᱫᱤᱥᱚᱢ ᱨᱮ ᱢᱮᱱᱟᱜ ᱟᱠᱟᱫᱟ, ᱚᱱᱠᱟ ᱞᱮᱠᱟ ᱵᱷᱟᱵᱛᱮ ᱱᱚᱣᱟ ᱦᱚᱸ ᱢᱤᱫᱴᱮᱱ ᱢᱮᱱᱤᱯᱷᱮᱥᱴᱳ ᱨᱮᱱᱟᱜ ᱤᱭᱟᱹ ᱨᱮᱭ ᱫᱚᱦᱚ ᱟᱠᱟᱫᱟ ᱡᱮ ᱯᱨᱚᱛᱮᱠ ᱱᱟᱜᱚᱨᱤᱠ ᱥᱚᱢᱟᱱ ᱥᱩᱡᱳᱜᱽ ᱥᱩᱵᱤᱫᱷᱟ ᱯᱨᱚᱫᱟᱱ᱾ ᱤᱱᱟᱹ ᱛᱟᱭᱚᱢ ᱢᱚᱦᱤᱞᱟᱫᱮᱨ ᱟᱨᱚ ᱮᱜᱤᱭᱮ ᱱᱤᱭᱮ ᱟᱥᱟ ᱦᱚᱵᱮ, ᱢᱟᱱᱮ ᱥᱟᱱᱟᱢ ᱢᱚᱦᱤᱞᱟ ᱠᱚ ᱡᱟᱦᱟᱸᱭ ᱥᱩᱫᱷᱩᱢᱟᱛᱨᱚ ᱯᱩᱨᱩᱥ ᱠᱚ ᱞᱟᱦᱟ ᱞᱮᱱᱠᱷᱟᱱ ᱡᱮ ᱢᱤᱫᱴᱟᱝ ᱥᱚᱢᱟᱡᱽ, ᱢᱤᱫᱴᱟᱝ ᱫᱤᱥᱚᱢ ᱞᱟᱦᱟᱜᱼᱟ, ᱱᱚᱝᱠᱟ ᱫᱚ ᱵᱟᱝ᱾ ᱠᱚᱲᱟ ᱜᱤᱫᱽᱨᱟᱹ ᱥᱟᱶ ᱠᱩᱲᱤ ᱜᱤᱫᱽᱨᱟᱹ ᱦᱚᱸ, ᱢᱮᱱᱫᱚ ᱯᱩᱨᱩᱥ ᱥᱟᱶ ᱢᱚᱦᱤᱞᱟ ᱠᱚᱦᱚᱸ ᱥᱚᱢᱟᱱ ᱵᱷᱟᱵᱛᱮ ᱯᱨᱚᱛᱤᱴᱤ ᱯᱷᱤᱞᱰ ᱨᱮ ᱵᱟ ᱯᱨᱚᱛᱤᱴᱤ ᱡᱟᱭᱜᱟ ᱨᱮ ᱟᱹᱜᱩ ᱠᱚ ᱦᱩᱭᱩᱜᱼᱟ᱾ ᱮᱸᱰᱮᱠᱷᱟᱱ ᱜᱮ ᱢᱤᱫᱴᱮᱱ ᱥᱚᱢᱟᱡᱽ ᱟᱨ ᱵᱟᱝ ᱢᱤᱫᱴᱟᱝ ᱫᱤᱥᱚᱢ ᱦᱚᱸ ᱞᱟᱦᱟᱜᱼᱟ᱾ ᱡᱮᱞᱮᱠᱟ ᱟᱵᱚ ᱵᱚᱱ ᱧᱮᱞᱟ ᱡᱮ ᱢᱤᱫᱴᱟᱝ ᱯᱷᱮᱢᱮᱞᱤ ᱨᱮᱱ ᱥᱩᱫᱷᱩᱢᱟᱛᱨᱚ ᱢᱤᱫᱴᱮᱱ ᱠᱚᱲᱟ ᱜᱤᱫᱽᱨᱟᱹᱭ ᱠᱟᱹᱢᱤᱭᱟ, ᱠᱩᱲᱤ ᱜᱤᱫᱽᱨᱟᱹ ᱫᱚ ᱦᱚᱭᱛᱳ ᱚᱱᱠᱟ ᱵᱟᱭ ᱠᱟᱹᱢᱤᱭᱟ ᱥᱮ ᱵᱟᱭ ᱪᱟᱞᱟᱜᱼᱟ᱾ ᱚᱱᱟᱛᱮ ᱦᱚᱭᱛᱳ ᱧᱮᱞᱚᱜᱚᱜᱼᱟ ᱡᱮ ᱚᱱᱟ ᱯᱷᱮᱢᱤᱞᱤ ᱨᱮᱱᱟᱜ ᱠᱚᱱᱰᱤᱥᱚᱱ ᱟᱨᱠᱤ, ᱥᱟᱢᱟᱡᱤᱠ ᱠᱚᱱᱰᱤᱥᱚᱱ ᱵᱟ ᱤᱠᱳᱱᱚᱢᱤᱠᱟᱞᱤ ᱠᱚᱱᱰᱤᱥᱚᱱ ᱩᱱᱟᱹᱜ ᱪᱮᱦᱨᱟ ᱵᱟᱝ ᱦᱩᱭᱩᱜᱼᱟ᱾ ᱡᱚᱠᱷᱚᱱ ᱚᱱᱟ ᱨᱮᱱᱟᱜ ᱠᱚᱱᱰᱤᱥᱚᱱ ᱵᱷᱟᱞᱮ ᱦᱩᱭᱩᱜᱼᱟ, ᱩᱱ ᱫᱚ ᱧᱮᱞ ᱯᱮ ᱡᱮ ᱚᱱᱟ ᱯᱷᱮᱢᱤᱞᱤ ᱨᱮᱱ ᱠᱚᱲᱟ ᱜᱤᱫᱽᱨᱟᱹ ᱦᱳᱠ, ᱠᱩᱲᱤ ᱜᱤᱫᱽᱨᱟᱹ ᱦᱳᱠ, ᱠᱳᱱᱳ ᱵᱟᱪ ᱵᱤᱪᱟᱹᱨ ᱵᱟᱝ ᱛᱟᱦᱮᱱᱟ᱾ ᱥᱟᱱᱟᱢ ᱠᱚᱜᱮ ᱠᱚ ᱠᱟᱹᱢᱤᱭᱟ ᱥᱚᱢᱟᱱ ᱵᱷᱟᱵᱛᱮ᱾ ᱯᱨᱚᱛᱛᱮᱠᱴᱤ ᱦᱚᱲ ᱜᱮ ᱥᱚᱢᱟᱱ ᱵᱷᱟᱵᱛᱮ ᱚᱱᱟ ᱯᱷᱮᱢᱤᱞᱤ ᱨᱮ ᱠᱷᱟᱴᱟᱜ ᱛᱮᱠᱚ ᱚᱱᱟ ᱯᱷᱮᱢᱤᱞᱤ ᱠᱮᱴᱮᱡ ᱠᱤᱥᱟᱹᱲᱟᱠᱚ᱾ ᱴᱷᱤᱠ ᱚᱱᱠᱟ ᱞᱮᱠᱟᱱᱟᱜ ᱢᱤᱫᱴᱮᱱ ᱵᱮᱯᱟᱨ ᱠᱟᱱᱟ ᱟᱵᱚ ᱥᱚᱢᱟᱡᱽ ᱟᱨ ᱵᱟᱝ ᱫᱤᱥᱚᱢ ᱨᱮᱱᱟᱜ ᱯᱚᱨᱤᱯᱨᱮᱠᱠᱷᱤᱛᱮ ᱛᱮ ᱧᱮᱞ ᱞᱮᱠᱷᱟᱱ ᱡᱮ ᱢᱚᱦᱤᱞᱟ ᱠᱚᱦᱚᱸ ᱱᱚᱣᱟ ᱯᱩᱨᱩᱥ ᱥᱟᱶ ᱥᱟᱶᱛᱮ ᱥᱮ ᱠᱚᱲᱟ ᱜᱤᱫᱽᱨᱟᱹ ᱥᱟᱶ ᱥᱟᱶᱛᱮ ᱞᱟᱦᱟ ᱟᱹᱜᱩ ᱠᱚ ᱨᱮᱱᱟᱜ ᱢᱤᱫᱴᱟᱝ ᱯᱨᱚᱭᱟᱥ ᱱᱚᱣᱟ ᱯᱨᱚᱡᱮᱠᱴ ᱛᱟᱞᱟᱛᱮ ᱢᱮᱱᱟᱜ ᱟᱠᱟᱫᱟ᱾ ᱤᱱᱟᱹ ᱛᱟᱭᱚᱢ ᱥᱚᱢᱯᱚᱫ ᱨᱮᱭᱟᱜ ᱥᱩᱥᱚᱢᱚ ᱵᱚᱱᱴᱚᱱ᱾ ᱥᱚᱢᱯᱚᱫ ᱨᱮᱭᱟᱜ ᱥᱩᱥᱚᱢᱚ ᱵᱚᱱᱴᱚᱱ ᱡᱚᱛ ᱜᱷᱟᱹᱲᱤᱡ ᱵᱟᱝ ᱦᱩᱭᱩᱜᱼᱟ ᱥᱟᱱᱟᱢ ᱠᱚ ᱴᱷᱮᱱ, ᱢᱟᱱᱮ ᱵᱷᱟᱨᱚᱛ ᱫᱤᱥᱚᱢ ᱥᱟᱱᱟᱢ ᱱᱟᱜᱚᱨᱤᱠ, ᱧᱮᱞ ᱯᱮ, ᱚᱠᱚᱭ ᱫᱚ ᱠᱷᱩᱵ ᱫᱷᱚᱱᱤ, ᱚᱠᱚᱭ ᱫᱚ ᱢᱚᱫᱽᱫᱷᱚᱵᱤᱛᱛᱚ, ᱚᱠᱚᱭ ᱫᱚ ᱨᱮᱸᱜᱮᱡ ᱠᱷᱟᱱ ᱟᱹᱰᱤ ᱨᱮᱸᱜᱮᱡ, ᱢᱟᱱᱮ ᱮᱢᱚᱱ ᱮᱢᱚᱱ ᱦᱚᱸ ᱦᱚᱲ ᱢᱮᱱᱟᱜ ᱠᱚᱣᱟ, ᱚᱠᱚᱭ ᱫᱚ ᱨᱮᱸᱜᱮᱡ ᱛᱮᱜᱮ ᱠᱚ ᱛᱟᱦᱮᱱᱟ, ᱠᱟᱹᱢᱤ ᱠᱟᱹᱥᱱᱤ ᱵᱟᱹᱱᱩᱜᱼᱟ᱾ ᱩᱱᱠᱩᱣᱟᱜ ᱟᱨᱛᱷᱚ ᱥᱟᱢᱟᱡᱤᱠ ᱚᱵᱚᱥᱛᱷᱟ ᱧᱮᱞ ᱞᱮᱠᱷᱟᱱ, ᱢᱮᱱᱫᱚ ᱟᱨᱛᱷᱚ ᱥᱟᱢᱟᱡᱤᱠ ᱥᱟᱶ ᱥᱟᱶᱛᱮ ᱤᱠᱳᱱᱚᱢᱤᱠᱟᱞᱤ ᱠᱚᱱᱰᱤᱥᱚᱱ ᱧᱮᱞ ᱞᱮᱠᱷᱟᱱ ᱟᱹᱰᱤ ᱜᱮ ᱤᱭᱟᱹ ᱛᱟᱠᱚ, ᱢᱮᱱᱫᱚ ᱠᱤᱪᱷᱩ ᱠᱤᱪᱷᱩ ᱦᱚᱲ ᱱᱚᱝᱠᱟ ᱦᱚᱸ ᱢᱮᱱᱟᱜ ᱠᱚᱣᱟ, ᱢᱤᱫ ᱵᱮᱲᱟᱭ ᱡᱚᱢ ᱠᱷᱟᱱ ᱢᱤᱫ ᱵᱮᱲᱟ ᱵᱟᱭ ᱡᱚᱢᱟ, ᱢᱤᱫ ᱵᱮᱲᱟ ᱨᱮᱸᱜᱮᱡ, ᱢᱮᱱᱫᱚ ᱚᱱᱠᱟ ᱞᱮᱠᱟ ᱟᱨᱠᱤ ᱤᱭᱟᱹ ᱵᱷᱟᱵᱛᱮ ᱩᱱᱤ ᱫᱚ ᱟᱭᱟᱜ ᱫᱳᱭᱱᱚᱱᱫᱤᱱ ᱟᱨᱠᱤ ᱡᱤᱵᱤᱠᱟ ᱱᱤᱨᱵᱟᱦᱚ ᱨᱮ ᱩᱱᱟᱹᱜ ᱥᱚᱪᱪᱷᱚᱞᱚᱛᱟ ᱟᱨᱠᱤ ᱵᱟᱭ ᱫᱮᱠᱷᱟᱣ ᱫᱟᱲᱮᱭᱟᱜ ᱠᱟᱱᱟ᱾ ᱢᱮᱱᱫᱚ ᱥᱚᱢᱯᱚᱫ ᱨᱮᱱᱟᱜ ᱥᱩᱥᱚᱢᱚ ᱵᱚᱱᱴᱚᱱ ᱵᱟᱝ ᱦᱩᱭᱩᱜ ᱠᱟᱱᱛᱮ ᱱᱚᱣᱟ ᱱᱚᱝᱠᱟᱱᱟᱜ ᱵᱳᱭᱥᱚᱢᱢᱚ ᱫᱚ ᱧᱮᱞ ᱧᱟᱢᱚᱜ ᱠᱟᱱᱟ᱾ ᱟᱫᱚ ᱚᱱᱟᱜᱮ ᱦᱟᱸᱜ 2047 ᱥᱟᱞ ᱵᱷᱤᱛᱤᱨ ᱛᱮ ᱥᱚᱨᱠᱟᱨ ᱢᱤᱫᱴᱟᱝ ᱯᱨᱚᱭᱟᱥᱮ ᱦᱟᱛᱟᱣ ᱠᱟᱫᱟ ᱡᱮ 2047 ᱥᱟᱞ ᱵᱷᱤᱛᱤᱨ ᱛᱮ ᱵᱷᱟᱨᱚᱛ ᱫᱤᱥᱚᱢ ᱨᱮᱱ ᱥᱟᱱᱟᱢ ᱱᱟᱜᱚᱨᱤᱠ ᱠᱚ ᱥᱩᱥᱚᱢᱚ ᱵᱚᱱᱴᱚᱱ ᱦᱩᱭᱩᱜᱼᱟ ᱟᱨᱠᱤ, ᱥᱚᱢᱯᱚᱫ ᱨᱮᱱᱟᱜ ᱥᱩᱥᱚᱢᱚ ᱵᱚᱱᱴᱚᱱ ᱦᱩᱭ ᱞᱮᱱᱠᱷᱟᱱ ᱜᱮ ᱢᱟᱱᱮ ᱯᱨᱚᱛᱛᱮᱠᱴᱤ ᱦᱚᱲ ᱟᱨᱠᱤ ᱢᱤᱫ ᱛᱟᱞ ᱨᱮ ᱟᱹᱜᱩ ᱜᱟᱱᱚᱜᱼᱟ, ᱱᱚᱝᱠᱟᱱᱟᱜ ᱯᱨᱚᱭᱟᱥ ᱮ ᱫᱚᱦᱚ ᱟᱠᱟᱫᱟ᱾ ᱤᱱᱟᱹ ᱥᱟᱶ ᱥᱟᱶᱛᱮ ᱵᱮᱵᱽᱥᱟ ᱵᱟᱱᱤᱡᱽᱡᱚ ᱨᱮ ᱟᱛᱢᱚᱱᱤᱨᱵᱷᱚᱨ ᱛᱟᱞᱟᱛᱮ ᱵᱷᱟᱨᱚᱛ ᱫᱤᱥᱚᱢ ᱨᱮᱱ ᱥᱟᱱᱟᱢ ᱠᱚ ᱞᱟᱦᱟ ᱤᱫᱤ ᱠᱚ ᱦᱩᱭᱩᱜᱼᱟ᱾ ᱢᱤᱫᱴᱟᱝ ᱫᱤᱥᱚᱢ ᱞᱟᱦᱟ ᱪᱟᱞᱟᱜ ᱨᱮ ᱩᱱᱤ ᱟᱭᱟᱜ ᱫᱤᱥᱚᱢ ᱨᱮᱱ ᱢᱟᱹᱱᱢᱤ ᱥᱮ ᱱᱟᱜᱚᱨᱤᱠ ᱠᱚ ᱚᱠᱟ ᱞᱮᱠᱟ ᱵᱷᱟᱵᱛᱮ ᱠᱟᱹᱢᱤ ᱮᱢᱟ ᱠᱚ ᱠᱟᱱᱟ, ᱥᱮ ᱟᱭᱟᱜ ᱫᱤᱥᱚᱢ ᱨᱮ ᱚᱱᱟ ᱠᱚ ᱠᱟᱹᱢᱤ ᱢᱮᱱᱟᱜᱼᱟ ᱥᱮ ᱵᱟᱝ᱾ ᱢᱮᱱᱫᱚ ᱥᱟᱯᱳᱡ ᱥᱟᱵ ᱯᱮ ᱯᱚᱪᱷᱤᱢ ᱵᱟᱝᱞᱟ ᱨᱮ ᱡᱩᱫᱤ ᱚᱱᱠᱟᱱᱟᱜ ᱚᱵᱚᱥᱛᱷᱟ ᱛᱟᱦᱮᱱᱟ, ᱠᱟᱹᱢᱤ ᱠᱟᱹᱥᱱᱤ, ᱥᱟᱥᱛᱷᱚ ᱯᱚᱨᱤᱥᱮᱵᱟ, ᱥᱤᱠᱠᱷᱟ ᱫᱤᱠᱠᱷᱟ ᱥᱟᱱᱟᱢᱟᱜ ᱡᱩᱫᱤ ᱴᱷᱤᱠ ᱴᱷᱟᱠ ᱛᱟᱦᱮᱱᱟ, ᱱᱚᱰᱮ ᱠᱷᱚᱱᱟᱜ ᱦᱚᱲ ᱠᱟᱹᱢᱤ ᱞᱟᱹᱜᱤᱫ ᱛᱮ ᱪᱮᱱᱱᱟᱭ, ᱵᱮᱝᱜᱟᱞᱳᱨ, ᱢᱩᱢᱵᱟᱭ ᱥᱮ ᱜᱩᱡᱽᱨᱟᱴ, ᱟᱦᱢᱮᱫᱟᱵᱟᱫᱽ ᱥᱮ ᱟᱨᱚ ᱮᱴᱟᱜ ᱮᱴᱟᱜ ᱡᱟᱭᱜᱟ ᱠᱚᱨᱮ ᱪᱟᱞᱟᱜ ᱵᱟᱝ ᱞᱟᱜᱟᱣ ᱠᱚᱣᱟ᱾ ᱛᱟᱦᱞᱮ ᱱᱚᱜᱼᱚᱭ ᱱᱚᱝᱠᱟᱱᱟᱜ ᱠᱟᱹᱢᱤ ᱠᱟᱹᱥᱱᱤ ᱠᱚ ᱴᱷᱤᱠ ᱴᱷᱟᱠ ᱵᱟᱹᱱᱩᱜ ᱛᱮ ᱟᱵᱚ ᱯᱚᱪᱷᱤᱢ ᱵᱟᱝᱞᱟ ᱠᱷᱚᱱ ᱦᱚᱲ ᱯᱚᱨᱤᱡᱟᱭᱤ ᱥᱨᱚᱢᱤᱠ ᱞᱮᱠᱟᱛᱮ ᱮᱴᱟᱜ ᱮᱴᱟᱜ ᱨᱟᱡᱽᱡᱚ ᱠᱚ ᱢᱚᱦᱰᱟᱜ ᱠᱟᱱᱟ ᱥᱮ ᱪᱟᱞᱟᱜ ᱠᱟᱱᱟ ᱠᱚ᱾ ᱛᱟᱦᱞᱮ ᱱᱚᱜᱼᱚᱭ ᱱᱚᱣᱟ ᱠᱚᱜᱮ ᱟᱵᱚ ᱵᱷᱟᱨᱚᱛ ᱫᱤᱥᱚᱢ ᱨᱮ ᱦᱚᱸ ᱱᱚᱝᱠᱟᱱᱟᱜ ᱢᱤᱫᱴᱟᱝ ᱵᱮᱯᱟᱨ ᱢᱮᱱᱟᱜ ᱟᱠᱟᱫᱟ᱾ ᱫᱤᱥᱚᱢ ᱨᱮᱱᱟᱜ ᱥᱟᱢᱚᱜᱽᱨᱤᱠ ᱵᱷᱟᱵᱛᱮ ᱡᱩᱫᱤ ᱵᱚᱱ ᱧᱮᱞᱟ, ᱮᱢᱚᱱ ᱠᱤᱪᱷᱩ ᱠᱤᱪᱷᱩ ᱦᱚᱲ ᱢᱮᱱᱟᱜ ᱠᱚᱣᱟ ᱡᱟᱦᱟᱸᱭ ᱫᱚ ᱠᱟᱹᱢᱤ ᱠᱟᱹᱥᱱᱤ ᱞᱟᱹᱜᱤᱫ ᱛᱮ ᱯᱟᱥᱪᱟᱛᱛᱚ ᱫᱤᱥᱚᱢ, ᱢᱮᱱᱫᱚ ᱟᱵᱚ ᱫᱷᱟᱹᱨᱛᱤ ᱨᱮᱱᱟᱜ ᱯᱚᱪᱷᱤᱢ ᱫᱤᱥᱚᱢ ᱠᱚᱨᱮ ᱡᱟᱦᱟᱸ ᱠᱚ ᱩᱱᱱᱚᱛᱚᱥᱤᱞ ᱫᱮᱥ ᱠᱟᱱᱟ ᱥᱮ ᱫᱤᱥᱚᱢ ᱠᱟᱱᱟ, ᱚᱱᱟ ᱠᱚᱨᱮ ᱞᱟᱡ ᱡᱟᱞᱟ ᱥᱮ ᱠᱟᱹᱢᱤ ᱞᱟᱹᱜᱤᱫ ᱛᱮ ᱥᱮ ᱟᱠᱚᱣᱟᱜ ᱥᱳᱥᱟᱞ ᱢᱟᱱᱮ ᱥᱴᱮᱱᱰᱟᱨᱰ ᱟᱨᱠᱤ ᱢᱮᱱᱴᱮᱱᱮᱱᱥ ᱞᱟᱹᱜᱤᱫ ᱛᱮ ᱩᱱᱠᱩ ᱵᱟᱦᱮᱨ ᱫᱤᱥᱚᱢ ᱛᱮᱦᱚᱸ ᱠᱚ ᱪᱟᱞᱟᱜ ᱠᱟᱱᱟ᱾ ᱴᱷᱤᱠ ᱴᱷᱟᱠ ᱟᱵᱚ ᱫᱤᱥᱚᱢ ᱨᱮ ᱚᱱᱟ ᱠᱚᱨᱮᱱᱟᱜ ᱯᱚᱨᱤᱥᱮᱵᱟ ᱵᱟᱠᱚ ᱧᱟᱢᱮᱫ ᱛᱮ ᱥᱮ ᱚᱱᱠᱟ ᱞᱮᱠᱟ ᱠᱟᱹᱢᱤ ᱵᱟᱠᱚ ᱧᱟᱢᱮᱫ ᱛᱮ᱾ ᱛᱚ ᱚᱱᱟᱜᱮ ᱢᱤᱫᱴᱟᱝ ᱯᱨᱚᱭᱟᱥ ᱦᱚᱸ ᱫᱚᱦᱚ ᱦᱩᱭ ᱠᱟᱱᱟ 2047 ᱥᱟᱞ ᱨᱮᱱᱟᱜ ᱵᱤᱠᱥᱤᱛ ᱵᱷᱟᱨᱚᱛ ᱛᱟᱞᱟᱛᱮ᱾ ᱛᱟᱦᱞᱮ ᱚᱱᱟ ᱦᱚᱸ ᱱᱚᱣᱟ ᱢᱮᱱᱤᱯᱷᱮᱥᱴᱳ ᱨᱮ ᱢᱮᱱᱟᱜ ᱟᱠᱟᱫᱟ᱾ ᱴᱷᱤᱠ ᱜᱮᱭᱟ, ᱱᱚᱝᱠᱟ ᱞᱮᱠᱟ ᱟᱨᱠᱤ ᱵᱤᱠᱥᱤᱛ ᱵᱷᱟᱨᱚᱛ ᱨᱮᱱᱟᱜ ᱡᱟᱦᱟᱸ ᱯᱨᱚᱡᱮᱠᱴ ᱥᱮ ᱯᱨᱚᱠᱚᱞᱯᱚ, ᱚᱱᱟ ᱠᱚᱨᱮ ᱱᱚᱣᱟ ᱱᱚᱝᱠᱟᱱᱟᱜ ᱩᱫᱽᱫᱮᱥᱥᱚ ᱠᱚᱫᱚ ᱢᱮᱱᱟᱜ ᱟᱠᱟᱫᱟ᱾ ᱟᱨᱦᱚᱸ ᱟᱭᱢᱟ ᱞᱮᱠᱟᱱᱟᱜ ᱩᱫᱽᱫᱮᱥᱥᱚ ᱠᱚ ᱢᱮᱱᱟᱜ ᱟᱠᱟᱫᱟ, ᱦᱩᱰᱤᱧ ᱢᱟᱨᱟᱝ ᱩᱫᱽᱫᱮᱥᱥᱚ ᱠᱚ ᱛᱟᱞᱟᱛᱮ ᱟᱵᱚ ᱫᱤᱥᱚᱢ ᱞᱟᱦᱟ ᱤᱫᱤ ᱨᱮ ᱥᱮ 2047 ᱥᱟᱞ 100 ᱵᱚᱪᱷᱚᱨ ᱯᱩᱨᱱᱚ ᱨᱮ ᱱᱚᱝᱠᱟᱱᱟᱜ ᱢᱤᱫᱴᱟᱝ ᱩᱫᱽᱫᱳᱜᱽ ᱮ ᱦᱟᱛᱟᱣ ᱠᱟᱫᱟ ᱵᱚᱨᱛᱚᱢᱟᱱ ᱥᱟᱥᱚᱠ ᱫᱚᱞ᱾ ᱤᱱᱟᱹ ᱛᱟᱭᱚᱢ ᱟᱛᱢᱚᱱᱤᱨᱵᱷᱚᱨ ᱚᱭᱮᱞ ᱥᱤᱰᱥ ᱚᱵᱷᱤᱡᱟᱱ᱾ ᱟᱛᱢᱚᱱᱤᱨᱵᱷᱚᱨ ᱚᱭᱮᱞ ᱥᱤᱰᱥ ᱚᱵᱷᱤᱡᱟᱱ ᱫᱚ ᱱᱚᱣᱟ ᱨᱮᱱᱟᱜ ᱤᱭᱟᱹ ᱫᱚ ᱦᱩᱭᱩᱜ ᱠᱟᱱᱟ, ᱞᱚᱧᱪ ᱰᱮᱴ ᱦᱩᱭᱩᱜ ᱠᱟᱱᱟ ᱡᱮ ᱵᱟᱡᱮᱴ ᱚᱫᱷᱤᱵᱮᱥᱚᱱ ᱟᱵᱚᱣᱟᱜ 2024 ᱨᱮ ᱡᱟᱦᱟᱸ ᱵᱟᱡᱮᱴ ᱚᱫᱷᱤᱵᱮᱥᱚᱱ ᱦᱩᱭ ᱟᱠᱟᱱ ᱛᱟᱦᱮᱸᱫ, ᱚᱱᱟ ᱰᱮᱴ ᱜᱮ ᱟᱨᱠᱤ, ᱱᱚᱣᱟ ᱰᱮᱴ ᱨᱮ, ᱚᱱᱟ ᱰᱮᱴ ᱨᱮᱜᱮ ᱟᱨᱠᱤ ᱱᱚᱣᱟ ᱤᱭᱟᱹ ᱫᱚᱠᱚ, ᱯᱨᱚᱡᱮᱠᱴ ᱫᱚᱠᱚ ᱞᱚᱧᱪ ᱟᱠᱟᱫ ᱛᱟᱦᱮᱸᱫ᱾ ᱱᱚᱣᱟ ᱯᱨᱚᱡᱮᱠᱴ ᱞᱚᱧᱪ ᱨᱮᱭᱟᱜ ᱡᱟᱦᱟᱸ ᱩᱫᱽᱫᱮᱥᱥᱚ ᱥᱮ ᱡᱟᱦᱟᱸ ᱦᱚᱛᱮᱡ ᱛᱮ ᱱᱚᱣᱟ ᱯᱨᱚᱡᱮᱠᱴ ᱫᱚᱠᱚ ᱞᱟᱦᱟ ᱟᱠᱟᱫᱟ, ᱚᱱᱟ ᱫᱚ ᱦᱩᱭᱩᱜ ᱠᱟᱱᱟ, ᱱᱚᱣᱟ ᱯᱨᱚᱡᱮᱠᱴ ᱛᱟᱞᱟᱛᱮ ᱛᱚᱭᱞᱚ ᱵᱤᱡᱽ ᱨᱮᱭᱟᱜ ᱛᱳᱭᱞᱚ ᱵᱤᱡᱽ ᱨᱮᱭᱟᱜ ᱩᱛᱯᱟᱫᱚᱱ ᱵᱨᱤᱫᱽᱫᱷᱤ ᱦᱩᱭᱩᱜᱼᱟ᱾ ᱩᱱᱫᱤᱱ ᱫᱚ ᱪᱮᱫ ᱦᱩᱭᱩᱜ ᱠᱟᱱ ᱛᱟᱦᱮᱸᱫ? ᱵᱤᱵᱷᱤᱱᱱᱚ ᱨᱚᱠᱚᱢᱮᱨ ᱛᱳᱭᱞᱚ ᱵᱤᱡᱽ ᱠᱚ, ᱢᱮᱱᱫᱚ ᱥᱩᱱᱩᱢ ᱠᱚ, ᱪᱤᱱᱟ ᱵᱟᱫᱟᱢ ᱠᱚ, ᱥᱚᱭᱟᱵᱤᱱ ᱠᱚ, ᱥᱚᱨᱤᱥᱟ ᱠᱚ, ᱱᱚᱝᱠᱟᱱᱟᱜ ᱟᱨᱠᱤ ᱛᱳᱭᱞᱚ ᱵᱤᱡᱽ ᱡᱟᱛᱤᱭᱚ ᱡᱤᱱᱤᱥ ᱠᱚ ᱡᱟᱦᱟᱸ ᱠᱚ ᱟᱵᱚ ᱵᱚᱱ ᱩᱯᱚᱵᱷᱳᱜᱽ ᱫᱟ, ᱚᱱᱟ ᱠᱚ ᱡᱤᱱᱤᱥ ᱨᱮᱱᱟᱜ ᱩᱛᱯᱟᱫᱚᱱ ᱟᱵᱚ ᱵᱷᱟᱨᱚᱛ ᱫᱤᱥᱚᱢ ᱨᱮ ᱚᱱᱠᱟ ᱞᱮᱠᱟ ᱵᱷᱟᱵᱛᱮ ᱵᱟᱝ ᱛᱟᱦᱮᱸ ᱠᱟᱱᱛᱮ ᱮᱴᱟᱜ ᱫᱤᱥᱚᱢ ᱨᱮ ᱱᱤᱨᱵᱷᱚᱨᱚᱜ ᱦᱩᱭᱩᱜ ᱠᱟᱱ ᱛᱟᱦᱮᱸᱫ᱾ ᱡᱟᱨ ᱯᱷᱚᱞᱮ ᱮᱴᱟᱜ ᱫᱤᱥᱚᱢ ᱠᱷᱚᱱ ᱨᱚᱯᱛᱟᱱᱤ ᱠᱟᱛᱮ ᱟᱵᱚ ᱫᱤᱥᱚᱢ ᱨᱮ ᱟᱹᱜᱩ ᱦᱩᱭᱩᱜ ᱠᱟᱱ ᱛᱟᱦᱮᱸᱫ, ᱟᱵᱚ ᱫᱤᱥᱚᱢ ᱨᱮᱱ ᱥᱟᱱᱟᱢ ᱟᱨᱠᱤ ᱦᱚᱲᱟᱜ, ᱢᱟᱹᱱᱢᱤᱭᱟᱜ ᱟᱨᱠᱤ ᱪᱟᱦᱤᱫᱟ ᱢᱮᱴᱟᱣ ᱞᱟᱹᱜᱤᱫ ᱛᱮ᱾ ᱛᱚ ᱚᱱᱟᱜᱮ ᱢᱤᱫᱴᱟᱝ ᱯᱨᱚᱭᱟᱥ ᱥᱮ ᱯᱨᱚᱡᱮᱠᱴ ᱞᱮᱠᱟᱛᱮ ᱦᱟᱛᱟᱣ ᱠᱟᱫᱟᱭ ᱠᱮᱱᱫᱨᱤᱭᱚ ᱥᱚᱨᱠᱟᱨ, ᱟᱛᱢᱚᱱᱤᱨᱵᱷᱚᱨ ᱚᱭᱮᱞ ᱥᱤᱰᱥ ᱚᱵᱷᱤᱡᱟᱱ ᱛᱟᱞᱟᱛᱮ᱾ ᱱᱚᱣᱟ ᱚᱵᱷᱤᱡᱟᱱ ᱛᱟᱞᱟᱛᱮ ᱢᱤᱫᱴᱟᱝ ᱯᱷᱤᱱᱟᱱᱥᱤᱭᱟᱞ ᱤᱭᱟᱨ 31, ᱢᱟᱱᱮ 2031 ᱛᱟᱞᱟᱛᱮ ᱥᱚᱨᱠᱟᱨᱮ ᱤᱭᱟᱹᱣ ᱠᱟᱫᱟ, ᱯᱨᱚᱡᱮᱠᱴ ᱮ ᱦᱟᱛᱟᱣ ᱠᱟᱫᱟ ᱡᱮ ᱱᱤᱛᱚᱜ 31 ᱯᱚᱭᱮᱱᱴ ᱥᱟᱢᱛᱷᱤᱝ ᱟᱨᱠᱤ ᱢᱤᱞᱤᱭᱚᱱ ᱴᱚᱱ ᱟᱵᱚᱣᱟᱜ ᱤᱭᱟᱹ ᱢᱮᱱᱟᱜ ᱟᱠᱟᱫᱟ, ᱛᱳᱭᱞᱚ ᱵᱤᱡᱽ ᱩᱛᱯᱟᱫᱚᱱ ᱨᱮᱱᱟᱜ ᱟᱨᱠᱤ ᱡᱟᱦᱟᱸ ᱤᱭᱟᱹ ᱟᱨᱠᱤ ᱢᱟᱱᱫᱚᱱᱰᱚ ᱥᱮ ᱱᱩᱱᱟᱹᱜ ᱯᱚᱨᱤᱢᱟᱱ ᱛᱮ ᱟᱵᱚ ᱵᱚᱱ ᱤᱭᱟᱹᱭᱮᱫᱟ, 31.8 ᱦᱳᱠ, 6 ᱦᱳᱠ, ᱱᱚᱝᱠᱟᱱᱟᱜ ᱢᱤᱫᱴᱟᱝ ᱤᱭᱟᱹ ᱨᱮ ᱢᱮᱱᱟᱜ ᱟᱠᱟᱫᱟ᱾ ᱚᱱᱟᱜᱮ ᱢᱟᱱᱮ 2031 ᱯᱷᱤᱱᱟᱱᱥᱤᱭᱟᱞ ᱤᱭᱟᱨ ᱤᱭᱟᱹᱛᱮ ᱫᱷᱟᱹᱵᱤᱡ ᱛᱮ 69.7 ᱢᱤᱞᱤᱭᱚᱱ ᱴᱚᱱ ᱵᱨᱤᱫᱽᱫᱷᱤ ᱨᱮᱱᱟᱜ ᱢᱤᱫᱴᱟᱝ ᱯᱨᱚᱭᱟᱥ ᱫᱚ ᱢᱮᱱᱟᱜ ᱟᱠᱟᱫᱟ᱾ ᱛᱚᱵᱮ ᱟᱹᱱᱤᱡ ᱜᱮ ᱟᱵᱚ ᱵᱷᱟᱨᱚᱛ ᱫᱤᱥᱚᱢ ᱨᱮᱱ ᱥᱟᱱᱟᱢ ᱱᱟᱜᱚᱨᱤᱠ ᱟᱨ ᱵᱟᱝ ᱟᱵᱚ ᱠᱚᱣᱟᱜ ᱟᱨᱠᱤ ᱪᱟᱦᱤᱫᱟ ᱯᱩᱨᱚᱱ ᱱᱚᱣᱟ ᱢᱮᱱᱛᱮ ᱥᱚᱨᱠᱟᱨ ᱟᱨᱠᱤ ᱩᱭᱦᱟᱹᱨ ᱟᱠᱟᱫᱟ, ᱡᱟᱨ ᱡᱚᱱᱱᱮ ᱱᱚᱣᱟ ᱯᱨᱚᱭᱟᱥ ᱮ ᱦᱟᱛᱟᱣ ᱟᱠᱟᱫᱟ᱾ ᱡᱟᱨ ᱯᱷᱚᱞᱮ ᱥᱚᱨᱤᱥᱟ, ᱪᱤᱱᱟ ᱵᱟᱫᱟᱢ, ᱥᱳᱭᱟᱵᱤᱱ, ᱥᱩᱨᱡᱚᱢᱩᱠᱷᱤ, ᱱᱚᱝᱠᱟᱱᱟᱜ ᱟᱨᱠᱤ ᱠᱤᱪᱷᱩ ᱠᱤᱪᱷᱩ ᱦᱟᱸᱜ ᱵᱟᱱᱟᱱ ᱠᱚ ᱧᱮᱞ ᱛᱟᱵᱚᱱ ᱯᱮ, ᱱᱚᱣᱟ ᱦᱟᱸᱜ ᱠᱟᱹᱴᱤᱡ ᱢᱤᱥᱴᱮᱠ ᱟᱠᱟᱱᱟ, ᱚᱱᱟ ᱦᱚᱛᱮ ᱛᱮ ᱠᱟᱹᱴᱤᱡ ᱦᱟᱸᱜ ᱫᱩᱠ ᱤᱧ ᱥᱚᱫᱚᱨ ᱮᱫᱟ᱾ ᱟᱵᱚ ᱦᱟᱸᱜ ᱥᱚᱝᱥᱳᱫᱷᱚᱱ ᱠᱟᱛᱟ ᱵᱚᱱ ᱯᱮ᱾ ᱛᱚ ᱱᱚᱝᱠᱟᱱᱟᱜ ᱟᱨᱠᱤ ᱛᱳᱭᱞᱚᱵᱤᱡᱽ ᱩᱛᱯᱟᱫᱚᱱ ᱨᱮ ᱥᱚᱨᱠᱟᱨ ᱦᱚᱸ ᱤᱭᱟᱹᱭ ᱦᱟᱛᱟᱣ ᱠᱟᱫᱟ, ᱯᱟᱹᱣᱲᱤ ᱞᱟᱦᱟ ᱠᱟᱫᱟ᱾ ᱤᱱᱟᱹ ᱛᱟᱭᱚᱢ ᱟᱛᱢᱚᱱᱤᱨᱵᱷᱚᱨ ᱵᱷᱟᱨᱚᱛ, ᱟᱛᱢᱚᱱᱤᱨᱵᱷᱚᱨ ᱵᱷᱟᱨᱚᱛ ᱞᱚᱧᱪ ᱰᱮᱴ ᱫᱚ ᱦᱩᱭᱩᱜ ᱠᱟᱱᱟ 12ᱭ ᱢᱮ 2020 ᱥᱟᱞ, 12ᱭ ᱢᱮ 2020 ᱥᱟᱞ᱾ ᱱᱚᱣᱟ ᱟᱛᱢᱚᱱᱤᱨᱵᱷᱚᱨ ᱵᱷᱟᱨᱚᱛ ᱯᱨᱚᱡᱮᱠᱴ ᱢᱟᱱᱟᱣ ᱨᱮᱱᱟᱜ ᱡᱟᱦᱟᱸ ᱩᱫᱽᱫᱮᱥᱥᱚ ᱠᱟᱱᱟ, ᱱᱚᱣᱟ ᱯᱨᱚᱠᱚᱞᱯᱚ ᱛᱟᱞᱟᱛᱮ ᱵᱷᱟᱨᱚᱛ ᱟᱨᱛᱷᱚ ᱥᱟᱢᱟᱡᱤᱠ ᱫᱤᱠ ᱫᱤᱭᱮ ᱚᱠᱟ ᱞᱮᱠᱟᱛᱮ ᱟᱛᱢᱚᱱᱤᱨᱵᱷᱚᱨ ᱜᱟᱱᱚᱜᱼᱟ ᱟᱨᱠᱤ, ᱢᱟᱱᱮ ᱚᱱᱠᱟᱱᱟᱜ ᱮᱢᱚᱱ ᱠᱤᱪᱷᱩ ᱡᱤᱱᱤᱥ ᱟᱵᱚ ᱵᱷᱟᱨᱚᱛ ᱫᱤᱥᱚᱢ ᱨᱮ ᱡᱟᱦᱟᱸ ᱮᱠᱷᱚᱱᱳ ᱵᱟᱵᱚᱱ ᱤᱭᱟᱹ ᱫᱟᱲᱮ ᱠᱟᱣᱫᱟ, ᱚᱱᱟ ᱠᱚ ᱡᱤᱱᱤᱥ ᱨᱮ ᱟᱵᱚ ᱪᱤᱠᱟᱹᱛᱮᱵᱚᱱ ᱟᱛᱢᱚᱱᱤᱨᱵᱷᱚᱨᱚᱜᱼᱟ, ᱮᱴᱟᱜ ᱫᱤᱥᱚᱢ ᱨᱮ ᱠᱷᱚᱱ ᱨᱚᱯᱛᱟᱱᱤ ᱠᱟᱛᱮ ᱟᱵᱚ ᱫᱤᱥᱚᱢ ᱨᱮ ᱚᱱᱟ ᱡᱟᱦᱟᱸ ᱪᱟᱦᱤᱫᱟ ᱠᱚᱵᱚᱱ ᱢᱮᱴᱟᱣ ᱮᱫᱟ, ᱚᱱᱟ ᱠᱚ ᱡᱟᱛᱮ ᱟᱞᱚ ᱦᱩᱭᱩᱜ ᱢᱟ, ᱚᱱᱟ ᱠᱚ ᱡᱟᱛᱮ ᱟᱵᱚ ᱫᱤᱥᱚᱢ ᱨᱮᱵᱚᱱ ᱩᱛᱯᱟᱫᱚᱱ ᱫᱟᱲᱮᱜ ᱢᱟ, ᱥᱮ ᱟᱵᱚ ᱫᱤᱥᱚᱢ ᱨᱮᱵᱚᱱ ᱟᱢᱫᱟᱱᱤ ᱫᱟᱲᱮᱜ ᱢᱟ, ᱚᱱᱟ ᱞᱮᱠᱟᱛᱮ ᱥᱚᱨᱠᱟᱨ ᱢᱤᱫᱴᱮᱱ ᱯᱨᱚᱭᱟᱥ ᱫᱚᱭ ᱦᱟᱛᱟᱣ ᱟᱠᱟᱫ ᱛᱟᱦᱮᱸᱫ 12 ᱢᱮ 2020 ᱥᱟᱞ ᱨᱮ᱾ ᱚᱱᱟ ᱠᱚ ᱢᱩᱞᱚᱛᱚ ᱱᱚᱣᱟ ᱯᱨᱚᱠᱚᱞᱯᱚ ᱛᱟᱞᱟᱛᱮ ᱵᱷᱟᱨᱚᱛ ᱨᱮᱱᱟᱜ ᱡᱟᱦᱟᱸ ᱰᱤᱯᱷᱮᱱᱥ ᱥᱤᱥᱴᱮᱢ, ᱵᱷᱟᱨᱚᱛ ᱨᱮᱱᱟᱜ ᱰᱤᱯᱷᱮᱱᱥ ᱟᱨ ᱵᱟᱝ ᱚᱴᱳᱢᱳᱵᱟᱭᱤᱞ ᱟᱨ ᱵᱟᱭᱳᱴᱮᱠᱱᱳᱞᱚᱡᱤᱠᱟᱞ ᱠᱷᱮᱛᱨᱚ ᱠᱚᱨᱮ ᱡᱟᱦᱟᱸ ᱡᱟᱦᱟᱸ ᱡᱤᱱᱤᱥ ᱠᱚ, ᱢᱟᱱᱮ ᱟᱵᱚ ᱫᱤᱥᱚᱢ ᱠᱷᱚᱱᱟᱜ ᱮᱴᱟᱜ ᱫᱤᱥᱚᱢ ᱠᱷᱚᱱᱟᱜ ᱟᱵᱚ ᱫᱤᱥᱚᱢ ᱨᱮᱱ ᱟᱨᱠᱤ ᱥᱚᱨᱠᱟᱨ ᱮᱴᱟᱜ ᱫᱤᱥᱚᱢ ᱠᱷᱚᱱ ᱨᱚᱯᱛᱟᱱᱤ ᱛᱟᱦᱮᱸᱫ ᱥᱮ ᱮᱴᱟᱜ ᱫᱤᱥᱚᱢ ᱠᱷᱚᱱ ᱦᱟᱛᱟᱣ ᱛᱟᱦᱮᱸᱫ, ᱚᱱᱟ ᱠᱚ ᱡᱤᱱᱤᱥ ᱡᱟᱛᱮ ᱟᱞᱚ ᱦᱩᱭᱩᱜ ᱢᱟ, ᱡᱮ ᱚᱱᱟ ᱠᱚ ᱡᱤᱱᱤᱥ ᱟᱵᱚ ᱴᱷᱮᱱ ᱜᱮᱵᱚᱱ ᱤᱭᱟᱹ ᱫᱟᱲᱮᱭᱟᱜ ᱢᱟ, ᱱᱚᱝᱠᱟᱱᱟᱜ ᱟᱨᱠᱤ ᱯᱨᱚᱭᱟᱥ ᱦᱟᱛᱟᱣ ᱠᱟᱫᱟᱭ᱾ 2020 ᱥᱟᱞ ᱨᱮ ᱱᱚᱣᱟ ᱟᱨᱠᱤ ᱯᱨᱚᱡᱮᱠᱴ ᱮ ᱦᱟᱛᱟᱣ ᱛᱟᱞᱟᱛᱮ ᱡᱮ ᱟᱵᱚ ᱦᱚᱸ ᱟᱛᱢᱚᱱᱤᱨᱵᱷᱚᱨᱚᱜ ᱟᱵᱚᱱ, ᱦᱚᱲ ᱪᱮᱛᱟᱱ ᱨᱮ ᱥᱮ ᱮᱴᱟᱜ ᱫᱤᱥᱚᱢ ᱪᱮᱛᱟᱱ ᱨᱮ ᱟᱵᱚ ᱫᱚ ᱟᱞᱚᱵᱚᱱ ᱱᱤᱨᱵᱷᱚᱨᱚᱜᱼᱟ, ᱱᱚᱝᱠᱟᱱᱟᱜ ᱢᱤᱫᱴᱮᱱ ᱯᱨᱚᱭᱟᱥ ᱱᱚᱣᱟ ᱟᱛᱢᱚᱱᱤᱨᱵᱷᱚᱨ ᱵᱷᱟᱨᱚᱛ ᱛᱟᱞᱟᱛᱮ ᱦᱟᱛᱟᱣ ᱠᱟᱱᱟ᱾ ᱤᱱᱟᱹ ᱛᱟᱭᱚᱢ New Skilling Program, New Skilling Program ᱫᱚ ᱞᱚᱧᱪ ᱟᱠᱟᱱ ᱛᱟᱦᱮᱸᱫ 2015 ᱥᱟᱞ ᱨᱮ᱾ 2015 ᱥᱟᱞ ᱨᱮ ᱯᱨᱚᱛᱷᱚᱢ ᱱᱚᱣᱟ ᱥᱠᱤᱢ ᱫᱚ ᱞᱚᱧᱪ ᱟᱠᱟᱱ ᱛᱟᱦᱮᱸᱫ ᱥᱠᱤᱞ ᱤᱱᱰᱤᱭᱟ ᱢᱤᱥᱚᱱ ᱞᱮᱠᱟᱛᱮ᱾ ᱥᱠᱤᱞ ᱤᱱᱰᱤᱭᱟ ᱢᱤᱥᱚᱱ 15 ᱡᱩᱞᱟᱭ 2015 ᱨᱮᱜᱮ ᱞᱚᱧᱪ ᱟᱠᱟᱱ ᱛᱟᱦᱮᱸᱫ᱾ ᱤᱱᱟᱹ ᱛᱟᱭᱚᱢ ᱟᱨᱦᱚᱸ ᱫᱚᱦᱲᱟ ᱠᱟᱛᱮ ᱱᱚᱣᱟ ᱢᱤᱥᱚᱱ ᱡᱚᱠᱷᱚᱱ ᱠᱚ ᱧᱮᱞ ᱠᱮᱫᱟ ᱡᱮ ᱚᱱᱟ ᱢᱤᱥᱚᱱ ᱨᱮᱱᱟᱜ ᱢᱟᱱᱮ ᱯᱚᱨᱤᱯᱚᱠᱠᱚᱛᱟ ᱟᱨ ᱵᱟᱝ ᱵᱷᱟᱞᱮ ᱵᱷᱟᱵᱛᱮ ᱥᱮ ᱢᱟᱱᱮ ᱱᱟᱯᱟᱭ ᱵᱷᱟᱵᱛᱮ ᱱᱚᱣᱟ ᱢᱤᱥᱚᱱ ᱟᱨᱚ ᱚᱠᱟ ᱞᱮᱠᱟ ᱵᱷᱟᱵᱛᱮ ᱠᱟᱹᱢᱤ ᱞᱮᱠᱷᱟᱱ ᱢᱟᱱᱮ ᱯᱨᱚᱛᱮᱠᱴᱤ ᱟᱨᱠᱤ ᱱᱚᱣᱟ ᱢᱤᱥᱚᱱ ᱨᱮᱱᱟᱜ ᱡᱟᱦᱟᱸ ᱩᱫᱽᱫᱮᱥᱥᱚ ᱠᱚ ᱢᱮᱱᱟᱜ ᱟᱠᱟᱫᱟ, ᱚᱱᱟ ᱠᱚᱵᱚᱱ ᱤᱭᱟᱹ ᱫᱟᱲᱮᱭᱟᱜᱼᱟ, ᱚᱱᱟᱜᱮ ᱟᱨᱠᱤ ᱱᱚᱣᱟ ᱱᱤᱭᱩ ᱥᱠᱤᱞ ᱯᱨᱳᱜᱨᱟᱢ ᱛᱟᱞᱟᱛᱮ ᱞᱚᱧᱪ ᱟᱠᱟᱱᱟ ᱥᱮ ᱚᱱᱮ ᱚᱱᱠᱟᱱᱟᱜ ᱯᱨᱚᱭᱟᱥ ᱫᱚᱭ ᱦᱟᱛᱟᱣ ᱟᱠᱟᱫᱟ᱾ ᱛᱟᱦᱞᱮ ᱞᱚᱧᱪ ᱰᱮᱴ ᱫᱚ ᱦᱩᱭᱩᱜ ᱠᱟᱱᱟ 2015 ᱨᱮᱜᱮ ᱚᱱᱟ ᱥᱠᱤᱞ ᱤᱱᱰᱤᱭᱟ ᱢᱤᱥᱚᱱ ᱛᱟᱭᱱᱚᱢ ᱛᱟᱭᱱᱚᱢ ᱜᱮ᱾ ᱛᱟᱦᱞᱮ ᱩᱫᱽᱫᱮᱥᱥᱚ ᱫᱚ ᱛᱟᱦᱮᱸ ᱠᱟᱱᱟ ᱵᱤᱵᱷᱤᱱᱱᱚ ᱠᱷᱮᱛᱨᱚ ᱨᱮ ᱟᱵᱚ ᱵᱷᱟᱨᱚᱛ ᱨᱮ, ᱢᱟᱱᱮ ᱱᱚᱣᱟ ᱥᱠᱤᱢ ᱛᱟᱞᱟᱛᱮ ᱵᱤᱵᱷᱤᱱᱱᱚ ᱠᱷᱮᱛᱨᱚ ᱨᱮ ᱵᱷᱟᱨᱚᱛᱤᱭᱚ ᱯᱨᱚᱡᱩᱠᱛᱤ ᱨᱮᱱᱟᱜ ᱫᱚᱠᱷᱚᱛᱟ ᱵᱨᱤᱫᱽᱫᱷᱤ ᱠᱚᱨᱟᱣ ᱦᱩᱭᱩᱜᱼᱟ᱾ ᱡᱮᱞᱮᱠᱟ ᱯᱤᱮᱢ ᱵᱤᱥᱥᱚᱠᱚᱨᱢᱟ ᱢᱤᱥᱚᱱ ᱵᱟ ᱯᱤᱮᱢ ᱵᱤᱥᱥᱚᱠᱚᱨᱢᱟ ᱯᱨᱚᱡᱮᱠᱴ ᱛᱟᱞᱟᱛᱮ ᱚᱱᱟ ᱠᱚ ᱯᱨᱚᱡᱩᱠᱛᱤᱜᱚᱛᱚ ᱫᱚᱠᱷᱚᱛᱟ ᱟᱨᱠᱤ ᱵᱨᱤᱫᱽᱫᱷᱤ ᱦᱩᱭᱩᱜᱼᱟ᱾ ᱯᱤᱮᱢ ᱠᱩᱥᱚᱞ ᱠᱮᱱᱫᱨᱚ ᱡᱳᱡᱚᱱᱟ, ᱤᱱᱟᱹ ᱛᱟᱭᱚᱢ ᱯᱤᱮᱢ ᱥᱤᱠᱠᱷᱟ ᱥᱚᱝᱥᱛᱷᱟ ᱡᱳᱡᱚᱱᱟ, ᱱᱚᱜᱼᱚᱭ ᱱᱚᱣᱟ ᱠᱚ ᱡᱟᱦᱟᱸ ᱡᱳᱡᱚᱱᱟ ᱠᱚ ᱢᱮᱱᱟᱜ ᱟᱠᱟᱫᱟ, ᱚᱱᱟ ᱠᱚ ᱡᱳᱡᱚᱱᱟ ᱨᱮ ᱡᱟᱦᱟᱸᱭ ᱟᱨᱠᱤ ᱤᱭᱟᱹ ᱠᱚ ᱟᱨᱠᱤ ᱵᱮᱱᱤᱯᱷᱤᱥᱤᱭᱟᱨᱤ ᱠᱚ ᱢᱮᱱᱟᱜ ᱠᱚᱣᱟ, ᱩᱱᱠᱩ ᱠᱚ ᱯᱨᱚᱡᱩᱠᱛᱤᱜᱚᱛᱚ ᱵᱷᱟᱵᱛᱮ ᱫᱚᱠᱷᱚᱛᱟ ᱵᱨᱤᱫᱽᱫᱷᱤ ᱛᱟᱠᱚ ᱦᱩᱭᱩᱜᱼᱟ᱾ ᱚᱱᱟ ᱠᱚᱨᱮ ᱯᱨᱚᱛᱤᱴᱤ ᱦᱚᱲᱟᱜ ᱟᱨᱠᱤ ᱥᱠᱤᱞ ᱮᱢᱚᱱ ᱵᱷᱟᱵᱛᱮ ᱵᱟᱹᱲᱛᱤ ᱦᱩᱭᱩᱜᱼᱟ, ᱡᱟᱛᱮ ᱠᱚᱨᱮ ᱟᱵᱚ ᱦᱚᱸ ᱦᱟᱯᱮᱱ ᱫᱤᱱ ᱨᱮ ᱟᱵᱚᱨᱮᱱ ᱥᱟᱫᱷᱟᱨᱚᱱ ᱱᱟᱜᱚᱨᱤᱠ ᱠᱚ ᱞᱟᱹᱜᱤᱫ ᱟᱵᱚ ᱯᱨᱚᱰᱟᱠᱥᱚᱱ ᱟᱵᱚ ᱛᱮᱜᱮ ᱵᱚᱱ ᱠᱚᱨᱟᱣ ᱫᱟᱲᱮᱭᱟᱜ ᱢᱟ, ᱥᱮᱵᱚᱱ ᱟᱵᱚ ᱛᱮᱜᱮ ᱚᱱᱠᱟ ᱪᱟᱦᱤᱫᱟ ᱚᱱᱩᱯᱟᱛ ᱛᱮᱵᱚᱱ ᱵᱟᱹᱲᱛᱤ ᱤᱫᱤ ᱫᱟᱲᱮᱭᱟᱜ ᱢᱟ᱾ ᱚᱱᱟ ᱞᱟᱹᱜᱤᱫ ᱛᱮ ᱟᱵᱚ ᱮᱴᱟᱜ ᱴᱷᱮᱱ ᱟᱵᱚ ᱱᱤᱨᱵᱷᱚᱨ ᱫᱚ ᱟᱞᱚ ᱦᱩᱭᱩᱜ ᱛᱟᱵᱚᱱ ᱢᱟ᱾ ᱱᱚᱜᱼᱚᱭ ᱱᱚᱝᱠᱟᱱᱟᱜ ᱯᱨᱚᱭᱟᱥ ᱛᱟᱞᱟᱛᱮ ᱱᱤᱭᱟᱹ ᱥᱠᱤᱞᱤᱝ ᱯᱨᱳᱜᱨᱟᱢ ᱫᱚ ᱞᱚᱧᱪ ᱟᱠᱟᱱ ᱛᱟᱦᱮᱸᱫ᱾ ᱤᱱᱟᱹ ᱛᱟᱭᱚᱢ ᱯᱨᱚᱫᱷᱟᱱ ᱢᱚᱱᱛᱨᱤ ᱡᱚᱱᱚᱡᱟᱛᱤ ᱩᱱᱱᱚᱛ ᱜᱨᱟᱢ ᱚᱵᱷᱤᱡᱟᱱ᱾ ᱯᱨᱚᱫᱷᱟᱱ ᱢᱚᱱᱛᱨᱤ ᱡᱚᱱᱚᱡᱟᱛᱤ ᱩᱱᱱᱚᱛ ᱜᱨᱟᱢ ᱚᱵᱷᱤᱡᱟᱱ ᱛᱟᱞᱟᱛᱮ ᱱᱚᱝᱠᱟᱱᱟᱜ ᱢᱤᱫᱴᱟᱝ ᱯᱨᱚᱭᱟᱥ ᱦᱟᱛᱟᱣ ᱟᱠᱟᱱᱟ᱾ ᱱᱚᱣᱟ ᱫᱚ ᱞᱚᱧᱪ ᱟᱠᱟᱱᱟ ᱱᱚᱣᱟ ᱦᱟᱞᱮ ᱦᱟᱞᱮ ᱜᱮ 2024 ᱨᱮᱱᱟᱜ ᱥᱮᱯᱴᱮᱢᱵᱚᱨ ᱨᱮᱜᱮ᱾ ᱱᱚᱣᱟ ᱨᱮᱱᱟᱜ ᱩᱫᱽᱫᱮᱥᱥᱚ ᱫᱚ ᱛᱟᱦᱮᱸ ᱠᱟᱱᱟ ᱡᱮ ᱡᱚᱱᱚᱡᱟᱛᱤ ᱮᱞᱟᱠᱟ ᱨᱮ, ᱢᱮᱱᱫᱚ ᱥᱤᱰᱤᱭᱩᱞ ᱴᱨᱟᱭᱤᱵ ᱮᱞᱟᱠᱟ ᱨᱮ ᱜᱨᱟᱢᱤᱱ, ᱢᱟᱱᱮ ᱠᱤᱪᱷᱩ ᱚᱱᱠᱟᱱ ᱟᱨᱠᱤ ᱦᱚᱲᱟᱜ ᱮᱞᱟᱠᱟ ᱪᱤᱭᱟᱹ ᱦᱩᱭ ᱠᱟᱱᱟ ᱡᱮ ᱚᱱᱟ ᱠᱚ ᱮᱞᱟᱠᱟ ᱨᱮ ᱢᱟᱹᱱᱢᱤ ᱠᱚᱣᱟᱜ ᱟᱨᱠᱤ ᱛᱟᱦᱮᱱ ᱞᱟᱹᱜᱤᱫ ᱛᱮ ᱡᱟᱦᱟᱸ ᱚᱲᱟᱜ ᱫᱩᱣᱟᱹᱨ, ᱚᱱᱟ ᱠᱚᱨᱮᱱᱟᱜ ᱢᱟᱱ ᱮᱛᱚ ᱜᱮ ᱦᱚᱭᱛᱳ ᱫᱩᱨᱵᱚᱞᱟ, ᱡᱟᱨ ᱡᱚᱱᱱᱚ ᱩᱱᱠᱩ ᱦᱚᱲᱟᱜ ᱛᱟᱦᱮᱱ ᱚᱲᱟᱜ ᱟᱨᱠᱤ ᱯᱟᱠᱟᱯᱟᱠᱤ ᱦᱩᱭᱩᱜᱼᱟ᱾ ᱚᱱᱟ ᱮᱨᱤᱭᱟ ᱨᱮ ᱤᱱᱴᱟᱨᱱᱮᱴ ᱨᱮᱱᱟᱜ ᱥᱚᱝᱡᱳᱜᱽ, ᱤᱱᱴᱟᱨᱱᱮᱴ, ᱵᱤᱫᱽᱭᱩᱛ ᱠᱟᱱᱮᱠᱥᱚᱱ, ᱮᱢᱚᱱ ᱪᱮᱫ ᱟᱨᱛᱷᱚ ᱥᱟᱢᱟᱡᱤᱠ ᱵᱮᱵᱚᱥᱛᱷᱟ ᱠᱚᱦᱚᱸ ᱮᱢᱚᱱ ᱵᱷᱟᱵᱛᱮ ᱵᱮᱱᱟᱣ ᱨᱟᱠᱟᱵ ᱦᱩᱭᱩᱜᱼᱟ, ᱡᱟᱛᱮ ᱩᱱᱠᱩ ᱟᱠᱚ ᱟᱠᱚ ᱛᱮᱜᱮ ᱚᱱᱟ ᱡᱟᱭᱜᱟ ᱠᱷᱚᱱ ᱜᱮ ᱟᱠᱚ ᱠᱚ ᱱᱤᱨᱵᱷᱚᱨᱚᱜ ᱢᱟ ᱟᱨᱠᱤ, ᱡᱟᱦᱟᱱᱟᱜ ᱟᱨᱠᱤ ᱠᱟᱹᱢᱤ ᱠᱟᱹᱥᱱᱤ ᱠᱟᱛᱮ, ᱱᱚᱝᱠᱟᱱᱟᱜ ᱟᱨᱠᱤ ᱪᱤᱭᱟᱹ ᱠᱟᱛᱮ ᱯᱩᱨᱟᱹ ᱚᱞ ᱳᱵᱷᱟᱨ ᱤᱱᱰᱤᱭᱟ ᱨᱮ 63,000 ᱥᱮ 64,000 ᱱᱚᱝᱠᱟᱱᱟᱜ ᱢᱤᱫᱴᱟᱝ ᱤᱭᱟᱹ ᱢᱮᱱᱟᱜ ᱟᱠᱟᱫᱟ, ᱯᱨᱚᱡᱮᱠᱴ ᱟᱨᱠᱤ ᱱᱚᱣᱟ ᱛᱟᱞᱟᱛᱮ ᱦᱟᱛᱟᱣ ᱟᱠᱟᱫᱟ, ᱢᱟᱱᱮ ᱯᱨᱟᱭ 64,000 ᱟᱨᱠᱤ ᱤᱭᱟᱹ ᱦᱟᱛᱟᱣ ᱦᱩᱭ ᱠᱟᱱᱟ, ᱟᱛᱳ ᱨᱮᱱᱟᱜ ᱩᱱᱱᱚᱭᱚᱱ ᱟᱨᱠᱤ᱾ ᱛᱟᱦᱞᱮ ᱡᱚᱱᱚᱡᱟᱛᱤ ᱮᱞᱟᱠᱟ, ᱢᱟᱱᱮ ᱱᱩᱱᱟᱹᱜ ᱮᱞᱟᱠᱟ ᱨᱮ ᱱᱚᱜᱼᱚᱭ ᱯᱨᱚᱫᱷᱟᱱ ᱢᱚᱱᱛᱨᱤ ᱡᱚᱱᱚᱡᱟᱛᱤ ᱩᱱᱱᱚᱛ ᱜᱨᱟᱢ ᱡᱳᱡᱚᱱᱟ ᱨᱮᱱᱟᱜ ᱟᱣᱛᱟ ᱨᱮ ᱢᱮᱱᱟᱜ ᱟᱠᱟᱫᱟ᱾ ᱛᱟᱦᱞᱮ ᱚᱱᱟ ᱠᱚᱨᱮ ᱪᱮᱫ ᱪᱮᱫ ᱠᱟᱹᱢᱤ ᱦᱩᱭᱩᱜᱼᱟ ᱡᱮ ᱡᱚᱱᱚᱡᱟᱛᱤ ᱮᱞᱟᱠᱟ ᱨᱮ ᱢᱟᱱᱩᱥᱟᱜ, ᱢᱟᱱᱮ ᱢᱟᱹᱱᱢᱤ ᱟᱨᱠᱤ ᱛᱟᱦᱮᱱ ᱨᱮᱱᱟᱜ ᱡᱟᱦᱟᱸ ᱚᱲᱟᱜ ᱫᱩᱣᱟᱹᱨ, ᱚᱱᱟ ᱠᱚ ᱯᱟᱠᱟᱯᱟᱠᱤ ᱢᱤᱫᱴᱟᱝ ᱤᱭᱟᱹ ᱦᱩᱭᱩᱜᱼᱟ᱾ ᱡᱟᱦᱟᱸ ᱟᱵᱟᱥ ᱡᱳᱡᱚᱱᱟ ᱢᱮᱱᱟᱜ ᱛᱟᱵᱚᱱᱟ, ᱚᱱᱟ ᱠᱷᱚᱱ ᱟᱞᱟᱫᱟ ᱠᱟᱱᱟ ᱱᱚᱣᱟ ᱫᱚ᱾ ᱱᱚᱣᱟ ᱫᱚ ᱟᱨᱚ ᱟᱞᱟᱫᱟ ᱵᱷᱟᱵᱛᱮ ᱪᱤᱱᱦᱤᱛ ᱠᱟᱛᱮ ᱠᱚ ᱤᱭᱟᱹ ᱟᱠᱟᱫ ᱠᱚᱣᱟ ᱡᱮ ᱥᱟᱹᱨᱤᱜᱮ ᱦᱮᱸ, ᱱᱚᱣᱟ ᱠᱚᱨᱮ ᱥᱟᱨᱵᱷᱮ ᱦᱩᱭ ᱟᱠᱟᱱᱟ᱾ ᱚᱱᱟ ᱠᱚᱨᱮ ᱥᱟᱨᱵᱷᱮ ᱠᱟᱛᱮ ᱠᱚ ᱧᱮᱞ ᱟᱠᱟᱫᱟ ᱯᱨᱟᱭ 63 ᱛᱷᱮᱠᱮ 64,000 ᱟᱨᱠᱤ ᱟᱹᱛᱩ ᱫᱤᱥᱚᱢ ᱚᱱᱟ ᱯᱨᱚᱫᱷᱟᱱ ᱢᱚᱱᱛᱨᱤ ᱡᱚᱱᱚᱡᱟᱛᱤ ᱩᱱᱱᱚᱛ ᱜᱨᱟᱢ ᱚᱵᱷᱤᱡᱟᱱ ᱨᱮᱱᱟᱜ ᱟᱨᱠᱤ ᱟᱣᱛᱟ ᱨᱮ ᱢᱮᱱᱟᱜ ᱟᱠᱟᱫᱟ᱾ ᱛᱟᱦᱞᱮ ᱚᱱᱟ ᱠᱚᱨᱮ ᱱᱚᱝᱠᱟᱱᱟᱜ ᱤᱱᱴᱟᱨᱱᱮᱴ ᱥᱚᱝᱡᱳᱜᱽ ᱠᱚ, ᱟᱨᱛᱷᱚ ᱥᱟᱢᱟᱡᱤᱠ ᱚᱵᱚᱥᱛᱷᱟ ᱠᱚ, ᱚᱨᱛᱷᱚᱱᱳᱭᱛᱤᱠ ᱠᱚᱱᱰᱤᱥᱚᱱ ᱠᱚ ᱠᱮᱴᱮᱡ ᱠᱤᱥᱟᱹᱬ ᱞᱟᱹᱜᱤᱫ ᱛᱮ ᱢᱤᱫᱴᱟᱝ ᱥᱚᱨᱠᱟᱨᱮ ᱟᱨᱠᱤ ᱤᱭᱟᱹ ᱦᱟᱛᱟᱣ ᱠᱟᱫᱟ, ᱩᱫᱽᱫᱳᱜᱽ ᱦᱟᱛᱟᱣ ᱠᱟᱫᱟ᱾ ᱤᱱᱟᱹ ᱛᱟᱭᱚᱢ ᱯᱨᱚᱫᱷᱟᱱ ᱢᱚᱱᱛᱨᱤ ᱡᱚᱱᱫᱷᱚᱱ ᱡᱳᱡᱚᱱᱟ᱾ ᱯᱨᱚᱫᱷᱟᱱ ᱢᱚᱱᱛᱨᱤ ᱡᱚᱱᱫᱷᱚᱱ ᱡᱳᱡᱚᱱᱟ ᱟᱵᱚ ᱵᱚᱱ ᱵᱟᱲᱟᱭ ᱜᱮᱭᱟ, ᱯᱳᱭᱞᱳ ᱛᱮ ᱡᱚᱠᱷᱚᱱ ᱢᱳᱫᱤ ᱥᱚᱨᱠᱟᱨᱮ ᱦᱮᱡ ᱮᱱᱟ, ᱩᱱᱜᱮ ᱟᱵᱚ ᱵᱚᱱ ᱟᱸᱡᱚᱢ ᱟᱠᱟᱫᱟ ᱡᱮ 2014 ᱥᱟᱞ ᱱᱟᱜᱟᱫ ᱜᱮ ᱱᱚᱣᱟ ᱯᱨᱚᱫᱷᱟᱱ ᱢᱚᱱᱛᱨᱤ ᱡᱚᱱᱚᱫᱷᱚᱱ ᱡᱳᱡᱚᱱᱟ ᱫᱚ ᱞᱚᱧᱪ ᱞᱮᱱ ᱛᱟᱦᱮᱸ ᱠᱟᱱᱟ 28ᱥᱮ ᱚᱜᱚᱥᱴ 2014 ᱥᱟᱞ ᱨᱮ᱾ ᱱᱚᱣᱟ ᱨᱮᱱᱟᱜ ᱩᱫᱽᱫᱮᱥᱥᱚ ᱫᱚ ᱛᱟᱦᱮᱸ ᱠᱟᱱᱟ, ᱱᱚᱣᱟ ᱯᱨᱚᱠᱚᱞᱯᱚ ᱛᱟᱞᱟᱛᱮ ᱵᱷᱟᱨᱚᱛ ᱨᱮᱱ ᱥᱚᱢᱚᱥᱛᱚ ᱱᱟᱜᱚᱨᱤᱠ ᱠᱚ ᱟᱨᱠᱤ, ᱢᱮᱱᱫᱚ ᱯᱩᱨᱱᱚ ᱵᱚᱭᱚᱥᱠᱚ ᱡᱟᱦᱟᱸᱭ ᱱᱟᱜᱚᱨᱤᱠ ᱠᱚ ᱢᱮᱱᱟᱜ ᱠᱚᱣᱟ, ᱩᱱᱠᱩ ᱥᱟᱱᱟᱢ ᱠᱚᱜᱮ ᱢᱤᱫᱴᱟᱝ ᱠᱟᱛᱮ ᱟᱨᱠᱤ ᱥᱮᱵᱷᱤᱝᱥ ᱮᱠᱟᱣᱩᱱᱴ ᱠᱚ ᱛᱟᱦᱮᱱ ᱛᱟᱠᱚ ᱢᱟ, ᱚᱱᱟ ᱨᱮᱱᱟᱜ ᱢᱤᱫᱴᱟᱝ ᱵᱚᱱᱫᱳᱵᱚᱥᱛᱚᱭ ᱠᱚᱨᱟᱣ ᱞᱮᱫᱟ᱾ ᱡᱤᱨᱳ ᱵᱮᱞᱮᱱᱥ ᱮᱠᱟᱣᱩᱱᱴ, ᱢᱮᱱᱫᱚ ᱡᱚᱠᱷᱚᱱ ᱥᱚᱨᱠᱟᱨ ᱱᱚᱣᱟ ᱯᱨᱚᱡᱮᱠᱴ ᱮ ᱦᱟᱛᱟᱣ ᱞᱮᱫᱟ, ᱚᱱᱟ ᱯᱨᱚᱡᱮᱠᱴ ᱛᱟᱞᱟᱛᱮ ᱟᱵᱚ ᱱᱤᱛᱚᱜ ᱵᱚᱱ ᱪᱟᱞᱟᱜᱼᱟ ᱡᱮᱠᱳᱱᱳ ᱮᱠᱟᱣᱩᱱᱴ ᱨᱮ ᱧᱮᱞᱟᱵᱚᱱ ᱦᱟᱸᱜ, ᱢᱟᱱᱮ ᱮᱠᱟᱣᱩᱱᱴ ᱠᱚ ᱠᱷᱩᱞᱟᱹᱣ ᱞᱟᱹᱜᱤᱫ ᱡᱩᱫᱤ ᱵᱚᱱ ᱪᱟᱞᱟᱜᱼᱟ, ᱚᱱᱟ ᱠᱚᱨᱮ ᱧᱮᱞᱟᱵᱚᱱ ᱦᱳᱭ 500 ᱴᱟᱠᱟ ᱵᱟ 1000 ᱴᱟᱠᱟ ᱮᱢ ᱠᱟᱛᱮ ᱚᱱᱟᱨᱮ ᱢᱟᱱᱮ ᱮᱠᱟᱣᱩᱱᱴ ᱢᱤᱫᱴᱮᱱ ᱳᱯᱮᱱ ᱦᱩᱭᱩᱜ ᱠᱟᱱᱟ ᱚᱱᱟ ᱮᱠᱟᱣᱩᱱᱴ, ᱢᱟᱱᱮ ᱤᱭᱟᱹ ᱨᱮ, ᱵᱮᱝᱠ ᱨᱮ᱾ ᱢᱮᱱᱠᱷᱟᱱ ᱱᱚᱣᱟ ᱨᱮᱱᱟᱜ ᱡᱟᱦᱟᱸ ᱩᱫᱽᱫᱮᱥᱥᱚ ᱛᱟᱦᱮᱸ ᱠᱟᱱᱟ ᱯᱨᱚᱫᱷᱟᱱ ᱢᱚᱱᱛᱨᱤ ᱡᱚᱱᱫᱷᱚᱱ ᱡᱳᱡᱚᱱᱟ ᱨᱮ, ᱚᱱᱟᱨᱮ ᱥᱚᱨᱠᱟᱨᱤ ᱡᱮᱦᱮᱛᱩ ᱢᱤᱫᱴᱟᱝ ᱯᱨᱚᱠᱚᱞᱯᱚ ᱠᱟᱱᱟ᱾ ᱚᱱᱟᱨᱮ ᱯᱨᱚᱛᱛᱮᱠᱴᱤ ᱟᱨᱠᱤ ᱱᱚᱝᱠᱟᱱᱟᱜ ᱵᱮᱝᱠ ᱠᱚᱨᱮ ᱤᱭᱟᱹ ᱫᱚ ᱪᱟᱞᱟᱣᱟᱫ ᱠᱚ ᱛᱟᱦᱮᱸᱫ ᱡᱮ, ᱱᱳᱴᱤᱥ ᱫᱚ ᱪᱟᱞᱟᱣᱟᱫ ᱠᱚ ᱛᱟᱦᱮᱸᱫ ᱡᱮ ᱵᱷᱟᱨᱚᱛ ᱨᱮᱱ ᱯᱨᱚᱛᱛᱮᱠᱴᱤ ᱱᱟᱜᱚᱨᱤᱠ ᱱᱩᱱᱟᱹᱜ ᱥᱟᱞ ᱵᱷᱤᱛᱤᱨ ᱛᱮ ᱟᱨᱠᱤ ᱯᱨᱚᱫᱷᱟᱱ ᱢᱚᱱᱛᱨᱤ ᱡᱚᱱᱫᱷᱚᱱ ᱡᱳᱡᱚᱱᱟ ᱨᱮᱱᱟᱜ ᱟᱣᱛᱟ ᱨᱮ ᱟᱹᱜᱩ ᱠᱚ ᱦᱩᱭᱩᱜᱼᱟ, ᱢᱮᱱᱫᱚ ᱡᱤᱨᱳ ᱵᱮᱞᱮᱱᱥ ᱛᱮ ᱥᱟᱱᱟᱢ ᱦᱚᱲᱟᱜ ᱮᱠᱟᱣᱩᱱᱴ ᱠᱚ ᱠᱷᱩᱞᱟᱹᱣ ᱠᱟᱛᱟ ᱠᱚᱢ᱾ ᱮᱭ ᱠᱟᱨᱚᱱ ᱛᱮ ᱡᱤᱨᱳ ᱵᱮᱞᱮᱱᱥ ᱛᱮ ᱮᱠᱟᱣᱩᱱᱴ ᱠᱷᱩᱞᱟᱹᱣ ᱨᱮᱱᱟᱜ ᱵᱮᱵᱚᱥᱛᱷᱟ ᱦᱩᱭ ᱞᱮᱱᱟ, ᱡᱟᱛᱮ ᱵᱷᱟᱨᱚᱛ ᱫᱤᱥᱚᱢ ᱨᱮᱱᱟᱜ ᱯᱨᱚᱛᱛᱮᱠᱴᱤ ᱥᱩᱡᱳᱜᱽ ᱥᱩᱵᱤᱫᱷᱟ, ᱢᱮᱱᱫᱚ ᱥᱮᱱᱴᱨᱟᱞ ᱜᱚᱵᱷᱚᱨᱱᱢᱮᱱᱴ ᱡᱟᱦᱟᱸ ᱛᱤᱱᱟᱹᱜ ᱜᱮ ᱥᱩᱡᱳᱜᱽ ᱥᱩᱵᱤᱫᱷᱟᱭ ᱮᱢ ᱮᱫᱟ, ᱚᱱᱟ ᱠᱚ ᱥᱚᱨᱟᱥᱚᱨᱤ ᱯᱨᱚᱛᱛᱮᱠᱴᱤ ᱱᱟᱜᱚᱨᱤᱠᱟᱜ ᱟᱨᱠᱤ ᱵᱮᱝᱠ ᱨᱮ ᱥᱚᱨᱟᱥᱚᱨᱤ ᱪᱟᱞᱟᱣ ᱟᱠᱚ ᱢᱟ᱾ ᱚᱱᱟ ᱫᱚ ᱛᱷᱟᱨᱰ ᱯᱟᱨᱴᱤ ᱠᱳᱱᱳ ᱤᱭᱟᱹᱛᱮ ᱢᱟᱱᱮ ᱟᱞᱚ ᱪᱟᱞᱟᱜ ᱢᱟ᱾ ᱥᱚᱨᱠᱟᱨ ᱦᱟᱸᱰᱮ ᱠᱷᱚᱱ ᱜᱮ ᱟᱨᱠᱤ ᱟᱠᱚᱣᱟᱜ ᱚᱯᱷᱤᱥ ᱠᱷᱚᱱ ᱜᱮ ᱡᱟᱦᱟᱸ ᱠᱚ ᱟᱨᱠᱤ ᱡᱟᱦᱟᱸᱭ ᱠᱚᱣᱟᱜ ᱤᱭᱟᱹ ᱪᱟᱞᱟᱜᱼᱟ, ᱞᱤᱥᱴ ᱠᱚ ᱚᱱᱠᱟ ᱪᱟᱞᱟᱜᱼᱟ ᱵᱤᱵᱷᱤᱱᱱᱚ ᱥᱮᱠᱴᱚᱨ ᱨᱮ ᱠᱟᱹᱢᱤ ᱨᱮᱱᱟᱜ, ᱛᱟᱛᱮ 100 ᱫᱤᱱ ᱨᱮᱱᱟᱜ ᱠᱟᱹᱢᱤ ᱨᱮᱱᱟᱜ ᱦᱳᱠ, ᱠᱳᱱᱳ ᱦᱚᱭᱛᱳ ᱤᱭᱟᱹ ᱨᱮᱱᱟᱜ ᱯᱨᱚᱡᱮᱠᱴ ᱨᱮᱱᱟᱜ ᱴᱟᱠᱟ ᱦᱳᱠ, ᱢᱮᱱᱫᱚ ᱟᱵᱟᱥ ᱡᱳᱡᱚᱱᱟ ᱨᱮᱱᱟᱜ ᱴᱟᱠᱟ ᱦᱳᱠ, ᱠᱤᱝᱵᱟ ᱠᱤᱥᱟᱱ, ᱢᱟᱱᱮ ᱯᱤᱮᱢ ᱠᱤᱥᱟᱱ ᱨᱮᱱᱟᱜ ᱴᱟᱠᱟ ᱦᱳᱠ, ᱚᱱᱟ ᱠᱚ ᱟᱨᱠᱤ ᱱᱚᱝᱠᱟᱱᱟᱜ ᱟᱨᱠᱤ ᱩᱭᱦᱟᱹᱨ ᱦᱟᱛᱟᱣ ᱠᱟᱜ ᱛᱟᱦᱮᱸᱫ ᱱᱚᱣᱟ ᱯᱨᱚᱫᱷᱟᱱ ᱢᱚᱱᱛᱨᱤ ᱡᱚᱱᱫᱷᱚᱱ ᱡᱳᱡᱚᱱᱟ ᱛᱟᱞᱟᱛᱮ, ᱡᱮ ᱯᱨᱚᱛᱛᱮᱠᱴᱤ ᱱᱟᱜᱚᱨᱤᱠ ᱡᱟᱛᱮ ᱚᱱᱟᱭᱟᱥ ᱛᱮ ᱩᱱᱠᱩᱣᱟᱜ ᱥᱩᱡᱳᱜᱽ ᱥᱩᱵᱤᱫᱷᱟ, ᱥᱚᱨᱠᱟᱨᱟᱜ ᱥᱩᱡᱳᱜᱽ ᱥᱩᱵᱤᱫᱷᱟ ᱠᱚ ᱧᱟᱢ ᱢᱟ, ᱠᱳᱱᱳ ᱛᱷᱟᱨᱰ ᱯᱟᱨᱴᱤ ᱱᱚᱣᱟ ᱤᱭᱟᱹᱨᱮ ᱟᱞᱚ ᱠᱚ ᱛᱟᱦᱮᱱ ᱢᱟ᱾ ᱱᱚᱣᱟ ᱞᱟᱹᱜᱤᱫ ᱛᱮ ᱯᱨᱚᱫᱷᱟᱱ ᱢᱚᱱᱛᱨᱤ ᱡᱚᱱᱫᱷᱚᱱ ᱡᱳᱡᱚᱱᱟ ᱫᱚ ᱵᱮᱱᱟᱣ ᱞᱮᱱᱟ᱾ ᱤᱱᱟᱹ ᱛᱟᱭᱚᱢ ᱯᱤᱮᱢ ᱡᱤᱵᱚᱱ ᱡᱳᱛᱤ ᱡᱳᱡᱚᱱᱟ᱾ ᱯᱤᱮᱢ ᱡᱤᱵᱚᱱ ᱡᱳᱛᱤ ᱡᱳᱡᱚᱱᱟ ᱫᱚ ᱞᱚᱧᱪ ᱟᱠᱟᱱ ᱛᱟᱦᱮᱸᱫ 9 ᱢᱮ 2015 ᱥᱟᱞ ᱨᱮ᱾ ᱱᱚᱣᱟ ᱨᱮᱱᱟᱜ, ᱱᱚᱣᱟ ᱯᱨᱚᱡᱮᱠᱴ ᱥᱮ ᱱᱚᱣᱟ ᱯᱨᱚᱠᱚᱞᱯᱚ ᱟᱹᱜᱩ ᱨᱮᱱᱟᱜ ᱡᱟᱦᱟᱸ ᱩᱫᱽᱫᱮᱥᱥᱚ, ᱱᱚᱣᱟ ᱫᱚ ᱢᱟᱱᱮ ᱟᱵᱚ ᱵᱷᱟᱨᱚᱛ ᱫᱤᱥᱚᱢ ᱨᱮᱱ ᱥᱟᱱᱟᱢ ᱱᱟᱜᱚᱨᱤᱠ ᱠᱚ ᱞᱟᱹᱜᱤᱫ ᱢᱟᱱᱮ ᱮᱢᱟᱨᱡᱮᱱᱥᱤ ᱥᱚᱢᱚᱭ ᱨᱮ ᱡᱟᱛᱮ ᱜᱚᱲᱚ ᱥᱚᱯᱚᱦᱚᱫ ᱮᱢ ᱜᱟᱱᱚᱜ ᱢᱟ, ᱥᱚᱨᱠᱟᱨ ᱱᱚᱝᱠᱟᱱᱟᱜ ᱢᱤᱫᱴᱟᱝ ᱜᱚᱲᱚᱭ ᱦᱟᱛᱟᱣ ᱟᱠᱟᱫ ᱛᱟᱦᱮᱸᱫ ᱡᱮ ᱦᱚᱴᱟᱛ ᱠᱚᱨᱮ ᱠᱳᱱᱳ ᱢᱟᱹᱱᱢᱤᱭᱟᱜ ᱡᱩᱫᱤ ᱵᱟ ᱠᱳᱱᱳ ᱱᱟᱜᱚᱨᱤᱠᱟᱜ ᱡᱩᱫᱤ, ᱛᱟᱛᱮ ᱡᱟᱦᱟᱱ ᱨᱟᱡᱽᱡᱚ ᱨᱮᱱ ᱜᱮ ᱦᱩᱭᱩᱜ, ᱩᱱᱤ ᱡᱩᱫᱤ ᱚᱱᱠᱟᱱᱟᱜ ᱚᱥᱩᱵᱤᱫᱷᱟ ᱨᱮ ᱯᱟᱲᱟᱜᱼᱟ, ᱦᱚᱴᱟᱛ ᱠᱚᱨᱮ ᱴᱟᱠᱟ ᱯᱚᱭᱥᱟ ᱚᱠᱟᱨᱮ ᱧᱟᱢᱟ? ᱛᱟᱦᱞᱮ ᱚᱱᱠᱟᱱᱟᱜ ᱢᱤᱫᱴᱟᱝ ᱯᱨᱚᱡᱮᱠᱴ ᱨᱮ ᱩᱱᱤᱭᱟᱜ, ᱢᱟᱱᱮ ᱚᱱᱠᱟᱱᱟᱜ ᱵᱤᱢᱟ ᱨᱮ ᱩᱱᱤᱭᱟᱜ ᱡᱩᱫᱤ ᱧᱩᱛᱩᱢ ᱮᱢ ᱠᱚᱨᱟ ᱛᱟᱦᱮᱱᱟ ᱥᱮ ᱩᱱᱤ ᱠᱚᱨᱟᱣ ᱠᱟᱜᱼᱟᱭ ᱚᱱᱟ ᱵᱤᱢᱟ, ᱛᱟᱦᱞᱮ ᱩᱱᱤ ᱦᱟᱸᱜ ᱠᱳᱱᱳ ᱱᱟ ᱠᱳᱱᱳ ᱫᱤᱱ ᱱᱚᱣᱟ ᱵᱤᱢᱟ ᱨᱮᱱᱟᱜ ᱟᱨᱠᱤ ᱯᱷᱟᱭᱫᱟ ᱥᱮ ᱱᱚᱣᱟ ᱨᱮᱱᱟᱜ ᱢᱤᱫᱴᱟᱝ ᱚᱨᱡᱚ ᱫᱚ ᱧᱟᱢᱟ ᱟᱨᱠᱤ᱾ ᱱᱚᱣᱟ ᱵᱤᱢᱟ ᱛᱟᱞᱟᱛᱮ, ᱢᱟᱱᱮ, ᱱᱚᱣᱟ ᱡᱟᱦᱟᱸ ᱯᱨᱚᱠᱚᱞᱯᱚ ᱢᱮᱱᱟᱜ ᱟᱠᱟᱫᱟ, ᱚᱱᱟ ᱯᱨᱚᱠᱚᱞᱯᱚ ᱨᱮ ᱥᱚᱢᱚᱥᱛᱚ ᱱᱟᱜᱚᱨᱤᱠᱟᱜ ᱡᱟᱦᱟᱸ ᱵᱮᱝᱠ ᱮᱠᱟᱣᱩᱱᱴ ᱤᱭᱟᱹ ᱛᱟᱦᱮᱱᱟ, ᱢᱟᱱᱮ ᱡᱟᱦᱟᱸ ᱵᱮᱝᱠ ᱮᱠᱟᱣᱩᱱᱴ ᱩᱱᱤ ᱮᱰ ᱠᱟᱜᱼᱟᱭ ᱥᱮ ᱱᱚᱣᱟ ᱯᱨᱚᱠᱚᱞᱯᱚ ᱨᱮᱱᱟᱜ ᱟᱱᱰᱟᱨ ᱨᱮ ᱦᱟᱛᱟᱣᱟᱭ, ᱚᱱᱟ ᱨᱮ ᱵᱟৎᱥᱚᱨᱤᱠ ᱩᱱᱤ 436 ᱴᱟᱠᱟ ᱟᱨᱠᱤ ᱯᱚᱭᱥᱟ ᱠᱚ ᱠᱟᱴᱟᱣ ᱛᱟᱭᱟ᱾ ᱢᱮᱱᱫᱚ ᱚᱱᱟ ᱢᱤᱫᱴᱮᱱ ᱵᱤᱢᱟ ᱞᱮᱠᱟᱜᱮ, ᱢᱟᱱᱮ ᱵᱟৎᱥᱚᱨᱤᱠ ᱤᱧ 436 ᱴᱟᱠᱟ ᱠᱟᱛᱮᱧ ᱮᱢ ᱤᱫᱤᱭᱟ, ᱚᱱᱟ ᱨᱮᱱᱟᱜ ᱡᱩᱨᱩᱢ ᱥᱮ ᱚᱱᱟ ᱨᱮᱱᱟᱜ ᱤᱭᱟᱹ ᱞᱮᱠᱟᱛᱮ, ᱨᱮᱡᱟᱞᱴ ᱞᱮᱠᱟᱛᱮ ᱤᱧ ᱦᱟᱸᱜ ᱠᱳᱱᱳ ᱱᱟ ᱠᱳᱱᱳ ᱫᱤᱱ, ᱚᱠᱚᱭ ᱦᱚᱸ ᱟᱵᱚᱣᱟᱜ ᱫᱤᱱᱟᱹᱢ ᱫᱤᱱ ᱛᱟᱲᱟᱢ ᱨᱮᱱᱟᱜ ᱰᱟᱦᱟᱨ ᱨᱮ ᱪᱮᱫ ᱦᱩᱭᱩᱜ ᱛᱟᱵᱚᱱᱟ ᱵᱟᱝ ᱦᱩᱭᱩᱜ ᱛᱟᱵᱚᱱᱟ, ᱚᱱᱟ ᱫᱚ ᱵᱟᱵᱚᱱ ᱧᱮᱞ ᱫᱚᱦᱚ ᱟᱠᱟᱫᱟ᱾ ᱮᱢᱟᱨᱡᱮᱱᱥᱤ ᱯᱤᱨᱤᱭᱚᱰ ᱨᱮ ᱱᱚᱝᱠᱟᱱᱟᱜ ᱢᱤᱫᱴᱟᱝ ᱥᱚᱨᱠᱟᱨ ᱩᱫᱽᱫᱳᱜᱽ ᱮ ᱦᱟᱛᱟᱣ ᱟᱠᱟᱫ ᱛᱟᱦᱮᱸᱫ ᱡᱮ ᱱᱚᱝᱠᱟ ᱡᱩᱫᱤ ᱦᱟᱸᱜ ᱠᱳᱱᱳ ᱯᱨᱚᱡᱮᱠᱴ ᱛᱟᱞᱟᱛᱮ ᱥᱟᱫᱷᱟᱨᱚᱱ ᱢᱟᱹᱱᱢᱤ ᱠᱚ ᱟᱨᱠᱤ ᱥᱩᱡᱳᱜᱽ ᱥᱩᱵᱤᱫᱷᱟ ᱮᱢ ᱜᱟᱱᱚᱜᱼᱟ, ᱚᱱᱟᱨᱮ ᱦᱚᱭᱛᱳ ᱟᱠᱚᱣᱟᱜ ᱤᱭᱟᱹ ᱠᱷᱚᱱᱟᱜ ᱩᱱᱠᱩ ᱠᱚ ᱫᱩᱜ ᱫᱟᱨᱟᱢᱚᱜᱼᱟ᱾ ᱚᱱᱟ ᱞᱮᱠᱟᱛᱮ ᱟᱨᱠᱤ ᱯᱨᱚᱫᱷᱟᱱ ᱢᱚᱱᱛᱨᱤ ᱡᱤᱵᱚᱱ ᱡᱳᱛᱤ ᱡᱳᱡᱚᱱᱟ ᱫᱚᱭ ᱟᱹᱜᱩ ᱟᱠᱟᱫ ᱛᱟᱦᱮᱸᱫ᱾ ᱴᱷᱤᱠ ᱜᱮᱭᱟ᱾ ᱤᱱᱟᱹ ᱛᱟᱭᱚᱢ ᱟᱵᱚ ᱥᱟᱱᱟᱢ ᱠᱚᱜᱮ ᱵᱚᱱ ᱵᱟᱲᱟᱭᱟ ᱦᱟᱸᱜ, ᱯᱨᱚᱫᱷᱟᱱ ᱢᱚᱱᱛᱨᱤ ᱡᱚᱱᱚ ᱟᱨᱳᱜᱽᱜᱚ ᱡᱳᱡᱚᱱᱟ ᱟᱨ ᱵᱟᱝ ᱟᱭᱩᱥᱢᱟᱱ ᱵᱷᱟᱨᱚᱛ ᱡᱳᱡᱚᱱᱟ, ᱡᱟᱦᱟᱸ ᱫᱚ ᱟᱵᱚ ᱯᱚᱪᱷᱤᱢ ᱵᱟᱝᱞᱟ ᱨᱮ ᱥᱮ ᱟᱵᱚ ᱨᱟᱡᱽᱡᱚ ᱥᱚᱨᱠᱟᱨᱟᱜ ᱯᱨᱚᱡᱮᱠᱴ ᱵᱚᱱ ᱧᱮᱞ ᱞᱮᱠᱷᱟᱱ ᱥᱟᱥᱛᱷᱚ ᱥᱟᱛᱷᱤ ᱯᱨᱚᱠᱚᱞᱯᱚ ᱵᱚᱱ ᱧᱮᱞ ᱟᱠᱟᱫᱟ᱾ ᱱᱚᱣᱟ ᱯᱨᱚᱠᱚᱞᱯᱚ ᱛᱟᱞᱟᱛᱮ, ᱢᱟᱱᱮ, ᱱᱚᱣᱟ ᱨᱮᱱᱟᱜ ᱞᱚᱧᱪ ᱰᱮᱴ ᱫᱚ ᱦᱩᱭᱩᱜ ᱠᱟᱱᱟ 23ᱥᱮ ᱥᱮᱯᱴᱮᱢᱵᱚᱨ 2018 ᱥᱟᱞ᱾ ᱱᱚᱣᱟ ᱯᱨᱚᱠᱚᱞᱯᱚ ᱤᱭᱟᱹ ᱨᱮᱱᱟᱜ ᱩᱫᱽᱫᱮᱥᱥᱚ ᱫᱚ ᱱᱚᱣᱟ ᱜᱮ ᱛᱟᱦᱮᱸ ᱠᱟᱱᱟ ᱡᱮ ᱟᱵᱚ ᱥᱟᱱᱟᱢ ᱱᱟᱜᱚᱨᱤᱠ ᱠᱚ ᱞᱟᱹᱜᱤᱫ ᱟᱨᱠᱤ, ᱵᱷᱟᱨᱚᱛ ᱫᱤᱥᱚᱢ ᱨᱮᱱ ᱥᱟᱱᱟᱢ ᱱᱟᱜᱚᱨᱤᱠ, ᱡᱮᱦᱮᱛᱩ ᱟᱵᱚ ᱫᱚ ᱫᱟᱭᱵᱚᱫᱽᱫᱷᱚ, ᱢᱟᱱᱮ ᱩᱱᱠᱩ ᱥᱚᱨᱠᱟᱨ ᱫᱟᱭᱵᱚᱫᱽᱫᱷᱚ ᱢᱮᱱᱟᱜ ᱠᱚᱣᱟ, ᱩᱱᱠᱩ ᱟᱵᱚᱣᱟᱜ ᱯᱨᱚᱛᱛᱚᱠᱠᱷᱚ ᱵᱷᱳᱴ ᱛᱮ ᱩᱱᱠᱩ ᱵᱚᱱ ᱤᱭᱟᱹ ᱟᱠᱟᱫ ᱠᱚᱣᱟ, ᱴᱷᱟᱲᱚ ᱜᱚᱴᱟ ᱟᱠᱟᱫ ᱠᱚᱣᱟ ᱡᱮ ᱥᱮᱱᱴᱟᱨ ᱨᱮ ᱱᱩᱭ ᱥᱚᱨᱠᱟᱨᱮ ᱛᱟᱦᱮᱱᱟ, ᱨᱟᱡᱽᱡᱚ ᱨᱮ ᱱᱩᱭ ᱥᱚᱨᱠᱟᱨᱮ ᱛᱟᱦᱮᱱᱟ᱾ ᱡᱮᱦᱮᱛᱩ ᱟᱵᱚᱣᱟᱜ ᱯᱨᱚᱛᱛᱚᱠᱠᱷᱚ ᱵᱷᱳᱴ ᱛᱟᱞᱟᱛᱮ ᱩᱱᱠᱩ ᱵᱚᱱ ᱤᱭᱟᱹ ᱟᱠᱟᱫ ᱠᱚᱣᱟ ᱥᱚᱨᱠᱟᱨ ᱯᱚᱨᱤᱪᱟᱞᱚᱱᱟ ᱞᱟᱹᱜᱤᱫ ᱛᱮ, ᱚᱱᱟ ᱞᱟᱹᱜᱤᱫ ᱛᱮ ᱩᱱᱠᱩ ᱦᱚᱸ ᱫᱟᱭᱵᱚᱫᱽᱫᱷᱚ ᱢᱮᱱᱟᱜ ᱟᱠᱟᱫ ᱠᱚᱣᱟ ᱡᱮ ᱩᱱᱤ ᱨᱮᱱ ᱫᱤᱥᱚᱢ ᱨᱮᱱ ᱟᱨᱠᱤ ᱥᱟᱫᱷᱟᱨᱚᱱ ᱱᱟᱜᱚᱨᱤᱠ ᱠᱚ ᱞᱟᱹᱜᱤᱫ ᱛᱮ ᱟᱡ ᱦᱚᱸ ᱠᱤᱪᱷᱩ ᱠᱚᱨᱟᱣ ᱦᱩᱭᱩᱜ ᱛᱟᱭᱟ᱾ ᱚᱱᱟ ᱞᱮᱠᱟᱛᱮ ᱥᱚᱨᱠᱟᱨ ᱟᱵᱚᱣᱟᱜ ᱥᱟᱥᱛᱷᱚ ᱯᱚᱨᱤᱠᱟᱴᱷᱟᱢᱳ ᱨᱮᱱᱟᱜ ᱩᱱᱱᱚᱭᱚᱱ ᱨᱮ ᱢᱮᱱᱫᱚ ᱥᱟᱥᱛᱷᱚ ᱵᱮᱵᱚᱥᱛᱷᱟ ᱞᱟᱹᱜᱤᱫ ᱛᱮ ᱩᱱᱤ ᱦᱚᱸ ᱢᱤᱫᱴᱟᱝ ᱥᱠᱤᱢ ᱫᱚᱭ ᱠᱷᱩᱞᱟᱹᱣ ᱟᱠᱟᱫᱟ᱾ ᱢᱮᱱᱫᱚ ᱱᱚᱣᱟ ᱥᱠᱤᱢ ᱛᱟᱞᱟᱛᱮ ᱱᱚᱜᱼᱚᱭ ᱯᱨᱚᱫᱷᱟᱱ ᱢᱚᱱᱛᱨᱤ ᱡᱚᱱ ᱟᱨᱳᱜᱽᱜᱚ ᱡᱳᱡᱚᱱᱟ ᱟᱨ ᱵᱟᱝ ᱟᱭᱩᱥᱢᱟᱱ ᱵᱷᱟᱨᱚᱛ ᱡᱳᱡᱚᱱᱟ ᱛᱟᱞᱟᱛᱮ ᱫᱤᱥᱚᱢ ᱨᱮᱱ ᱥᱟᱱᱟᱢ ᱱᱟᱜᱚᱨᱤᱠ ᱠᱚ ᱪᱤᱠᱤᱛᱥᱟ ᱠᱷᱮᱛᱨᱚ ᱨᱮ ᱯᱷᱨᱤ ᱥᱟᱥᱛᱷᱚ ᱯᱚᱨᱤᱥᱮᱵᱟ, ᱢᱮᱱᱫᱚ ᱢᱤᱫᱴᱟᱝ ᱯᱷᱮᱢᱤᱞᱤ ᱨᱮ 5 ᱞᱚᱠᱠᱷᱚ ᱴᱟᱠᱟ ᱨᱮᱱᱟᱜ ᱢᱤᱫᱴᱟᱝ ᱵᱤᱢᱟ ᱞᱮᱠᱟᱭ ᱮᱢ ᱟᱠᱟᱫᱟ, ᱡᱮ ᱡᱩᱫᱤ ᱠᱳᱱᱳ ᱯᱷᱮᱢᱤᱞᱤ ᱨᱮᱱ ᱠᱳᱱᱳ ᱦᱚᱲ ᱥᱮ ᱠᱳᱱᱳ ᱢᱟᱹᱱᱢᱤᱭᱟᱜ ᱡᱩᱫᱤ ᱚᱱᱠᱟᱱᱟᱜ ᱚᱥᱩᱵᱤᱫᱷᱟ ᱦᱩᱭᱩᱜᱼᱟ ᱪᱤᱠᱤᱛᱥᱟ ᱠᱷᱟᱛ ᱨᱮ, ᱚᱱᱟ ᱠᱚᱨᱮ ᱠᱷᱚᱱ ᱟᱵᱚ ᱱᱚᱝᱠᱟᱱᱟᱜ ᱥᱩᱡᱳᱜᱽ ᱥᱩᱵᱤᱫᱷᱟ ᱵᱚᱱ ᱦᱟᱛᱟᱣ ᱫᱟᱲᱮᱭᱟᱜᱼᱟ, ᱡᱟᱦᱟᱸ ᱠᱚᱫᱚ ᱦᱚᱭᱛᱳ ᱵᱮᱥᱚᱨᱠᱟᱨᱤ ᱥᱮᱠᱴᱚᱨ ᱨᱮ ᱪᱟᱞᱟᱣ ᱞᱮᱱᱠᱷᱟᱱ ᱵᱟ ᱵᱮᱥᱚᱨᱠᱟᱨᱤ ᱡᱟᱭᱜᱟ ᱠᱷᱚᱱ ᱪᱤᱠᱤᱛᱥᱟ ᱦᱟᱛᱟᱣ ᱞᱮᱠᱷᱟᱱ ᱟᱵᱚ ᱦᱚᱭᱛᱳ ᱨᱮᱸᱜᱮᱡ ᱱᱟᱪᱟᱨ ᱦᱚᱲ ᱫᱚ ᱩᱱᱟᱹᱜ ᱴᱟᱠᱟ ᱵᱟᱵᱚᱱ ᱠᱷᱚᱨᱚᱪ ᱫᱟᱲᱮᱭᱟᱜᱼᱟ, ᱡᱟᱦᱟᱸ ᱠᱚᱫᱚ ᱦᱚᱭᱛᱳ 20 ᱞᱟᱠᱷ, 25 ᱞᱟᱠᱷ, 30 ᱞᱟᱠᱷ ᱴᱟᱠᱟ ᱦᱚᱭᱛᱳ ᱠᱷᱚᱨᱚᱪᱚᱜᱼᱟ ᱚᱱᱠᱟᱱᱟᱜ ᱨᱩᱣᱟᱹ ᱦᱟᱹᱥᱩ ᱨᱮ᱾ ᱚᱱᱟ ᱠᱚ ᱞᱟᱹᱜᱤᱫ ᱛᱮ ᱥᱚᱨᱠᱟᱨ ᱜᱮ ᱱᱚᱝᱠᱟᱱᱟᱜ ᱢᱤᱫᱴᱟᱝ ᱵᱮᱵᱚᱥᱛᱷᱟᱭ ᱦᱟᱛᱟᱣ ᱠᱟᱫᱟ, ᱡᱟᱛᱮ ᱠᱚᱨᱮ ᱥᱟᱫᱷᱟᱨᱚᱱ ᱦᱚᱲ ᱠᱚ ᱞᱟᱹᱜᱤᱫ, ᱢᱟᱱᱮ, ᱱᱚᱣᱟ ᱨᱮ, ᱢᱟᱱᱮ, ᱱᱚᱣᱟ ᱥᱩᱡᱳᱜᱽ ᱥᱩᱵᱤᱫᱷᱟ ᱠᱚ ᱧᱟᱢ ᱞᱮᱠᱷᱟᱱ ᱟᱠᱚᱣᱟᱜ ᱦᱚᱲᱢᱚ ᱡᱤᱣᱤ ᱱᱟᱭᱛᱮ ᱱᱟᱯᱟᱭ ᱛᱮᱠᱚ ᱫᱚᱦᱚ ᱫᱟᱲᱮᱭᱟᱜᱼᱟ᱾ ᱚᱱᱟ ᱞᱮᱠᱟᱛᱮ ᱟᱨᱠᱤ ᱱᱚᱣᱟ ᱯᱨᱚᱫᱷᱟᱱ ᱢᱚᱱᱛᱨᱤ ᱡᱚᱱᱚ ᱟᱨᱳᱜᱽᱜᱚ ᱡᱳᱡᱚᱱᱟ ᱟᱨ ᱢᱮᱱᱫᱚ ᱟᱭᱩᱥᱢᱟᱱ ᱵᱷᱟᱨᱚᱛ ᱡᱳᱡᱚᱱᱟ ᱫᱚ ᱫᱚᱦᱚ ᱟᱠᱟᱫ ᱛᱟᱦᱮᱸᱫ ᱯᱨᱚᱡᱮᱠᱴ᱾ ᱤᱱᱟᱹ ᱛᱟᱭᱚᱢ ᱱᱚᱜᱼᱚᱭ ᱧᱮᱞ ᱯᱮ, PM Awas ᱡᱳᱡᱚᱱᱟ, PM Awas ᱡᱳᱡᱚᱱᱟ ᱛᱟᱞᱟᱛᱮ ᱱᱚᱣᱟ ᱨᱮᱱᱟᱜ ᱞᱚᱧᱪ ᱰᱮᱴ ᱫᱚ ᱛᱟᱦᱮᱸ ᱠᱟᱱᱟ, PM Awas ᱡᱳᱡᱚᱱᱟ ᱨᱮᱱᱟᱜ ᱞᱚᱧᱪ ᱰᱮᱴ ᱫᱚ ᱛᱟᱦᱮᱸ ᱠᱟᱱᱟ 25ᱥᱮ ᱡᱩᱱ, 25ᱥᱮ ᱡᱩᱱ 2015᱾ ᱱᱚᱣᱟ ᱞᱟᱦᱟ ᱠᱤᱱᱛᱩ ᱤᱱᱫᱤᱨᱟ ᱜᱟᱱᱫᱷᱤ ᱟᱵᱟᱥ ᱡᱳᱡᱚᱱᱟ ᱨᱮᱱᱟᱜ ᱢᱤᱫᱴᱟᱝ ᱯᱨᱚᱡᱮᱠᱴ ᱫᱚ ᱛᱟᱦᱮᱸ ᱠᱟᱱ ᱜᱮᱭᱟ, ᱢᱮᱱᱠᱷᱟᱱ ᱱᱚᱣᱟ ᱤᱱᱫᱤᱨᱟ ᱜᱟᱱᱫᱷᱤ ᱟᱵᱟᱥ ᱡᱳᱡᱚᱱᱟ ᱵᱚᱫᱚᱞ ᱠᱟᱛᱮ ᱥᱚᱨᱠᱟᱨ, ᱱᱩᱭ ᱱᱤᱛᱚᱜ ᱵᱚᱨᱛᱚᱢᱟᱱ ᱡᱟᱦᱟᱸᱭ ᱥᱚᱨᱠᱟᱨ ᱢᱮᱱᱟᱜ ᱟᱠᱟᱫᱮᱭᱟ, ᱩᱱᱤ PM Awas ᱡᱳᱡᱚᱱᱟᱭ ᱧᱩᱛᱩᱢ ᱟᱠᱟᱫ ᱛᱟᱦᱮᱸᱫ ᱱᱚᱜᱼᱚᱭ 25ᱥᱮ ᱡᱩᱱ 2015 ᱨᱮ᱾ ᱩᱱ ᱡᱟᱦᱟᱸᱭ ᱥᱚᱨᱠᱟᱨᱮ ᱛᱟᱦᱮᱸ ᱠᱟᱱᱟ, ᱢᱮᱱᱫᱚ ᱡᱚᱠᱷᱚᱱ ᱤᱱᱫᱤᱨᱟ ᱜᱟᱱᱫᱷᱤ ᱟᱵᱟᱥ ᱡᱳᱡᱚᱱᱟ ᱛᱟᱦᱮᱸ ᱠᱟᱱᱟ, ᱞᱚᱧᱪ ᱞᱮᱱᱟ 1985 ᱥᱟᱞ ᱨᱮ 6 ᱯᱷᱮᱵᱽᱨᱩᱣᱟᱨᱤ᱾ ᱛᱚ ᱚᱱᱟ ᱨᱮᱫᱚ ᱱᱚᱝᱠᱟᱱᱟᱜ, ᱢᱟᱱᱮ, ᱱᱚᱣᱟ ᱥᱠᱤᱢ ᱨᱮᱱᱟᱜ ᱡᱟᱦᱟᱸ ᱠᱟᱹᱢᱤ ᱠᱟᱹᱥᱱᱤ ᱥᱮ ᱤᱭᱟᱹ ᱠᱚ ᱛᱟᱦᱮᱸ ᱠᱟᱱᱟ, ᱩᱫᱽᱫᱮᱥᱥᱚ ᱛᱟᱦᱮᱸ ᱠᱟᱱᱟ, ᱚᱱᱟ ᱠᱚᱫᱚ ᱡᱚᱛᱚ ᱜᱮ ᱮᱠᱤ ᱜᱮ ᱛᱟᱦᱮᱸ ᱠᱟᱱᱟ᱾ ᱱᱤᱛᱚᱜ ᱡᱟᱦᱟᱸ ᱞᱮᱠᱟ ᱢᱮᱱᱟᱜ ᱟᱠᱟᱫᱟ, ᱚᱱᱟ ᱜᱮ ᱛᱟᱦᱮᱸ ᱠᱟᱱᱟ᱾ ᱢᱮᱱᱠᱷᱟᱱ ᱩᱱ ᱥᱚᱢᱚᱭ ᱨᱮᱱ ᱥᱚᱨᱠᱟᱨ ᱟᱭᱟᱜ ᱠᱨᱮᱰᱤᱴ ᱟᱨ ᱵᱟᱝ ᱡᱟᱦᱟᱱᱟᱜ ᱜᱮ ᱞᱟᱹᱭ ᱜᱟᱱᱚᱜ, ᱚᱱᱟ ᱞᱮᱠᱟᱛᱮ ᱩᱱ ᱥᱚᱢᱚᱭ ᱨᱮᱱ ᱥᱚᱨᱠᱟᱨ, ᱢᱟᱱᱮ ᱨᱟᱡᱚᱛᱛᱚ ᱨᱮ ᱛᱟᱦᱮᱸ ᱠᱟᱱᱛᱮ, ᱩᱱᱤ ᱫᱚ ᱟᱡ ᱞᱮᱠᱟᱛᱮ ᱱᱚᱣᱟ ᱤᱭᱟᱹ ᱫᱚ, ᱯᱨᱚᱡᱮᱠᱴ ᱫᱚᱭ ᱤᱭᱟᱹ ᱞᱮᱫᱟ, ᱢᱮᱱᱫᱚ ᱟᱭᱟᱜ ᱧᱩᱛᱩᱢ ᱛᱟᱞᱟᱛᱮ ᱟᱨᱠᱤ, ᱢᱮᱱᱫᱚ ᱤᱱᱫᱤᱨᱟ ᱜᱟᱱᱫᱷᱤ ᱟᱵᱟᱥ ᱡᱳᱡᱚᱱᱟ, ᱱᱚᱝᱠᱟᱱ ᱟᱨᱠᱤ ᱯᱨᱚᱡᱮᱠᱴ ᱮ ᱵᱮᱱᱟᱣ ᱞᱮᱫᱟ᱾ ᱚᱱᱟ ᱛᱟᱞᱟᱛᱮ ᱢᱟᱱᱮ ᱜᱨᱤᱦᱚᱦᱤᱱ, ᱢᱟᱱᱮ ᱡᱟᱦᱟᱸᱭ ᱠᱚ ᱦᱚᱲᱟᱜ ᱟᱨᱠᱤ, ᱥᱟᱫᱷᱟᱨᱚᱱ ᱟᱢ ᱱᱟᱜᱚᱨᱤᱠ ᱠᱚᱣᱟᱜ ᱟᱨᱠᱤ ᱜᱨᱤᱦᱚ, ᱢᱟᱱᱮ ᱚᱲᱟᱜ ᱫᱩᱣᱟᱹᱨ ᱠᱚ ᱵᱟᱹᱱᱩᱜ ᱛᱟᱠᱚᱣᱟ, ᱡᱟᱦᱟᱸ ᱞᱮᱠᱟᱛᱮ ᱟᱨᱠᱤ ᱢᱮᱱᱟᱜ ᱟᱠᱟᱫ ᱠᱚᱣᱟ, ᱩᱱᱠᱩ ᱠᱚ ᱦᱚᱲ ᱞᱟᱹᱜᱤᱫ ᱛᱮ ᱯᱟᱠᱟ ᱵᱟᱲᱤ ᱨᱮᱱᱟᱜ ᱵᱚᱱᱫᱳᱵᱚᱥᱛᱚ ᱥᱮ ᱚᱱᱟ ᱮᱢ ᱨᱮᱱᱟᱜ ᱵᱚᱱᱫᱳᱵᱚᱥᱛᱚ ᱛᱟᱦᱮᱸ ᱠᱟᱱᱟ ᱱᱚᱣᱟ ᱯᱤᱮᱢ ᱟᱵᱟᱥ ᱡᱳᱡᱚᱱᱟ ᱛᱟᱞᱟᱛᱮ᱾ ᱛᱟᱦᱞᱮ ᱚᱱᱟ ᱨᱮᱱᱟᱜ ᱤᱭᱟᱹ ᱜᱮ ᱟᱨᱠᱤ, ᱱᱚᱣᱟ ᱤᱱᱫᱤᱨᱟ ᱜᱟᱱᱫᱷᱤ ᱟᱵᱟᱥ ᱡᱳᱡᱚᱱᱟ ᱵᱚᱫᱚᱞ ᱠᱟᱛᱮ ᱯᱤᱮᱢ ᱟᱵᱟᱥ ᱡᱳᱡᱚᱱᱟ ᱫᱚ ᱟᱹᱜᱩ ᱞᱮᱫᱟᱭ ᱱᱩᱭ ᱵᱚᱨᱛᱚᱢᱟᱱ ᱥᱟᱥᱚᱠ, ᱢᱮᱱᱫᱚ ᱵᱚᱨᱛᱚᱢᱟᱱ ᱠᱮᱱᱫᱨᱤᱭᱚ ᱥᱟᱥᱚᱠ ᱫᱚᱞ ᱥᱮ ᱡᱟᱦᱟᱸᱭ ᱥᱚᱨᱠᱟᱨ ᱨᱮ ᱢᱮᱱᱟᱜ ᱟᱠᱟᱫᱮᱭᱟ᱾ 25ᱥᱮ ᱡᱩᱱ 2015 ᱥᱟᱞ ᱨᱮ ᱱᱚᱣᱟ ᱡᱳᱡᱚᱱᱟᱭ ᱟᱹᱜᱩ ᱞᱮᱫᱟ᱾ ᱛᱟᱭᱚᱢ ᱫᱟᱨᱟᱢ, ᱢᱟᱱᱮ ᱚᱱᱟ 2015 ᱥᱟᱞ ᱨᱮ ᱡᱟᱦᱟᱸ ᱵᱟᱡᱮᱴ ᱛᱟᱦᱮᱸ ᱠᱟᱱᱟ, ᱥᱮ ᱚᱱᱟ ᱨᱮᱱᱟᱜ ᱞᱮᱠᱟᱛᱮ, ᱩᱱ ᱚᱠᱛᱚ ᱨᱮᱱᱟᱜ ᱞᱮᱠᱟᱛᱮ ᱴᱟᱠᱟ ᱯᱚᱭᱥᱟ ᱠᱟᱹᱣᱰᱤ ᱟᱹᱨᱤ ᱠᱚ ᱡᱟᱦᱟᱸ ᱠᱚ ᱜᱚᱴᱟᱣ ᱟᱠᱟᱫ ᱛᱟᱦᱮᱸᱫ ᱡᱮ ᱯᱨᱚᱛᱤᱴᱤ ᱯᱷᱮᱢᱮᱞᱤ ᱨᱮ ᱵᱟ ᱡᱟᱦᱟᱸᱭ ᱠᱚ ᱚᱱᱠᱟᱱ ᱵᱮᱠᱛᱤ ᱢᱮᱱᱟᱜ ᱠᱚᱣᱟ, ᱫᱟᱨᱤᱫᱨᱚ ᱥᱤᱢᱟ ᱱᱤᱪᱟᱨ ᱞᱟᱛᱟᱨ ᱨᱮ ᱢᱮᱱᱟᱜ ᱠᱚ ᱵᱮᱠᱛᱤ, ᱡᱟᱦᱟᱸᱭ ᱠᱚᱣᱟᱜ ᱚᱲᱟᱜ ᱫᱩᱣᱟᱹᱨ ᱱᱚᱝᱠᱟᱱᱟᱜ ᱤᱭᱟᱹᱛᱮ ᱠᱷᱟᱴᱚ ᱜᱮᱭᱟ ᱠᱚ, ᱩᱱᱠᱩ ᱥᱟᱹᱨᱤᱜᱮ ᱮᱢ ᱫᱚᱨᱠᱟᱨ ᱠᱟᱱᱟ᱾ ᱚᱱᱟ ᱠᱚᱨᱮᱱᱟᱜ ᱵᱟᱡᱮᱴ ᱩᱱ ᱞᱮᱠᱟ ᱛᱮᱫᱚ ᱠᱚᱢ ᱜᱮ ᱛᱟᱦᱮᱸ ᱠᱟᱱᱟ᱾ ᱤᱱᱟᱹ ᱛᱟᱭᱚᱢ ᱯᱚᱨᱚᱵᱚᱨᱛᱤ ᱥᱚᱢᱚᱭ ᱨᱮ ᱱᱚᱣᱟ ᱜᱮ ᱯᱤᱮᱢ ᱟᱵᱟᱥ ᱡᱳᱡᱚᱱᱟ, ᱢᱚᱛᱞᱚᱵ ᱯᱨᱚᱫᱷᱟᱱ ᱢᱚᱱᱛᱨᱤ ᱟᱵᱟᱥ ᱡᱳᱡᱚᱱᱟ 2.0 ᱧᱩᱛᱩᱢ ᱠᱟᱛᱮ, ᱧᱩᱛᱩᱢ ᱟᱨᱠᱤ ᱵᱚᱫᱚᱞ ᱠᱟᱛᱮ, ᱢᱟᱱᱮ ᱯᱤᱮᱢ ᱟᱵᱟᱥ ᱡᱳᱡᱚᱱᱟ ᱵᱚᱫᱚᱞ ᱠᱟᱛᱮ ᱯᱤᱮᱢ ᱟᱵᱟᱥ ᱡᱳᱡᱚᱱᱟ 2.0 ᱠᱚᱨᱟᱣ ᱠᱟᱛᱮ 2021 ᱥᱟᱞ ᱱᱟᱜᱟᱫ ᱠᱤᱪᱷᱩ ᱴᱟᱠᱟᱭ ᱵᱚᱨᱟᱫᱫᱚ ᱞᱮᱫᱟ᱾ ᱟᱨ ᱱᱤᱛᱚᱜ ᱫᱷᱟᱹᱵᱤᱡ ᱛᱮ ᱱᱚᱣᱟ ᱟᱵᱟᱥ ᱡᱳᱡᱚᱱᱟ ᱫᱚ ᱞᱮᱛᱟᱲ ᱜᱮ ᱟᱨᱠᱤ ᱪᱟᱞᱟᱜ ᱠᱟᱱᱟ, ᱢᱟᱱᱮ ᱞᱮᱛᱟᱲ ᱟᱨᱠᱤ ᱨᱟᱱᱤᱝ ᱢᱮᱱᱟᱜ ᱟᱠᱟᱫᱟ᱾ ᱤᱱᱟᱹ ᱛᱟᱭᱚᱢ ᱚᱴᱚᱞ ᱯᱮᱱᱥᱚᱱ ᱡᱳᱡᱚᱱᱟ, ᱚᱴᱚᱞ ᱯᱮᱱᱥᱚᱱ ᱡᱳᱡᱚᱱᱟ ᱨᱮᱱᱟᱜ ᱡᱟᱦᱟᱸ ᱰᱮᱴ ᱥᱮ ᱞᱚᱧᱪ ᱰᱮᱴ ᱛᱟᱦᱮᱸ ᱠᱟᱱᱟ, ᱚᱱᱟ ᱫᱚ 9 ᱢᱮ 2015 ᱥᱟᱞ ᱨᱮ ᱱᱚᱣᱟ ᱞᱚᱧᱪ ᱞᱮᱫᱟᱭ Ministry of Finance Department. Ministry of Finance Department ᱦᱚᱛᱮᱛᱮ ᱚᱴᱚᱞ ᱯᱮᱱᱥᱚᱱ ᱡᱳᱡᱚᱱᱟ ᱵᱮᱨᱮᱫ ᱥᱟᱹᱨᱤ ᱞᱮᱱᱟ, ᱥᱮ ᱱᱚᱣᱟ ᱨᱮᱱᱟᱜ ᱢᱤᱫᱴᱮᱱ ᱯᱨᱚᱡᱮᱠᱴ ᱠᱚ ᱟᱹᱜᱩ ᱞᱮᱫᱟ ᱥᱚᱨᱠᱟᱨ᱾ ᱛᱚ ᱱᱚᱣᱟ ᱯᱨᱚᱡᱮᱠᱴ ᱨᱮᱱᱟᱜ ᱡᱟᱦᱟᱸ ᱩᱫᱽᱫᱮᱥᱥᱚ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱱᱚᱣᱟ ᱯᱨᱚᱠᱚᱞᱯᱚ ᱛᱟᱞᱟᱛᱮ ᱥᱮ ᱱᱚᱣᱟ ᱯᱨᱚᱠᱚᱞᱯᱚ ᱨᱮᱱᱟᱜ ᱟᱣᱛᱟ ᱨᱮ ᱚᱥᱚᱝᱜᱚᱴᱷᱤᱛᱚ ᱠᱷᱮᱛᱨᱚ ᱨᱮ ᱡᱟᱦᱟᱸᱭ ᱫᱤᱱ ᱟᱹᱱᱤ ᱫᱤᱱ ᱠᱷᱟᱭ ᱱᱚᱝᱠᱟᱱ ᱟᱨᱠᱤ ᱯᱨᱚᱛᱤᱫᱤᱱ ᱠᱟᱹᱢᱤ ᱠᱟᱹᱥᱱᱤ ᱠᱟᱛᱮ ᱡᱤᱭᱚᱱ ᱢᱟᱱᱮ ᱡᱤᱵᱚᱱ ᱡᱤᱵᱤᱠᱟ ᱠᱚ ᱱᱤᱨᱵᱟᱦᱚ ᱮᱫᱟ ᱥᱮ ᱪᱟᱪᱞᱟᱣ ᱫᱟᱠᱚ, ᱩᱱᱠᱩ ᱠᱚ ᱵᱮᱠᱛᱤ ᱟᱨᱠᱤ ᱱᱤᱛᱚᱜ ᱱᱚᱣᱟ ᱚᱴᱚᱞ ᱯᱮᱱᱥᱚᱱ ᱡᱳᱡᱚᱱᱟ ᱨᱮᱱᱟᱜ ᱤᱭᱟᱹ ᱨᱮ ᱟᱨᱠᱤ ᱧᱩᱛᱩᱢ ᱨᱟᱠᱟᱵ ᱦᱚᱪᱚ ᱠᱟᱛᱮ ᱵᱚᱭᱚᱥᱠᱚ, ᱢᱟᱱᱮ ᱵᱚᱭᱚᱥᱠᱚ ᱠᱟᱞᱤᱱ ᱡᱚᱠᱷᱚᱱ ᱩᱱᱤ 60 ᱵᱚᱪᱷᱚᱨ ᱯᱚᱨᱚᱵᱚᱨᱛᱤ ᱥᱚᱢᱚᱭ ᱨᱮ, ᱢᱮᱱᱫᱚ ᱡᱚᱠᱷᱚᱱ ᱢᱤᱫᱴᱮᱱ ᱵᱮᱠᱛᱤᱭᱟᱜ 60 ᱵᱚᱪᱷᱚᱨ ᱵᱚᱭᱚᱥ ᱦᱩᱭᱩᱜᱼᱟ, ᱩᱱ ᱫᱚ ᱛᱚ ᱩᱱᱤ ᱦᱟᱸᱜ ᱠᱟᱹᱢᱤ ᱠᱟᱛᱮ ᱚᱱᱠᱟ ᱞᱮᱠᱟ ᱵᱷᱟᱵᱛᱮ ᱫᱚ ᱱᱤᱛᱚᱜ ᱡᱟᱦᱟᱸ ᱞᱮᱠᱟ ᱠᱟᱹᱢᱤ ᱫᱟᱲᱮᱭᱟᱜ ᱠᱟᱱᱟ ᱥᱮ ᱱᱤᱛᱚᱜ ᱡᱟᱦᱟᱸ ᱞᱮᱠᱟ ᱠᱟᱛᱮ ᱟᱨᱡᱟᱣ ᱫᱟᱲᱮᱭᱟᱜ ᱠᱟᱱᱟ, ᱚᱱᱠᱟ ᱞᱮᱠᱟ ᱵᱷᱟᱵᱛᱮ ᱩᱱᱤ ᱦᱟᱸᱜ ᱵᱟᱭ ᱠᱟᱹᱢᱤ ᱫᱟᱲᱮᱭᱟᱜᱼᱟ ᱟᱭᱟᱜ ᱡᱚᱠᱷᱚᱱ 60 ᱵᱚᱪᱷᱚᱨ ᱵᱚᱭᱚᱥ ᱦᱩᱭᱩᱜᱼᱟ᱾ ᱚᱱᱟ ᱞᱮᱠᱟᱛᱮ ᱥᱚᱨᱠᱟᱨᱮ ᱩᱭᱦᱟᱹᱨ ᱠᱟᱫ ᱛᱟᱦᱮᱸᱫ ᱡᱮ ᱱᱩᱠᱩ ᱠᱚ ᱵᱮᱠᱛᱤ ᱥᱮ ᱱᱩᱠᱩ ᱠᱚ ᱦᱚᱲ ᱞᱟᱹᱜᱤᱫ ᱦᱚᱸ, ᱥᱟᱫᱷᱟᱨᱚᱱ ᱦᱚᱲ ᱠᱚ ᱞᱟᱹᱜᱤᱫ ᱦᱚᱸ 60 ᱵᱚᱪᱷᱚᱨ ᱯᱚᱨᱮ ᱩᱱᱤ ᱦᱚᱲ ᱦᱚᱸ ᱱᱚᱣᱟ ᱚᱴᱚᱞ ᱯᱮᱱᱥᱚᱱ ᱡᱳᱡᱚᱱᱟ ᱨᱮᱱᱟᱜ ᱟᱣᱛᱟ ᱨᱮ ᱡᱩᱫᱤ ᱩᱱᱤ ᱧᱩᱛᱩᱢᱮ ᱨᱟᱠᱟᱵ ᱦᱚᱪᱚᱭᱟ, ᱚᱱᱟ ᱞᱮᱠᱟᱛᱮ ᱦᱟᱸᱜ ᱛᱟᱭᱚᱢ ᱫᱟᱨᱟᱢ ᱯᱟᱨ ᱪᱟᱸᱫᱚ ᱟᱨᱠᱤ 1000 ᱴᱟᱠᱟ ᱠᱷᱚᱱᱟᱜ 5000 ᱴᱟᱠᱟ ᱮᱢ ᱨᱮᱱᱟᱜ ᱢᱤᱫᱴᱮᱱ ᱵᱮᱵᱚᱥᱛᱷᱟ ᱢᱮᱱᱟᱜ ᱟᱠᱟᱫᱟ ᱯᱮᱱᱥᱚᱱ ᱞᱮᱠᱟᱛᱮ ᱟᱨᱠᱤ᱾ ᱵᱮᱴᱤ ᱵᱟᱪᱟᱣ ᱵᱮᱴᱤ ᱯᱟᱲᱷᱟᱣ ᱡᱳᱡᱚᱱᱟ ᱟᱹᱰᱤ ᱯᱷᱮᱢᱟᱥ ᱢᱤᱫᱴᱟᱝ ᱡᱳᱡᱚᱱᱟ ᱠᱟᱱᱟ ᱟᱨ ᱟᱹᱰᱤ ᱟᱨᱠᱤ ᱥᱟᱠᱥᱮᱥᱯᱷᱩᱞ ᱡᱳᱡᱚᱱᱟ ᱠᱟᱱᱟ᱾ ᱱᱚᱣᱟ ᱛᱟᱞᱟᱛᱮ ᱧᱮᱞᱚᱜ ᱠᱟᱱᱟ ᱡᱮ ᱥᱩᱫᱷᱩᱢᱟᱛᱨᱚ ᱥᱮᱱᱴᱨᱟᱞ ᱜᱚᱵᱷᱚᱨᱱᱢᱮᱱᱴ ᱫᱚ ᱵᱟᱝ, ᱵᱤᱵᱷᱤᱱᱱᱚ ᱨᱟᱡᱽᱡᱚ ᱥᱚᱨᱠᱟᱨ ᱦᱚᱸ ᱱᱚᱣᱟ ᱯᱨᱚᱡᱮᱠᱴ ᱫᱚ ᱟᱨᱠᱤ ᱱᱚᱣᱟ ᱯᱨᱚᱡᱮᱠᱴ ᱛᱟᱞᱟᱛᱮ ᱟᱠᱚ ᱟᱠᱚᱣᱟᱜ ᱨᱟᱡᱽᱡᱚ ᱞᱮᱠᱟᱛᱮ ᱧᱩᱛᱩᱢ ᱮᱢ ᱠᱟᱛᱮ ᱠᱚ ᱢᱟᱱᱮ ᱜᱨᱟᱣᱩᱱᱰ ᱞᱮᱵᱮᱞ ᱨᱮᱠᱚ ᱠᱟᱹᱢᱤ ᱦᱚᱪᱚ ᱫᱟᱲᱮᱭᱟᱜ, ᱢᱟᱱᱮ ᱠᱟᱹᱢᱤ ᱠᱟᱫᱟ ᱠᱚ᱾ ᱛᱟᱦᱞᱮ ᱵᱮᱴᱤ ᱵᱟᱪᱟᱣ ᱵᱮᱴᱤ ᱯᱟᱲᱷᱟᱣ ᱨᱮᱱᱟᱜ ᱡᱟᱦᱟᱸ ᱡᱳᱡᱚᱱᱟ ᱛᱟᱦᱮᱸ ᱠᱟᱱᱟ, ᱱᱚᱣᱟ ᱦᱚᱸ 22ᱥᱮ ᱡᱟᱱᱩᱣᱟᱨᱤ 2015 ᱥᱟᱞ ᱨᱮ ᱞᱚᱧᱪ ᱞᱮᱱᱟ᱾ ᱱᱚᱣᱟ ᱞᱟᱦᱟ ᱦᱚᱸ ᱡᱚᱠᱷᱚᱱ ᱦᱚᱭᱛᱳ ᱠᱚᱝᱜᱨᱮᱥ ᱥᱚᱨᱠᱟᱨ ᱛᱟᱦᱮᱸ ᱠᱟᱱᱟ, ᱠᱚᱝᱜᱨᱮᱥ ᱥᱚᱨᱠᱟᱨ ᱵᱤᱫᱟᱹᱞ ᱠᱷᱚᱱ ᱜᱮ ᱱᱚᱣᱟ ᱵᱮᱴᱤ ᱵᱟᱪᱟᱣ ᱵᱮᱴᱤ ᱯᱟᱲᱷᱟᱣ ᱡᱳᱡᱚᱱᱟ ᱨᱮᱱᱟᱜ ᱤᱭᱟᱹ ᱫᱚ ᱪᱟᱞᱟᱣ ᱟᱠᱟᱱ ᱛᱟᱦᱮᱸᱫ, ᱠᱟᱨᱡᱚᱠᱨᱚᱢ ᱥᱮ ᱠᱟᱹᱢᱤ ᱫᱚ ᱦᱩᱭ ᱤᱫᱤ ᱠᱟᱱᱟ᱾ ᱢᱮᱱᱠᱷᱟᱱ ᱚᱱᱠᱟ ᱞᱮᱠᱟ ᱵᱷᱟᱵᱛᱮ ᱩᱱ ᱵᱤᱫᱟᱹᱞ ᱠᱷᱚᱱ, ᱢᱟᱱᱮ ᱠᱚᱝᱜᱨᱮᱥ ᱥᱚᱨᱠᱟᱨ ᱟᱢᱚᱞ ᱠᱷᱚᱱ ᱚᱱᱟ ᱵᱟᱠᱚ ᱠᱟᱨᱡᱚᱠᱚᱨᱤ ᱫᱟᱲᱮ ᱠᱟᱣᱫᱟ ᱥᱚᱢᱚᱜᱨᱚ ᱟᱨᱠᱤ ᱵᱷᱟᱨᱚᱛ ᱵᱮᱯᱤ᱾ ᱢᱮᱱᱠᱷᱟᱱ 2014 ᱥᱟᱞ ᱨᱮ ᱵᱤᱡᱮᱯᱤ ᱥᱚᱨᱠᱟᱨ ᱦᱮᱡ ᱮᱱ ᱛᱟᱭᱚᱢ ᱵᱮᱴᱤ ᱵᱟᱪᱟᱣ ᱵᱮᱴᱤ ᱯᱟᱲᱷᱟᱣ ᱡᱳᱡᱚᱱᱟ ᱛᱟᱞᱟᱛᱮ ᱫᱤᱥᱚᱢ ᱡᱟᱠᱟᱛ ᱨᱮ ᱢᱤᱫᱴᱮᱱ ᱮᱢᱚᱱ ᱨᱮᱵᱷᱚᱞᱩᱥᱚᱱ ᱮ ᱥᱨᱤᱥᱴᱤ ᱠᱮᱫᱟ, ᱢᱮᱱᱫᱚ ᱯᱨᱚᱛᱛᱮᱠᱴᱤ ᱨᱟᱡᱽᱡᱚ ᱨᱮ ᱟᱨᱠᱤ ᱱᱩᱠᱩ ᱠᱚ ᱪᱮᱛᱟᱱ ᱨᱮ ᱟᱨᱠᱤ ᱟᱹᱰᱤ ᱜᱮ ᱟᱨᱠᱤ ᱤᱭᱟᱹ ᱠᱚ ᱮᱢ ᱠᱮᱫᱟ, ᱜᱩᱨᱩᱛᱛᱚ ᱠᱚ ᱮᱢ ᱠᱮᱫᱟ᱾ ᱟᱨ ᱱᱚᱣᱟ ᱨᱮᱱᱟᱜ ᱩᱫᱽᱫᱮᱥᱥᱚ ᱡᱟᱦᱟᱸ ᱠᱟᱱᱟ, ᱚᱱᱟ ᱦᱚᱸᱧ ᱞᱟᱹᱭ ᱟᱯᱮ ᱠᱟᱱᱟ᱾ ᱱᱚᱣᱟ ᱡᱟᱦᱟᱸ ᱞᱚᱧᱪ ᱠᱟᱱᱟ, ᱡᱟᱦᱟᱸᱭ ᱠᱚᱣᱟᱜ ᱤᱭᱟᱹᱛᱮ, ᱡᱟᱦᱟᱸ ᱢᱤᱱᱤᱥᱴᱨᱤᱭᱟᱜ ᱜᱚᱲᱚ ᱥᱚᱯᱚᱦᱚᱫ ᱛᱮ ᱥᱮ ᱡᱟᱦᱟᱸᱭᱟᱜ ᱱᱚᱣᱟ ᱨᱮ ᱤᱭᱟᱹ ᱢᱮᱱᱟᱜᱼᱟ, ᱚᱵᱚᱫᱟᱱ ᱢᱮᱱᱟᱜᱼᱟ, ᱚᱱᱟ ᱫᱚ ᱦᱩᱭᱩᱜ ᱠᱟᱱᱟ Ministry of Women and Child Development, ᱚᱱᱟ ᱥᱟᱶᱛᱮ Ministry of Health and Family, ᱱᱩᱠᱤᱱ ᱵᱟᱨᱭᱟ ᱟᱨᱠᱤ ᱠᱮᱱᱫᱨᱚ ᱥᱚᱨᱠᱟᱨ ᱨᱮᱱᱟᱜ ᱡᱟᱦᱟᱸ ᱢᱤᱱᱤᱥᱴᱨᱤ ᱤᱭᱟᱹ ᱠᱟᱱᱟ, ᱫᱚᱯᱛᱚᱨ ᱠᱟᱱᱟ, ᱩᱱᱠᱤᱱ ᱵᱟᱨᱭᱟ ᱫᱚᱯᱛᱚᱨᱟᱜ ᱜᱚᱲᱚ ᱥᱚᱯᱚᱦᱚᱫ ᱛᱮ ᱟᱵᱚ ᱵᱷᱟᱨᱚᱛ ᱫᱤᱥᱚᱢ ᱨᱮ ᱱᱟᱨᱤ ᱥᱤᱠᱠᱷᱟ ᱯᱨᱚᱪᱟᱨ, ᱤᱱᱟᱹ ᱥᱟᱶᱛᱮ ᱵᱟᱪᱪᱟ ᱥᱤᱥᱩ ᱡᱚᱱᱢᱚ ᱥᱩᱨᱚᱠᱠᱷᱟ ᱞᱟᱹᱜᱤᱫ ᱛᱮᱜᱮ ᱢᱩᱞᱚᱛᱚ ᱱᱚᱣᱟ ᱵᱮᱴᱤ ᱵᱟᱪᱟᱣ ᱵᱮᱴᱤ ᱯᱟᱲᱦᱟᱣ ᱡᱳᱡᱚᱱᱟ ᱫᱚ ᱞᱚᱧᱪ ᱞᱮᱱᱟ᱾ ᱱᱟᱨᱤ ᱥᱤᱠᱠᱷᱟ ᱯᱨᱚᱪᱟᱨ ᱨᱮᱱᱟᱜ ᱠᱟᱛᱷᱟ ᱫᱚ ᱱᱚᱣᱟ ᱞᱮᱠᱟ ᱛᱮᱜᱮ ᱦᱩᱭᱩᱜ ᱠᱟᱱᱟ ᱡᱮ ᱢᱤᱫ ᱚᱠᱛᱚ ᱧᱮᱞ ᱟᱠᱟᱱ ᱛᱟᱦᱮᱸᱫ ᱡᱮ ᱠᱩᱲᱤ ᱜᱤᱫᱽᱨᱟᱹ ᱠᱚᱫᱚ ᱟᱠᱚᱣᱟᱜ ᱥᱟᱫᱷᱤᱱ, ᱢᱟᱱᱮ ᱢᱤᱫᱴᱟᱝ ᱠᱩᱲᱤ ᱜᱤᱫᱽᱨᱟᱹ ᱥᱟᱵᱚᱞᱚᱢᱵᱤ ᱨᱮᱱᱟᱜ ᱩᱭᱦᱟᱹᱨ ᱵᱷᱟᱵᱽᱱᱟ ᱫᱚ ᱠᱷᱩᱵ ᱠᱚᱢ ᱜᱮ ᱛᱟᱦᱮᱸ ᱠᱟᱱᱟ᱾ ᱢᱟᱱᱮ ᱩᱱ ᱪᱮᱫ ᱦᱩᱭᱩᱜ ᱠᱟᱱ ᱛᱟᱦᱮᱸᱫ, ᱠᱤᱪᱷᱩ ᱵᱚᱪᱷᱚᱨ ᱞᱟᱦᱟ, ᱵᱤᱜᱚᱛᱚ ᱦᱚᱭᱛᱳ 10-15 ᱵᱚᱪᱷᱚᱨ ᱵᱟ 20 ᱵᱚᱪᱷᱚᱨ ᱞᱟᱦᱟ ᱧᱮᱞ ᱞᱮᱠᱷᱟᱱ ᱥᱮ 30 ᱵᱚᱪᱷᱚᱨ ᱞᱟᱦᱟ ᱧᱮᱞ ᱞᱮᱠᱷᱟᱱ, ᱡᱮ ᱠᱩᱲᱤ ᱜᱤᱫᱽᱨᱟᱹ ᱫᱚ ᱢᱟᱱᱮ ᱩᱱᱠᱩᱣᱟᱜ ᱟᱠᱚᱣᱟᱜ ᱢᱤᱫᱴᱟᱝ ᱟᱨᱠᱤ ᱥᱟᱵᱷᱟᱵᱤᱠ ᱡᱤᱭᱚᱱ ᱡᱟᱯᱚᱱ ᱛᱟᱞᱟᱛᱮ ᱵᱟᱧᱪᱟᱣ ᱛᱟᱦᱮᱸ ᱨᱮᱱᱟᱜ ᱠᱳᱱᱳ ᱤᱭᱟᱹ ᱫᱚ ᱵᱟᱝ ᱛᱟᱦᱮᱸ ᱠᱟᱱᱟ᱾ ᱩᱱᱠᱩ ᱠᱳᱱᱳ ᱮᱰᱩᱠᱮᱥᱚᱱ ᱞᱟᱹᱜᱤᱫ ᱛᱮ ᱯᱨᱚᱯᱟᱨ ᱤᱭᱟᱹ ᱵᱟᱠᱚ ᱮᱢᱟ ᱠᱚ ᱠᱟᱱ ᱛᱟᱦᱮᱸᱫ, ᱯᱚᱨᱤᱠᱟᱴᱷᱟᱢᱳ ᱮᱢ ᱦᱚᱸ ᱵᱟᱝ, ᱥᱚᱦᱚᱡᱳᱜᱤᱛᱟ ᱦᱚᱸ ᱵᱟᱝ᱾ ᱚᱱᱟ ᱞᱮᱠᱟᱛᱮ ᱧᱮᱞᱚᱜ ᱠᱟᱱ ᱛᱟᱦᱮᱸᱫ ᱡᱮ ᱟᱹᱰᱤ ᱠᱚᱢ ᱵᱚᱭᱮᱥ ᱨᱮ ᱠᱚ ᱡᱟᱶᱟᱭ ᱠᱟᱠᱚ ᱠᱟᱱ ᱛᱟᱦᱮᱸᱫ᱾ ᱟᱹᱰᱤ ᱠᱚᱢ ᱵᱚᱭᱮᱥ ᱨᱮ ᱩᱱᱠᱩ ᱫᱚ ᱡᱟᱶᱟᱭ ᱜᱤᱰᱤ ᱠᱟᱭ ᱢᱮ, ᱥᱮ ᱩᱱᱤ ᱟᱭᱟᱜ ᱟᱨᱠᱤ ᱤᱭᱟᱹᱨᱮ, ᱢᱟᱱᱮ ᱚᱥᱤᱠᱠᱷᱟ ᱨᱮ ᱫᱚᱦᱚ ᱠᱟᱭ ᱢᱮ, ᱢᱟᱱᱮ ᱥᱩᱡᱳᱜᱽ ᱥᱩᱵᱤᱫᱷᱟ, ᱢᱟᱱᱮ ᱯᱟᱲᱦᱟᱣ ᱠᱚᱨᱮ ᱟᱞᱚᱢ ᱤᱭᱟᱹᱭᱟ, ᱤᱱᱵᱷᱚᱞᱵᱷ ᱮᱭᱟ᱾ ᱱᱚᱜᱼᱚ ᱱᱚᱝᱠᱟᱱᱟᱜ ᱨᱤᱛᱤ ᱨᱮᱣᱟᱡᱽ ᱛᱟᱦᱮᱸ ᱠᱟᱱᱟ ᱟᱵᱚ ᱥᱚᱢᱟᱡᱽ ᱨᱮ᱾ ᱛᱟᱦᱞᱮ ᱚᱱᱟ ᱠᱚ ᱨᱤᱛᱤ ᱨᱮᱣᱟᱡᱽ ᱟᱨ ᱵᱟᱝ ᱢᱚᱦᱤᱞᱟ ᱥᱤᱥᱩ ᱡᱚᱱᱢᱚ ᱮᱢ ᱛᱮᱦᱚᱸ ᱠᱤᱪᱷᱩ ᱠᱤᱪᱷᱩ ᱦᱚᱲ ᱫᱚ ᱱᱚᱝᱠᱟ ᱠᱚ ᱢᱚᱱᱮ ᱛᱟᱦᱮᱸᱫ ᱡᱮ ᱦᱟᱛᱟᱣ ᱠᱚ ᱛᱟᱦᱮᱸᱫ᱾ ᱵᱷᱨᱩᱱ ᱢᱟᱱᱮ ᱜᱚᱨᱵᱷᱚ ᱠᱚ ᱯᱟᱛ ᱮᱫ ᱛᱟᱦᱮᱸᱫ ᱟᱨᱠᱤ᱾ ᱢᱮᱱᱫᱚ ᱩᱱᱤ ᱜᱚᱨᱵᱷᱚ ᱨᱮᱱ ᱡᱟᱦᱟᱸᱭ ᱵᱟᱪᱪᱟ ᱢᱮᱱᱟᱭᱟ, ᱩᱱᱤ ᱡᱩᱫᱤ ᱠᱩᱲᱤ ᱜᱤᱫᱽᱨᱟᱹ ᱦᱩᱭᱩᱜᱼᱟ, ᱠᱩᱲᱤ ᱜᱤᱫᱽᱨᱟᱹ ᱵᱟᱹᱧ ᱦᱟᱛᱟᱣᱮᱭᱟ, ᱠᱩᱲᱤ ᱜᱤᱫᱽᱨᱟᱹ ᱰᱤᱴᱟᱨᱢᱤᱱᱮᱥᱚᱱ ᱠᱟᱛᱮ ᱟᱨᱠᱤ ᱩᱱᱤ ᱧᱮᱞ ᱠᱟᱛᱮ ᱜᱚᱨᱵᱷᱚ ᱠᱚ ᱤᱭᱟᱹᱭᱮᱫ ᱛᱟᱦᱮᱸᱫ ᱟᱨᱠᱤ, ᱮᱵᱚᱨᱥᱚᱱ ᱦᱚᱪᱚᱭᱮᱫ ᱛᱟᱦᱮᱸᱫ ᱠᱚ᱾ ᱛᱟᱦᱞᱮ ᱱᱚᱣᱟ ᱠᱚᱫᱚ ᱢᱤᱫᱴᱮᱱ ᱤᱞᱤᱜᱮᱞ ᱡᱤᱱᱤᱥ ᱠᱟᱱᱟ᱾ ᱛᱟᱦᱞᱮ ᱱᱚᱣᱟ ᱡᱩᱫᱤ ᱥᱚᱢᱟᱡᱽ ᱨᱮ ᱦᱩᱭᱩᱜᱼᱟ, ᱛᱟᱦᱞᱮ ᱠᱩᱲᱤ ᱜᱤᱫᱽᱨᱟᱹ ᱜᱮ ᱠᱳᱱᱳᱫᱤᱱ ᱵᱟᱠᱚ ᱡᱟᱱᱟᱢᱚᱜᱼᱟ᱾ ᱱᱚᱝᱠᱟᱱᱟᱜ ᱟᱨᱠᱤ ᱤᱞᱤᱜᱮᱞ ᱢᱤᱫᱴᱮᱱ ᱠᱟᱹᱢᱤ ᱨᱮ ᱥᱚᱨᱠᱟᱨ ᱡᱚᱠᱷᱚᱱ ᱦᱟᱛ ᱮ ᱮᱢ ᱠᱮᱫᱟ ᱥᱮ ᱥᱚᱨᱠᱟᱨ ᱱᱚᱣᱟ ᱨᱮ ᱯᱚᱫᱚᱠᱷᱮᱯ ᱦᱟᱛᱟᱣ ᱠᱮᱫᱟ, ᱢᱮᱱᱫᱚ ᱥᱮᱠᱥ ᱰᱤᱴᱟᱨᱢᱤᱱᱮᱥᱚᱱ ᱡᱮ ᱢᱤᱫᱴᱮᱱ ᱤᱞᱤᱜᱮᱞ ᱥᱤᱥᱴᱮᱢ ᱠᱟᱱᱟ ᱥᱮ ᱢᱟᱱᱮ ᱯᱚᱫᱽᱫᱷᱚᱛᱤ ᱠᱟᱱᱟ, ᱮᱠᱴ ᱮ ᱟᱹᱜᱩ ᱠᱮᱫᱟ, Prohibition of Sex Determination Act 1994 ᱛᱟᱞᱟᱛᱮ ᱱᱚᱣᱟ ᱮᱠᱴ ᱡᱚᱠᱷᱚᱱᱮ ᱟᱹᱜᱩ ᱠᱮᱫᱟ, ᱤᱱᱟᱹ ᱛᱟᱭᱚᱢ ᱛᱟᱭᱚᱢ ᱠᱷᱚᱱ ᱫᱚ ᱟᱫᱚ ᱚᱱᱟ ᱠᱚ ᱠᱟᱹᱢᱤ ᱠᱟᱹᱥᱱᱤ ᱠᱚᱨᱟᱣ ᱨᱮᱱᱟᱜ ᱤᱭᱟᱹ ᱫᱚ, ᱛᱟᱛᱮ ᱵᱮᱥᱚᱨᱠᱟᱨᱤ ᱦᱟᱥᱯᱟᱛᱟᱞ ᱦᱳᱠ, ᱥᱚᱨᱠᱟᱨᱤ ᱦᱟᱥᱯᱟᱛᱟᱞ ᱦᱳᱠ, ᱱᱚᱝᱠᱟᱱᱟᱜ ᱡᱟᱭᱜᱟ ᱠᱚᱨᱮ ᱫᱚ ᱱᱚᱣᱟ ᱠᱚ ᱮᱠᱴ ᱛᱟᱞᱟ ᱛᱮᱜᱮ ᱠᱟᱹᱢᱤ ᱫᱚ ᱟᱹᱰᱤᱴᱟ ᱠᱚᱢ ᱟᱠᱟᱱ ᱛᱟᱦᱮᱸᱫ᱾ ᱟᱨ ᱱᱚᱣᱟ ᱮᱠᱴ ᱫᱚ ᱠᱟᱨᱡᱚᱠᱚᱨ ᱞᱮᱱᱟ 1996 ᱥᱟᱞ ᱠᱷᱚᱱᱟᱜ᱾ ᱢᱮᱱᱫᱚ ᱥᱚᱢᱟᱡᱽ ᱨᱮ ᱟᱨᱠᱤ ᱠᱩᱲᱤ ᱜᱤᱫᱽᱨᱟᱹ ᱱᱩᱱᱟᱹᱜ ᱜᱮ ᱟᱨᱠᱤ ᱞᱤᱪᱟᱹᱲ ᱠᱚ ᱢᱚᱱᱮ ᱠᱚ ᱛᱟᱦᱮᱸᱫ ᱡᱮ ᱠᱩᱲᱤ ᱜᱤᱫᱽᱨᱟᱹ ᱦᱩᱭ ᱞᱮᱱᱠᱷᱟᱱ ᱤᱧ ᱫᱚ ᱠᱩᱲᱤ ᱜᱤᱫᱽᱨᱟᱹ ᱫᱚ ᱵᱟᱹᱧ ᱦᱟᱨᱟ ᱵᱩᱨᱩᱭᱮᱭᱟ, ᱠᱩᱲᱤ ᱜᱤᱫᱽᱨᱟᱹ ᱪᱮᱛᱟᱱ ᱨᱮᱫᱚ ᱠᱳᱱᱳ ᱤᱭᱟᱹ ᱵᱟᱹᱧ ᱛᱟᱦᱮᱱᱟ, ᱠᱩᱲᱤ ᱜᱤᱫᱽᱨᱟᱹ ᱫᱚ ᱱᱚᱣᱟ ᱫᱷᱟᱹᱨᱛᱤ ᱨᱮᱜᱮ ᱵᱟᱹᱧ ᱦᱮᱡ ᱦᱚᱪᱚᱭᱟ, ᱱᱚᱝᱠᱟᱱᱟᱜ ᱟᱨᱠᱤ ᱢᱟᱱᱚᱥᱤᱠᱚᱛᱟ ᱟᱭᱳ ᱵᱟᱵᱟ ᱪᱮᱛᱟᱱ ᱨᱮ ᱟᱨᱠᱤ ᱟᱡ ᱛᱷᱮᱠᱮ 15-20 ᱵᱚᱪᱷᱚᱨ ᱵᱟ 30 ᱵᱚᱪᱷᱚᱨ ᱞᱟᱦᱟ ᱱᱚᱣᱟ ᱠᱚ ᱧᱮᱞ ᱧᱟᱢᱚᱜ ᱠᱟᱱ᱾ ᱩᱱ ᱚᱠᱛᱚ ᱨᱮᱱ ᱥᱚᱨᱠᱟᱨ ᱥᱟᱶ ᱥᱟᱶᱛᱮ ᱩᱱ ᱚᱠᱛᱚ ᱨᱮ ᱥᱚᱨᱠᱟᱨ ᱯᱨᱚᱡᱮᱠᱴ ᱫᱚ ᱛᱟᱦᱮᱸ ᱠᱟᱱ ᱛᱟᱭᱟ, ᱢᱮᱱᱠᱷᱟᱱ ᱩᱱᱤ ᱚᱱᱠᱟ ᱞᱮᱠᱟ ᱵᱷᱟᱵᱛᱮ ᱵᱟᱭ ᱠᱟᱨᱡᱚᱠᱚᱨᱤ ᱫᱟᱲᱮ ᱠᱟᱜ ᱛᱟᱦᱮᱸᱫ ᱤᱱᱰᱤᱭᱟᱱ ᱱᱮᱥᱱᱟᱞ ᱠᱚᱝᱜᱨᱮᱥ ᱥᱚᱨᱠᱟᱨ᱾ ᱩᱱ ᱚᱠᱛᱚ ᱨᱮᱱ ᱥᱚᱨᱠᱟᱨ ᱟᱨᱠᱤ ᱱᱚᱝᱠᱟᱱᱟᱜ ᱯᱨᱚᱡᱮᱠᱴ ᱵᱟᱭ ᱠᱟᱨᱡᱚᱠᱚᱨᱤ ᱫᱟᱲᱮ ᱟᱠᱟᱫ ᱛᱟᱦᱮᱸᱫ᱾ ᱢᱮᱱᱠᱷᱟᱱ 2014 ᱥᱟᱞ ᱯᱚᱨᱮ ᱡᱚᱠᱷᱚᱱ ᱟᱵᱚ ᱨᱟᱡᱽᱡᱚ, ᱢᱟᱱᱮ, ᱠᱮᱱᱫᱨᱚ ᱨᱮᱱ ᱵᱤᱡᱮᱯᱤ ᱥᱚᱨᱠᱟᱨ ᱦᱮᱡ ᱮᱱᱟ, ᱚᱱᱟᱨᱮ 2015 ᱥᱟᱞ ᱨᱮ ᱡᱚᱠᱷᱚᱱ ᱱᱚᱣᱟ ᱤᱭᱟᱹ ᱞᱚᱧᱪ ᱠᱮᱫᱟ, ᱚᱱᱟᱨᱮ ᱚᱱᱮᱠᱴᱟ ᱟᱨᱠᱤ ᱠᱟᱨᱡᱚᱠᱚᱨᱤ ᱫᱟᱲᱮ ᱟᱠᱟᱫ ᱛᱟᱦᱮᱸᱫ᱾ ᱚᱱᱟ ᱞᱮᱠᱟᱛᱮ ᱧᱮᱞᱟᱵᱚᱱ ᱟᱵᱚ ᱨᱟᱡᱽᱡᱚ ᱨᱮᱦᱚᱸ ᱡᱟᱦᱟᱸ ᱠᱚᱱᱱᱟᱥᱨᱤ ᱯᱨᱚᱠᱚᱞᱯᱚ ᱵᱚᱱ ᱞᱟᱹᱭᱟ, ᱚᱱᱟ ᱠᱚᱱᱱᱟ ᱤᱭᱩᱱᱮᱥᱠᱳ ᱨᱮᱱᱟᱜ ᱢᱤᱫᱴᱟᱝ ᱟᱨᱠᱤ ᱱᱚᱡᱚᱨ ᱠᱟᱲᱟ ᱟᱨᱠᱤ ᱤᱭᱟᱹᱭ ᱟᱹᱜᱩ ᱟᱠᱟᱫᱟ, ᱫᱟᱹᱭᱠᱟᱹᱭ ᱟᱹᱜᱩ ᱟᱠᱟᱫᱟ ᱡᱮ ᱱᱚᱣᱟ ᱯᱨᱚᱠᱚᱞᱯᱚ ᱛᱟᱞᱟᱛᱮ ᱤᱭᱩᱱᱮᱥᱠᱳ ᱠᱷᱚᱱ ᱦᱚᱸ ᱟᱵᱚ ᱯᱚᱪᱷᱤᱢ ᱵᱟᱝᱞᱟ ᱨᱮᱱ ᱥᱚᱨᱠᱟᱨ ᱟᱨᱠᱤ ᱥᱟᱨᱦᱟᱣ ᱟᱠᱟᱫᱮᱭᱟ ᱡᱮ ᱠᱚᱱᱱᱟᱥᱨᱤ ᱯᱨᱚᱠᱚᱞᱯᱚ ᱟᱵᱚ ᱯᱚᱪᱷᱤᱢ ᱵᱟᱝᱞᱟ ᱨᱮ ᱡᱚᱠᱷᱚᱱ 2013 ᱥᱟᱞ ᱨᱮ ᱱᱩᱭ ᱚᱞ ᱤᱱᱰᱤᱭᱟ ᱛᱨᱤᱱᱚᱢᱩᱞ ᱠᱚᱝᱜᱨᱮᱥ ᱟᱨ ᱵᱟᱝ ᱛᱨᱤᱱᱚᱢᱩᱞ ᱠᱚᱝᱜᱨᱮᱥ ᱥᱚᱨᱠᱟᱨᱮ ᱟᱹᱜᱩ ᱠᱮᱫᱟ ᱵᱟᱞᱞᱚ ᱵᱤᱵᱟᱦᱚ ᱨᱳᱫᱷ, ᱟᱨ ᱵᱟᱝ ᱯᱚᱲᱟᱥᱩᱱᱟ ᱨᱮ ᱟᱨᱛᱷᱤᱠ ᱜᱚᱲᱚ ᱥᱚᱯᱚᱦᱚᱫ ᱮ ᱮᱢᱟᱫ ᱠᱚᱣᱟ ᱱᱩᱠᱩ ᱠᱩᱲᱤ ᱜᱤᱫᱽᱨᱟᱹ, ᱡᱟᱦᱟᱸ ᱠᱟᱛᱷᱟᱧ ᱞᱟᱹᱭ ᱦᱚᱪᱚ ᱠᱮᱫᱟ, ᱚᱱᱟ ᱱᱚᱣᱟ ᱯᱨᱚᱠᱚᱞᱯᱚ ᱨᱮᱱᱟᱜ ᱢᱩᱞ ᱩᱫᱽᱫᱮᱥᱥᱚ ᱫᱚ ᱛᱟᱦᱮᱸ ᱠᱟᱱᱟ ᱡᱮ ᱠᱚᱱᱱᱟᱥᱨᱤ ᱯᱨᱚᱠᱚᱞᱯᱚ 13 ᱠᱷᱚᱱᱟᱜ ᱢᱤᱫᱴᱟᱝ ᱵᱚᱭᱮᱥ ᱮ ᱤᱭᱟᱹ ᱠᱮᱫ ᱛᱟᱠᱚᱣᱟ ᱡᱮ 13 ᱠᱷᱚᱱᱟᱜ 18 ᱵᱚᱪᱷᱚᱨ ᱵᱚᱭᱮᱥ ᱠᱚ ᱞᱟᱹᱜᱤᱫ ᱠᱤᱪᱷᱩ ᱴᱟᱠᱟ, 18 ᱵᱚᱪᱷᱚᱨ ᱠᱷᱚᱱᱟᱜ 25 ᱵᱚᱪᱷᱚᱨ ᱵᱚᱭᱮᱥ ᱞᱟᱹᱜᱤᱫ, 18 ᱵᱚᱪᱷᱚᱨ ᱯᱚᱨᱮ ᱡᱟᱦᱟᱸᱭ ᱠᱚ ᱟᱨᱠᱤ ᱵᱮᱱᱤᱯᱷᱤᱥᱤᱭᱟᱨᱤ ᱟᱨ ᱵᱟᱝ ᱡᱟᱦᱟᱸᱭ ᱠᱩᱲᱤ ᱜᱤᱫᱽᱨᱟᱹ ᱠᱚ ᱛᱟᱦᱮᱱᱟ, ᱢᱮᱱ ᱫᱚᱠᱚ ᱯᱟᱲᱦᱟᱜᱼᱟ, ᱩᱱᱠᱩ ᱠᱚᱦᱚᱸ ᱜᱚᱲᱚ ᱥᱚᱯᱚᱦᱚᱫ ᱮᱢ ᱛᱟᱞᱟᱛᱮ ᱞᱟᱦᱟ ᱤᱫᱤ ᱠᱮᱫ ᱠᱚᱣᱟ ᱠᱚ᱾ ᱱᱚᱜᱼᱚᱭ ᱱᱚᱝᱠᱟᱱᱟᱜ ᱡᱮ ᱢᱤᱫᱴᱮᱱ ᱥᱟᱨᱦᱟᱣ ᱨᱮᱱᱟᱜ ᱞᱮᱠᱟᱱᱟᱜ ᱯᱨᱚᱡᱮᱠᱴ ᱮ ᱦᱟᱛᱟᱣ ᱠᱮᱫᱟ ᱠᱚᱱᱱᱟᱥᱨᱤ ᱯᱨᱚᱠᱚᱞᱯᱚ, ᱱᱚᱣᱟ ᱫᱚ ᱮᱠᱫᱚᱢ ᱱᱚᱡᱚᱨ ᱠᱟᱲᱟ᱾ ᱫᱤᱥᱚᱢ ᱨᱮᱱᱟᱜ 1 ᱱᱟᱢᱵᱟᱨ ᱯᱨᱚᱠᱚᱞᱯᱚ ᱵᱮᱱᱟᱣ ᱞᱮᱱᱟ ᱩᱱ ᱚᱠᱛᱚ ᱨᱮ, ᱡᱟᱦᱟᱸ ᱦᱚᱛᱮ ᱛᱮ ᱟᱵᱚ ᱫᱷᱟᱹᱨᱛᱤ ᱨᱮᱱᱟᱜ ᱟᱨᱠᱤ ᱡᱟᱹᱛᱤᱥᱚᱝᱜᱷᱚ ᱟᱱᱛᱚᱨᱡᱟᱛᱤᱠ ᱩᱱᱱᱚᱭᱚᱱ ᱨᱮᱱ ᱡᱟᱦᱟᱸᱭ ᱤᱭᱟᱹ ᱠᱚ ᱢᱮᱱᱟᱜ ᱠᱚᱣᱟ, ᱚᱱᱟ ᱥᱟᱶ ᱥᱟᱶᱛᱮ ᱤᱭᱩᱱᱤᱥᱮᱯᱷ ᱠᱷᱚᱱ ᱦᱚᱸ ᱟᱱᱛᱚᱨᱡᱟᱛᱤᱠ ᱥᱤᱠᱨᱤᱛᱤ ᱦᱚᱸᱭ ᱧᱟᱢ ᱟᱠᱟᱫ ᱛᱟᱦᱮᱸᱫ᱾ ᱛᱟᱦᱞᱮ ᱱᱚᱣᱟ ᱫᱚ ᱢᱤᱫᱴᱟᱝ ᱜᱨᱟᱣᱩᱱᱰ ᱞᱮᱵᱮᱞ ᱨᱮ ᱟᱵᱚ ᱯᱚᱪᱷᱤᱢ ᱵᱟᱝᱞᱟ ᱥᱟᱶ ᱥᱟᱶᱛᱮ ᱟᱵᱚ ᱫᱤᱥᱚᱢ ᱡᱟᱠᱟᱛ ᱨᱮ ᱵᱚᱦᱩᱛ ᱟᱨᱠᱤ ᱤᱢᱯᱮᱠᱴ ᱮ ᱟᱹᱜᱩ ᱞᱮᱫᱟ᱾ ᱢᱟᱱᱮ ᱫᱤᱥᱚᱢ ᱨᱮ ᱱᱩᱱᱟᱹᱜ ᱱᱩᱱᱟᱹᱜ ᱯᱨᱚᱡᱮᱠᱴ ᱠᱚ ᱦᱩᱭᱩᱜᱼᱟ, ᱢᱟᱱᱮ ᱥᱚᱢᱚᱜᱨᱚ ᱫᱷᱟᱹᱨᱛᱤ ᱡᱟᱠᱟᱛ ᱨᱮ, ᱫᱷᱟᱹᱨᱛᱤ ᱡᱟᱠᱟᱛ ᱨᱮᱱᱟᱜ ᱴᱚᱯ ᱢᱤᱫᱴᱟᱝ ᱤᱭᱟᱹ ᱛᱟᱦᱮᱸ ᱠᱟᱱᱟ ᱱᱚᱣᱟ ᱠᱚᱱᱱᱟᱥᱨᱤ ᱯᱨᱚᱠᱚᱞᱯᱚ, ᱡᱟᱦᱟᱸ ᱦᱚᱛᱮ ᱛᱮ ᱱᱚᱣᱟ ᱯᱨᱚᱠᱚᱞᱯᱚ ᱨᱮᱱᱟᱜ ᱤᱭᱟᱹ ᱫᱚ ᱥᱟᱹᱨᱤᱜᱮ ᱟᱨᱠᱤ ᱵᱟᱥᱛᱚᱵᱟᱭᱤᱛ ᱞᱮᱱᱟ, ᱢᱟᱱᱮ ᱜᱨᱟᱣᱩᱱᱰ ᱞᱮᱵᱮᱞ ᱫᱷᱟᱹᱵᱤᱡ ᱛᱮ ᱠᱟᱹᱢᱤ ᱞᱮᱱᱟ, ᱛᱟᱛᱮ ᱨᱟᱡᱽᱡᱚ ᱥᱚᱨᱠᱟᱨ ᱦᱳᱠ ᱟᱨ ᱠᱮᱱᱫᱨᱚ ᱥᱚᱨᱠᱟᱨᱟᱜ ᱯᱨᱚᱠᱚᱞᱯᱚ ᱦᱳᱠ, ᱱᱚᱣᱟ ᱛᱟᱞᱟᱛᱮ᱾ ᱤᱱᱟᱹ ᱛᱟᱭᱚᱢ ᱰᱤᱡᱤᱴᱟᱞ ᱤᱱᱰᱤᱭᱟ ᱯᱨᱳᱜᱨᱟᱢ ᱛᱟᱞᱟᱛᱮ ᱡᱟᱦᱟᱸ ᱯᱨᱚᱡᱮᱠᱴ ᱠᱚ ᱦᱟᱛᱟᱣ ᱞᱮᱫᱟ, ᱚᱱᱟ ᱨᱮᱱᱟᱜ ᱞᱚᱧᱪ ᱵᱟ ᱰᱮᱴ ᱛᱟᱦᱮᱸ ᱠᱟᱱᱟ, ᱥᱩᱪᱚᱱᱟ ᱠᱟᱞ ᱫᱚ ᱛᱟᱦᱮᱸ ᱠᱟᱱᱟ 1 ᱡᱩᱞᱟᱭ 2015᱾ ᱱᱚᱣᱟ ᱯᱨᱚᱠᱚᱞᱯᱚ ᱨᱮᱱᱟᱜ ᱢᱩᱞ ᱩᱫᱽᱫᱮᱥᱥᱚ ᱛᱟᱦᱮᱸ ᱠᱟᱱᱟ ᱯᱨᱚᱛᱮᱠ ᱱᱟᱜᱚᱨᱤᱠ ᱠᱚ ᱥᱚᱨᱠᱟᱨᱤ ᱥᱩᱡᱳᱜᱽ ᱥᱩᱵᱤᱫᱷᱟ ᱥᱮ ᱯᱚᱨᱤᱥᱮᱵᱟ ᱠᱚ ᱡᱟᱦᱟᱸ ᱢᱮᱱᱟᱜ ᱟᱠᱟᱫᱟ, ᱚᱱᱟ ᱠᱚ ᱥᱚᱨᱟᱥᱚᱨᱤ ᱟᱠᱚ ᱚᱱᱞᱟᱭᱤᱱ ᱛᱟᱞᱟᱛᱮ ᱟᱠᱚ ᱠᱚᱴᱷᱮᱱ ᱯᱳᱸᱣᱪᱷᱟᱣ ᱜᱟᱱᱚᱜ ᱢᱟ, ᱱᱚᱜᱼᱚᱭ ᱱᱚᱝᱠᱟᱱᱟᱜ ᱟᱨᱠᱤ ᱤᱭᱟᱹᱭ ᱦᱟᱛᱟᱣ ᱟᱠᱟᱫ ᱛᱟᱦᱮᱸᱫ᱾ ᱟᱵᱚ ᱵᱚᱱ ᱵᱟᱲᱟᱭᱟ ᱡᱮ ᱵᱤᱜᱚᱛᱚ 10 ᱛᱷᱮᱠᱮ 15 ᱵᱚᱪᱷᱚᱨ ᱞᱟᱦᱟ ᱱᱚᱝᱠᱟᱱᱟᱜ ᱠᱳᱱᱳ ᱥᱤᱥᱴᱮᱢ ᱵᱟ ᱥᱤᱥᱴᱮᱢᱮᱴᱤᱠ ᱠᱳᱱᱳ ᱵᱟᱝ ᱛᱟᱦᱮᱸ ᱠᱟᱱᱟ᱾ ᱠᱷᱟᱛᱟᱭ ᱠᱚᱞᱚᱢ ᱨᱮᱱᱟᱜ ᱤᱭᱟᱹ ᱛᱟᱦᱮᱸ ᱠᱟᱱᱟ, ᱡᱩᱜᱽ ᱛᱟᱦᱮᱸ ᱠᱟᱱᱟ᱾ ᱠᱷᱟᱛᱟᱭ ᱠᱚᱞᱚᱢ ᱨᱮ ᱦᱚᱲ ᱯᱚᱨᱤᱥᱮᱵᱟ ᱠᱚ ᱮᱢᱟ ᱠᱚ ᱠᱟᱱ ᱛᱟᱦᱮᱸᱫ, ᱡᱟᱨ ᱯᱷᱚᱞᱮ ᱚᱱᱟᱨᱮ ᱠᱤᱪᱷᱩ ᱠᱤᱪᱷᱩ ᱡᱟᱭᱜᱟ ᱨᱮ ᱫᱩᱨᱱᱤᱛᱤ ᱦᱩᱭᱩᱜ ᱠᱟᱱ ᱛᱟᱦᱮᱸᱫ, ᱠᱤᱪᱷᱩ ᱠᱤᱪᱷᱩ ᱡᱟᱭᱜᱟ ᱨᱮ ᱦᱚᱲ ᱴᱟᱠᱟ ᱯᱚᱭᱥᱟ ᱠᱚ ᱧᱟᱢᱮᱫ ᱛᱟᱦᱮᱸᱫ, ᱦᱚᱭᱛᱳ ᱡᱟᱦᱟᱸ ᱴᱟᱠᱟ ᱟᱭᱟᱜ ᱧᱟᱢ ᱨᱮᱱᱟᱜ ᱠᱟᱛᱷᱟ ᱚᱱᱟ ᱴᱟᱠᱟ ᱥᱚᱢᱯᱩᱨᱱᱚ ᱵᱟᱭ ᱧᱟᱢᱮᱫ ᱛᱟᱦᱮᱸᱫ, ᱠᱤᱪᱷᱩ ᱴᱟᱠᱟ ᱦᱚᱭᱛᱳ ᱧᱟᱢ ᱠᱮᱫᱟ, ᱠᱤᱪᱷᱩ ᱴᱟᱠᱟ ᱵᱟᱭ ᱧᱟᱢ ᱞᱮᱫᱟ᱾ ᱚᱱᱠᱟᱱᱟᱜ ᱟᱨᱠᱤ ᱵᱤᱵᱷᱤᱱᱱᱚ ᱨᱚᱠᱚᱢ ᱯᱚᱨᱤᱥᱮᱵᱟ ᱥᱟᱫᱷᱟᱨᱚᱱ ᱦᱚᱲ ᱠᱚ ᱮᱲᱮ ᱦᱚᱪᱚᱜ ᱠᱟᱱ ᱛᱟᱦᱮᱸᱫ ᱱᱩᱠᱩ ᱤᱭᱟᱹ ᱠᱚᱴᱷᱮᱱ ᱠᱷᱚᱱ᱾ ᱛᱟᱦᱞᱮ ᱱᱩᱭ ᱥᱚᱨᱠᱟᱨ ᱡᱟᱦᱟᱸᱭ ᱰᱤᱡᱤᱴᱟᱞ ᱤᱱᱰᱤᱭᱟ ᱯᱨᱳᱜᱨᱟᱢ ᱮ ᱟᱹᱜᱩ ᱠᱮᱫᱟ, ᱱᱤᱛᱚᱜ ᱵᱚᱨᱛᱚᱢᱟᱱ ᱥᱟᱥᱚᱠ ᱡᱟᱦᱟᱸᱭ ᱠᱮᱱᱫᱨᱚ ᱨᱮ ᱢᱮᱱᱟᱜ ᱟᱠᱟᱫᱮᱭᱟ, ᱩᱱᱤ ᱩᱭᱦᱟᱹᱨ ᱠᱮᱫᱟ ᱡᱮ ᱱᱚᱝᱠᱟᱱᱟᱜ ᱢᱤᱫᱴᱟᱝ ᱯᱨᱚᱡᱮᱠᱴ ᱤᱧ ᱟᱹᱜᱩ ᱫᱟᱲᱮᱭᱟᱜ ᱠᱷᱟᱱ ᱯᱨᱚᱛᱛᱮᱠᱴᱤ ᱱᱟᱜᱚᱨᱤᱠ ᱠᱚ ᱟᱠᱚ ᱠᱚ, ᱢᱟᱱᱮ ᱟᱠᱚᱣᱟᱜ ᱡᱟᱦᱟᱸ ᱥᱚᱨᱠᱟᱨᱤ ᱥᱩᱡᱳᱜᱽ ᱥᱩᱵᱤᱫᱷᱟ ᱢᱮᱱᱟᱜ, ᱚᱱᱟ ᱩᱱᱠᱩ ᱠᱚ ᱢᱩᱫᱽᱨᱮ ᱚᱱᱞᱟᱭᱤᱱ ᱛᱷᱨᱩ ᱛᱮ ᱤᱧᱤᱧ ᱯᱳᱸᱣᱪᱷᱟᱣ ᱫᱟᱲᱮᱭᱟᱜᱼᱟ, ᱛᱟᱛᱮ ᱚᱱᱟᱨᱮ ᱚᱠᱚᱭᱟᱜ ᱦᱚᱸ ᱤᱭᱟᱹ ᱟᱞᱚ ᱛᱟᱦᱮᱱ ᱢᱟ, ᱢᱟᱱᱮ ᱛᱟᱞᱟᱨᱮᱱ ᱦᱚᱲ ᱟᱞᱚ ᱠᱚ ᱛᱟᱦᱮᱱ ᱢᱟ, ᱡᱟᱛᱮ ᱠᱚᱨᱮ ᱚᱱᱟ ᱥᱩᱡᱳᱜᱽ ᱥᱩᱵᱤᱫᱷᱟ ᱠᱷᱚᱱ ᱱᱩᱠᱩ ᱦᱚᱲ ᱠᱚ, ᱥᱟᱫᱷᱟᱨᱚᱱ ᱦᱚᱲ ᱠᱚ ᱵᱚᱧᱪᱤᱛᱚ ᱠᱚᱢᱟ᱾ ᱛᱚ ᱱᱚᱜᱼᱚᱭ ᱱᱚᱝᱠᱟ ᱤᱭᱟᱹ ᱦᱚᱛᱮ ᱛᱮ ᱰᱤᱡᱤᱴᱟᱞ ᱯᱨᱳᱜᱨᱟᱢ ᱫᱚ ᱵᱮᱱᱟᱣ ᱛᱟᱹᱨᱤ ᱞᱮᱱᱟ᱾ ᱤᱱᱟᱹ ᱛᱟᱭᱚᱢ ᱥᱚᱪᱪᱷᱚ ᱵᱷᱟᱨᱚᱛ ᱚᱵᱷᱤᱡᱟᱱ, ᱥᱚᱪᱪᱷᱚ ᱵᱷᱟᱨᱚᱛ ᱚᱵᱷᱤᱡᱟᱱ ᱦᱟᱸᱜ 2 ᱚᱠᱴᱳᱵᱚᱨ 2018, 2 ᱚᱠᱴᱳᱵᱚᱨ 2018 ᱜᱟᱱᱫᱷᱤᱡᱤᱭᱟᱜ 150ᱛᱚᱢᱚ, ᱱᱚᱣᱟ ᱦᱟᱸᱜ ᱧᱮᱞ ᱛᱟᱵᱚᱱ ᱯᱮ ᱠᱟᱹᱴᱤᱡ ᱡᱮ ᱛᱤᱱᱟᱹᱜ ᱦᱟᱸᱜ ᱦᱩᱭᱩᱜ ᱠᱟᱱᱟ᱾ 2018 ᱥᱟᱞ ᱨᱮ ᱡᱚᱠᱷᱚᱱ ᱞᱚᱧᱪ ᱟᱠᱟᱱ ᱛᱟᱦᱮᱸ, ᱱᱚᱣᱟ ᱧᱮᱞ ᱛᱟᱵᱚᱱ ᱯᱮ 150ᱛᱚᱢᱚ ᱡᱚᱱᱢᱚ ᱫᱤᱱ ᱩᱯᱚᱞᱚᱠᱠᱷᱮ ᱱᱚᱣᱟ ᱥᱠᱤᱢ ᱨᱮᱱᱟᱜ ᱯᱨᱚᱛᱤᱥᱴᱷᱟ ᱫᱚ ᱦᱩᱭ ᱞᱮᱱ ᱜᱮᱭᱟ᱾ ᱟᱨ ᱱᱚᱣᱟ ᱥᱠᱤᱢ ᱥᱮ ᱱᱚᱣᱟ ᱯᱨᱚᱡᱮᱠᱴ ᱯᱨᱚᱛᱤᱥᱴᱷᱟ ᱨᱮᱱᱟᱜ ᱢᱩᱞ ᱩᱫᱽᱫᱮᱥᱥᱚ ᱛᱟᱦᱮᱸ ᱠᱟᱱᱟ ᱯᱚᱨᱤᱵᱮᱥ ᱯᱚᱨᱤᱪᱪᱷᱚᱱᱱᱚᱛᱟ ᱪᱮᱛᱟᱱ ᱨᱮ ᱡᱳᱨᱮ ᱮᱢ ᱞᱮᱫᱟ ᱟᱨᱠᱤ ᱵᱚᱨᱛᱚᱢᱟᱱ ᱥᱟᱥᱚᱠ ᱥᱚᱨᱠᱟᱨ᱾ ᱟᱨ ᱤᱱᱟᱹ ᱵᱮᱜᱚᱨ ᱵᱷᱟᱨᱚᱛ ᱨᱮ ᱯᱨᱚᱛᱛᱮᱠᱴᱤ ᱯᱚᱨᱤᱵᱟᱨ, ᱢᱟᱱᱮ ᱵᱷᱟᱨᱚᱛ ᱫᱤᱥᱚᱢ ᱨᱮ ᱯᱨᱚᱛᱛᱮᱠᱴᱤ ᱯᱚᱨᱤᱵᱟᱨ ᱨᱮ ᱢᱤᱫᱴᱮᱱ ᱠᱟᱛᱮ ᱥᱚᱪᱟᱞᱚᱱ ᱢᱮᱱᱫᱚ ᱥᱚᱪᱟᱞᱚᱱ ᱱᱤᱨᱢᱟᱱ ᱨᱮᱭᱟᱜ ᱵᱮᱵᱚᱥᱛᱷᱟ ᱦᱚᱸᱭ ᱤᱭᱟᱹ ᱞᱮᱫᱟ ᱟᱨᱠᱤ, ᱡᱮ ᱚᱱᱟ ᱨᱮᱱᱟᱜ ᱵᱮᱵᱚᱥᱛᱷᱟ ᱛᱟᱦᱮᱱ ᱢᱟ᱾ ᱛᱟᱦᱞᱮ ᱜᱟᱱᱫᱷᱤᱡᱤᱭᱟᱜ ᱡᱚᱱᱢᱚ ᱵᱟᱨᱥᱤᱠᱤ ᱨᱮ 150ᱛᱚᱢᱚ, ᱥᱚᱢᱵᱷᱚᱵᱚᱛᱚ ᱱᱚᱣᱟ ᱦᱟᱸᱜ ᱪᱮᱠ ᱛᱟᱵᱚᱱ ᱯᱮ, ᱤᱧ ᱦᱟᱸᱜ ᱠᱚᱱᱯᱷᱟᱨᱢ ᱵᱟᱹᱧ ᱞᱟᱹᱭ ᱫᱟᱲᱮᱭᱟᱜ ᱠᱟᱱᱟ, ᱢᱮᱱᱠᱷᱟᱱ 150ᱛᱚᱢᱚ ᱜᱮ ᱦᱩᱭᱩᱜᱼᱟ᱾ ᱡᱟᱦᱟᱸ ᱞᱮᱠᱟ ᱱᱚᱣᱟ ᱥᱠᱤᱢ ᱛᱟᱞᱟᱛᱮ ᱟᱨᱠᱤ, 150ᱛᱚᱢᱚ ᱡᱚᱱᱢᱚ ᱫᱤᱵᱚᱥ ᱩᱯᱚᱞᱚᱠᱠᱷᱮ ᱱᱚᱣᱟ ᱥᱠᱤᱢ ᱫᱚᱠᱚ ᱥᱩᱪᱚᱱᱟ ᱞᱮᱫᱟ᱾ ᱟᱨ ᱱᱚᱣᱟ ᱥᱠᱤᱢ ᱥᱩᱪᱚᱱᱟ ᱨᱮᱱᱟᱜ ᱩᱫᱽᱫᱮᱥᱥᱚ ᱜᱮ ᱛᱟᱦᱮᱸ ᱠᱟᱱᱟ ᱡᱮ, ᱵᱩᱡᱷᱟᱹᱣ ᱫᱟ? ᱟᱨ ᱱᱚᱣᱟ ᱥᱚᱪᱪᱷᱚ ᱵᱷᱟᱨᱚᱛ ᱚᱵᱷᱤᱡᱟᱱ ᱛᱟᱞᱟ ᱛᱮᱜᱮ ᱯᱚᱨᱤᱵᱮᱥ ᱯᱚᱨᱤᱪᱪᱷᱚᱱᱱᱚᱛᱟ ᱪᱮᱛᱟᱱ ᱨᱮ ᱱᱩᱭ ᱥᱚᱨᱠᱟᱨ ᱡᱳᱨᱮ ᱮᱢᱟᱜ ᱛᱟᱦᱮᱸᱫ᱾ ᱢᱟᱱᱮ ᱜᱟᱱᱫᱷᱤᱡᱤᱭᱟᱜ ᱟᱫᱚᱨᱥᱚ ᱪᱮᱛᱟᱱ ᱨᱮ ᱟᱨᱠᱤ ᱚᱵᱚᱫᱟᱱ ᱫᱚᱦᱚ ᱞᱟᱹᱜᱤᱫ ᱛᱮ, ᱜᱟᱱᱫᱷᱤᱡᱤ ᱟᱫᱚᱨᱥᱚ ᱪᱮᱛᱟᱱ ᱨᱮ ᱟᱨᱠᱤ ᱤᱭᱟᱹ ᱫᱚᱦᱚ ᱠᱟᱛᱮ ᱜᱮ, ᱩᱭᱦᱟᱹᱨ ᱫᱚᱦᱚ ᱠᱟᱛᱮ ᱜᱮ ᱱᱚᱣᱟ ᱯᱨᱚᱡᱮᱠᱴ ᱫᱚᱭ ᱞᱚᱧᱪ ᱞᱮᱫᱟ᱾ ᱟᱨ ᱱᱚᱣᱟ ᱨᱮᱱᱟᱜ ᱥᱞᱳᱜᱟᱱ ᱫᱚ ᱛᱟᱦᱮᱸ ᱠᱟᱱᱟ "ᱮᱠ ᱠᱚᱫᱚᱢ ᱥᱚᱪᱪᱷᱚᱛᱟ ᱠᱤ ᱳᱨ"᱾ ᱱᱚᱣᱟ ᱥᱞᱳᱜᱟᱱ ᱫᱚ ᱩᱱ ᱠᱷᱚᱱ ᱜᱮ ᱟᱨᱠᱤ ᱟᱹᱰᱤ ᱠᱟᱡᱟᱠ ᱛᱮ ᱥᱮ ᱟᱹᱰᱤ ᱵᱟᱹᱲᱛᱤ ᱵᱷᱟᱵ ᱛᱮ ᱯᱨᱚᱛᱛᱮᱠᱴᱤ ᱦᱚᱲᱟᱜ ᱟᱨᱠᱤ ᱢᱚᱪᱟ ᱠᱷᱚᱱᱟᱜ ᱟᱸᱡᱚᱢᱚᱜ ᱠᱟᱱ ᱛᱟᱦᱮᱸᱫ᱾ ᱟᱨ ᱥᱚᱪᱪᱷᱚ ᱵᱷᱟᱨᱚᱛ ᱚᱵᱷᱤᱡᱟᱱ ᱨᱮᱱᱟᱜ ᱡᱟᱦᱟᱸ ᱛᱷᱤᱢ ᱛᱟᱦᱮᱸ ᱠᱟᱱᱟ, ᱚᱱᱟ ᱦᱟᱸᱜ ᱯᱮ ᱧᱮᱞᱟ᱾ ᱛᱷᱤᱢ ᱫᱚ ᱵᱟᱝ, ᱡᱟᱦᱟᱸ ᱞᱳᱜᱳ ᱫᱚ, ᱞᱳᱜᱳ ᱯᱮ ᱧᱮᱞᱟ ᱡᱮ ᱜᱟᱱᱫᱷᱤᱡᱤᱭᱟᱜ ᱪᱚᱥᱢᱟ, ᱪᱚᱥᱢᱟ ᱨᱮᱱᱟᱜ ᱢᱤᱫᱴᱟᱝ ᱤᱭᱟᱹ, ᱱᱚᱣᱟ ᱨᱮᱱᱟᱜ ᱢᱮᱱ ᱟᱨᱠᱤ ᱤᱭᱟᱹ ᱫᱚ ᱛᱟᱦᱮᱸ ᱠᱟᱱᱟ ᱞᱳᱜᱳ ᱞᱮᱠᱟᱛᱮ᱾ ᱱᱤᱭᱟᱹ ᱛᱟᱭᱚᱢ Make in India program, Make in India program ᱛᱟᱞᱟᱛᱮ ᱪᱮᱫ ᱪᱤᱠᱟᱹᱭᱮᱱᱟ ᱡᱮ ᱱᱚᱣᱟ ᱞᱚᱧᱪ ᱞᱮᱱᱟ 2025, ᱢᱟᱱᱮ 2024 ᱨᱮᱱᱟᱜ 25ᱥᱮ ᱥᱮᱯᱴᱮᱢᱵᱚᱨ᱾ ᱱᱚᱣᱟ ᱩᱫᱽᱫᱮᱥᱥᱚ ᱫᱚ ᱪᱮᱫ ᱛᱟᱦᱮᱸ ᱠᱟᱱᱟ? ᱵᱷᱟᱨᱚᱛ ᱵᱚᱨᱥᱚ, ᱢᱟᱱᱮ ᱵᱷᱟᱨᱚᱛ ᱵᱚᱨᱥᱚ, ᱱᱚᱣᱟ ᱥᱠᱤᱢ ᱛᱟᱞᱟᱛᱮ ᱵᱷᱟᱨᱚᱛ ᱵᱚᱨᱥᱚ ᱵᱤᱵᱷᱤᱱᱱᱚ ᱠᱷᱮᱛᱨᱚ ᱨᱮ ᱩᱛᱯᱟᱫᱚᱱ ᱠᱮᱱᱫᱨᱚ ᱦᱤᱥᱟᱹᱵ ᱛᱮ ᱵᱮᱱᱟᱣ ᱦᱩᱭᱩᱜᱼᱟ᱾ ᱢᱟᱱᱮ ᱵᱷᱟᱨᱚᱛ ᱵᱚᱨᱥᱚ ᱨᱮ ᱮᱢᱚᱱ ᱠᱤᱪᱷᱩ ᱡᱤᱱᱤᱥ ᱵᱮᱱᱟᱣ ᱦᱩᱭᱩᱜᱼᱟ, ᱡᱟᱦᱟᱸᱛᱮ ᱟᱵᱚ ᱡᱟᱦᱟᱸ ᱠᱚ ᱡᱤᱱᱤᱥ ᱞᱟᱹᱜᱤᱫ ᱟᱵᱚ ᱵᱟᱭᱨᱮ ᱮᱴᱟᱜ ᱮᱴᱟᱜ ᱫᱤᱥᱚᱢ ᱨᱮ ᱤᱭᱟᱹ ᱵᱚᱱ ᱦᱟᱛᱟᱣ ᱛᱟᱦᱮᱸᱫ, ᱜᱚᱲᱚ ᱥᱚᱯᱚᱦᱚᱫ ᱦᱟᱛᱟᱣ ᱛᱟᱦᱮᱸᱫ, ᱦᱟᱛᱟᱣ ᱛᱟᱞᱟᱛᱮ ᱢᱚᱸᱡᱽ ᱵᱚᱱ ᱥᱟᱥᱛᱚᱨᱮᱫ ᱛᱟᱦᱮᱸᱫ ᱵᱤᱵᱷᱤᱱᱱᱚ ᱫᱤᱥᱚᱢ ᱥᱟᱞᱟᱜ, ᱟᱱᱛᱚᱨᱡᱟᱛᱤᱠ ᱵᱟᱱᱤᱡᱽᱡᱚ ᱪᱩᱠᱛᱤ ᱛᱟᱞᱟᱛᱮ, ᱚᱱᱟ ᱠᱚ ᱡᱤᱱᱤᱥ ᱟᱥᱛᱮ ᱟᱥᱛᱮ ᱠᱚᱢ ᱤᱫᱤ ᱞᱟᱹᱜᱤᱫ ᱛᱮ ᱵᱷᱟᱨᱚᱛ ᱩᱭᱦᱟᱹᱨ ᱠᱮᱫᱟ ᱡᱮ ᱢᱮᱠ ᱤᱱ ᱤᱱᱰᱤᱭᱟ, ᱢᱟᱱᱮ ᱱᱤᱡᱮ ᱛᱮᱜᱮ ᱟᱵᱚᱣᱟᱜ ᱤᱭᱟᱹ ᱨᱮᱱᱟᱜ ᱡᱤᱱᱤᱥ ᱵᱚᱱ ᱵᱮᱱᱟᱣᱟ, ᱟᱵᱚᱣᱟᱜ ᱪᱟᱦᱤᱫᱟ ᱵᱚᱱ ᱢᱮᱴᱟᱣᱟ, ᱱᱚᱝᱠᱟᱱᱟᱜ ᱢᱤᱫᱴᱟᱝ ᱟᱨᱠᱤ ᱯᱨᱚᱭᱟᱥ ᱱᱚᱣᱟ ᱢᱮᱠ ᱤᱱ ᱤᱱᱰᱤᱭᱟ ᱛᱟᱞᱟᱛᱮ, ᱯᱨᱳᱜᱨᱟᱢ ᱛᱟᱞᱟᱛᱮ ᱦᱟᱛᱟᱣ ᱟᱠᱟᱫ ᱛᱟᱦᱮᱸᱫ, ᱡᱟᱛᱮ ᱠᱚᱨᱮ ᱟᱵᱚ ᱮᱴᱟᱜ ᱫᱤᱥᱚᱢ ᱨᱮ ᱢᱟᱱᱮ ᱥᱚᱢᱯᱩᱨᱱᱚ ᱵᱷᱟᱵᱛᱮ ᱱᱤᱨᱵᱷᱚᱨ ᱟᱞᱚᱵᱚᱱ ᱛᱟᱦᱮᱱ ᱢᱟ᱾ ᱱᱚᱣᱟ ᱨᱮᱱᱟᱜ ᱡᱟᱦᱟᱸ ᱠᱚ ᱡᱤᱱᱤᱥ ᱪᱮᱛᱟᱱ ᱨᱮ ᱠᱷᱩᱵ ᱵᱮᱥᱤ ᱡᱳᱨ ᱠᱚ ᱮᱢᱟᱜ ᱛᱟᱦᱮᱸᱫ, ᱚᱱᱟ ᱫᱚ ᱞᱟᱦᱟ ᱦᱚᱸᱧ ᱞᱟᱹᱭ ᱠᱮᱫᱟ, ᱰᱤᱯᱷᱮᱱᱥ ᱛᱟᱞᱟᱛᱮ, ᱰᱤᱯᱷᱮᱱᱥ ᱨᱮᱱᱟᱜ ᱢᱮᱴᱮᱨᱤᱭᱟᱞᱥ ᱠᱚ, ᱡᱟᱦᱟᱸ ᱵᱤᱵᱷᱤᱱᱱᱚ ᱨᱚᱠᱚᱢ ᱡᱩᱫᱽᱫᱷᱚ ᱵᱤᱢᱟᱱ, ᱟᱵᱚ ᱵᱷᱟᱨᱚᱛ ᱫᱤᱥᱚᱢ ᱯᱨᱚᱴᱮᱠᱥᱚᱱ ᱞᱟᱹᱜᱤᱫ ᱡᱟᱦᱟᱸ ᱠᱚ, ᱡᱟᱦᱟᱸ ᱡᱟᱦᱟᱸ ᱟᱨᱠᱤ ᱢᱮᱴᱮᱨᱤᱭᱟᱞᱥ ᱠᱚ ᱞᱟᱹᱠᱛᱤᱜᱼᱟ, ᱢᱮᱱᱫᱚ ᱯᱨᱚᱡᱩᱠᱛᱤ ᱨᱮᱱᱟᱜ, ᱚᱱᱟ ᱠᱚ ᱡᱤᱱᱤᱥ ᱦᱚᱸ ᱡᱟᱛᱮ ᱟᱢᱮᱨᱤᱠᱟ ᱴᱷᱮᱱ ᱠᱷᱚᱱ, ᱪᱤᱱ ᱴᱷᱮᱱ ᱠᱷᱚᱱ, ᱯᱷᱨᱟᱱᱥ ᱴᱷᱮᱱ ᱠᱷᱚᱱ, ᱡᱟᱨᱢᱟᱱ ᱴᱷᱮᱱ ᱠᱷᱚᱱ ᱠᱤᱨᱤᱧ ᱠᱚ ᱥᱮ ᱦᱟᱛᱟᱣ ᱟᱞᱚ ᱞᱟᱜᱟᱜ ᱢᱟ, ᱡᱟᱛᱮ ᱯᱚᱨᱮ ᱚᱱᱟ ᱡᱟᱦᱟᱸ ᱴᱟᱠᱟ ᱛᱮ ᱟᱵᱚ ᱩᱱᱠᱩ ᱫᱤᱥᱚᱢ ᱴᱷᱮᱱ ᱠᱷᱚᱱ ᱵᱚᱱ ᱦᱟᱛᱟᱣ ᱛᱟᱦᱮᱸᱫ, ᱚᱱᱟ ᱴᱟᱠᱟ ᱟᱵᱚ ᱵᱷᱟᱨᱚᱛ ᱵᱚᱨᱥᱚ ᱨᱮ ᱵᱮᱵᱚᱦᱟᱨ ᱫᱟᱲᱮᱭᱟᱜ ᱢᱟᱵᱚᱱ, ᱥᱮ ᱚᱱᱟ ᱨᱮᱱᱟᱜ ᱤᱭᱟᱹ ᱟᱵᱚᱨᱮᱱ ᱤᱭᱟᱹ ᱠᱚ ᱢᱚᱫᱽᱫᱷᱮ ᱨᱮᱜᱮ ᱵᱚᱱ ᱵᱚᱱᱴᱚᱱ ᱫᱟᱲᱮᱭᱟᱜ ᱢᱟ, ᱡᱟᱨ ᱯᱷᱚᱞᱮ ᱚᱱᱟ ᱟᱵᱚ ᱴᱷᱮᱱ ᱜᱮ ᱟᱨᱠᱤ ᱱᱟᱭ ᱱᱟᱯᱟᱭ ᱥᱮ ᱟᱵᱚᱣᱟᱜ ᱡᱤᱰᱤᱯᱤ ᱜᱮ ᱟᱨᱠᱤ ᱜᱨᱳᱛᱷ ᱨᱮ ᱥᱮ ᱵᱟᱹᱲᱛᱤᱜᱼᱟ ᱟᱨᱠᱤ᱾ ᱢᱟᱱᱮ ᱢᱟᱛᱷᱟ ᱯᱤᱪᱷᱩ ᱟᱨᱠᱤ ᱡᱟᱦᱟᱸ ᱥᱚᱢᱯᱚᱫ ᱵᱚᱱᱴᱚᱱ ᱨᱮ ᱟᱨ ᱵᱟᱝ ᱥᱚᱢᱯᱚᱫ ᱟᱨᱡᱟᱣ ᱨᱮ ᱚᱱᱟ ᱫᱚ ᱮᱴᱟᱜ ᱫᱤᱥᱚᱢ ᱛᱮ ᱵᱟᱝ ᱪᱟᱞᱟᱜᱼᱟ᱾ ᱡᱟᱨ ᱯᱷᱚᱞᱮ ᱱᱚᱣᱟ ᱢᱮᱠ ᱤᱱ ᱤᱱᱰᱤᱭᱟ ᱯᱨᱳᱜᱨᱟᱢ ᱛᱟᱞᱟᱛᱮ ᱵᱷᱟᱨᱚᱛᱵᱚᱨᱥᱚ ᱨᱮᱱᱟᱜ ᱩᱛᱯᱟᱫᱚᱱ ᱠᱷᱮᱛᱨᱚ ᱟᱨᱠᱤ ᱵᱮᱱᱟᱣ ᱨᱮᱱᱟᱜ ᱢᱤᱫᱴᱮᱱ ᱯᱨᱚᱭᱟᱥ ᱫᱚᱠᱚ ᱵᱮᱱᱟᱣ ᱞᱮᱫᱟ ᱟᱨᱠᱤ, ᱵᱤᱵᱷᱤᱱᱱᱚ ᱥᱮᱠᱴᱚᱨ ᱨᱮᱱᱟᱜ, ᱢᱮᱱᱫᱚ ᱰᱤᱯᱷᱮᱱᱥ ᱦᱳᱠ, ᱚᱴᱳᱢᱳᱵᱟᱭᱤᱞ ᱦᱳᱠ, ᱵᱟᱭᱳᱴᱮᱠᱱᱳᱞᱚᱡᱤ ᱥᱮᱠᱴᱚᱨ ᱦᱳᱠ, ᱚᱱᱟ ᱠᱚ ᱥᱮᱠᱴᱚᱨ ᱨᱮ᱾ ᱴᱷᱤᱠ ᱟᱪᱷᱮ, ᱤᱱᱟᱹ ᱛᱟᱭᱚᱢ ᱦᱟᱸᱜ National Rural Livelihood Mission, National Rural Livelihood Mission ᱛᱟᱞᱟᱛᱮ ᱱᱚᱣᱟ ᱨᱮᱱᱟᱜ ᱯᱨᱚᱛᱷᱚᱢ ᱡᱟᱦᱟᱸ ᱩᱯᱟᱫᱽᱫᱷᱟᱭ ᱱᱮᱥᱱᱟᱞ ᱨᱩᱨᱟᱞ ᱞᱟᱭᱵᱷᱞᱤᱦᱩᱰ ᱢᱤᱥᱚᱱ ᱧᱩᱛᱩᱢ ᱛᱮ ᱧᱩᱛᱩᱢ ᱮᱱᱟ᱾ ᱟᱨ ᱱᱚᱣᱟ ᱫᱚ ᱞᱚᱧᱪ ᱞᱮᱫᱟ ᱠᱚ 2015 ᱥᱟᱞ ᱨᱮ᱾ ᱱᱚᱣᱟ ᱱᱮᱥᱱᱟᱞ ᱠᱟᱛᱮ 2011 ᱥᱟᱞ ᱨᱮᱱᱟᱜ ᱡᱟᱦᱟᱸ ᱥᱠᱤᱢ ᱛᱟᱦᱮᱸ ᱠᱟᱱᱟ, ᱚᱱᱟ ᱧᱩᱛᱩᱢ ᱵᱚᱫᱚᱞ ᱠᱟᱛᱮ ᱫᱤᱱ ᱫᱟᱭᱟᱞ ᱩᱯᱟᱫᱽᱫᱷᱟᱭ ᱟᱨ ᱞᱚᱧᱪ ᱞᱮᱱᱟ, ᱡᱟᱦᱟᱸ ᱫᱚᱯᱛᱚᱨ ᱠᱷᱚᱱᱟᱜ ᱱᱚᱣᱟ project development, Ministry of Rural Development ᱛᱟᱞᱟᱛᱮ ᱱᱚᱣᱟ ᱯᱨᱚᱡᱮᱠᱴ ᱫᱚ ᱞᱚᱧᱪ ᱞᱮᱱᱟ᱾ ᱱᱚᱣᱟ ᱨᱮᱱᱟᱜ ᱩᱫᱽᱫᱮᱥᱥᱚ ᱛᱟᱦᱮᱸ ᱠᱟᱱᱟ ᱱᱚᱣᱟ ᱯᱨᱚᱠᱚᱞᱯᱚ ᱛᱟᱞᱟᱛᱮ ᱢᱟᱱᱮ ᱫᱤᱥᱚᱢ ᱨᱮᱱ ᱢᱚᱦᱤᱞᱟ ᱠᱚ ᱥᱮᱞᱯᱷ ᱦᱮᱞᱯ ᱜᱨᱩᱯ ᱫᱟᱨᱟᱭᱛᱮ ᱵᱤᱵᱷᱤᱱᱱᱚ ᱟᱵᱚ ᱟᱹᱛᱩ ᱫᱤᱥᱚᱢ ᱨᱮᱵᱚᱱ ᱧᱮᱞ ᱜᱮᱭᱟ, ᱵᱤᱵᱷᱤᱱᱱᱚ ᱠᱩᱲᱤ ᱜᱤᱫᱽᱨᱟᱹ ᱥᱚᱢᱤᱛᱤ ᱠᱚ ᱢᱮᱱᱟᱜ ᱟᱠᱟᱫᱟ᱾ ᱚᱱᱟ ᱥᱚᱢᱤᱛᱤ ᱠᱚ ᱛᱟᱞᱟᱛᱮ ᱟᱠᱚ ᱵᱤᱵᱷᱤᱱᱱᱚ ᱵᱷᱟᱵᱛᱮ ᱥᱚᱨᱠᱟᱨ ᱯᱟᱦᱴᱟ ᱥᱮᱫ ᱠᱷᱚᱱ ᱜᱚᱲᱚ ᱥᱚᱯᱚᱦᱚᱫ ᱠᱚ ᱧᱟᱢ ᱮᱫᱟ᱾ ᱪᱟᱦᱮ ᱚᱱᱟ ᱨᱮ ᱵᱮᱝᱠ ᱞᱳᱱ ᱮᱢ ᱞᱟᱹᱭ ᱠᱮᱫ, ᱵᱤᱵᱷᱤᱱᱱᱚ ᱠᱩᱴᱤᱨ ᱥᱤᱞᱯᱚ ᱞᱟᱹᱜᱤᱫ ᱞᱳᱱ ᱮᱢ ᱞᱟᱹᱭ ᱠᱮᱫ, ᱟᱨ ᱵᱤᱵᱷᱤᱱᱱᱚ ᱠᱷᱩᱫᱨᱚ ᱠᱷᱩᱫᱨᱚ, ᱠᱷᱩᱫᱨᱚ ᱵᱮᱵᱽᱥᱟ ᱵᱟণᱤᱡᱽᱡᱚ ᱞᱟᱹᱜᱤᱫ ᱛᱮᱢ ᱞᱟᱹᱭ ᱠᱮᱫ, ᱱᱚᱝᱠᱟᱱᱟᱜ ᱟᱨᱠᱤ ᱟᱭᱢᱟ ᱞᱮᱠᱟᱱ ᱠᱟᱨᱚᱱ ᱦᱚᱛᱮ ᱛᱮ ᱢᱟᱱᱮ ᱥᱚᱨᱠᱟᱨ ᱟᱨᱠᱤ ᱫᱤᱥᱚᱢ ᱨᱮᱱ ᱢᱚᱦᱤᱞᱟ ᱠᱚ ᱟᱠᱚ ᱟᱠᱚᱛᱮ ᱡᱟᱛᱮ ᱠᱚ ᱟᱛᱢᱚᱱᱤᱨᱵᱷᱚᱨᱚᱜ ᱢᱟ, ᱩᱱᱠᱩ ᱟᱠᱚᱣᱟᱜ ᱞᱟᱭᱤᱯᱷ ᱥᱴᱟᱭᱤᱞ ᱡᱟᱛᱮ ᱮᱴᱟᱜ ᱴᱷᱮᱱ ᱟᱞᱚ ᱰᱤᱯᱮᱱᱰᱚᱜ ᱢᱟᱠᱚ, ᱥᱮ ᱠᱚᱲᱟ ᱜᱤᱫᱽᱨᱟᱹ ᱴᱷᱮᱱ ᱥᱮ ᱠᱚᱲᱟ ᱜᱤᱫᱽᱨᱟᱹ ᱥᱟᱶ ᱥᱟᱶᱛᱮ ᱟᱠᱚᱣᱟᱜ ᱤᱭᱟᱹ ᱦᱚᱸ, ᱱᱩᱠᱩ ᱦᱚᱸ ᱟᱠᱚ ᱞᱮᱠᱟ ᱛᱮᱠᱚ ᱟᱠᱚᱣᱟᱜ ᱡᱤᱵᱚᱱ ᱡᱤᱵᱤᱠᱟ ᱟᱨᱠᱤ ᱱᱤᱨᱵᱟᱦ ᱫᱟᱲᱮᱭᱟᱜ ᱢᱟᱠᱚ, ᱚᱱᱟ ᱛᱟᱞᱟᱛᱮ ᱟᱨᱠᱤ ᱥᱮᱞᱯᱷ ᱦᱮᱞᱯ ᱜᱨᱩᱯ ᱛᱟᱞᱟᱛᱮ ᱥᱚᱢᱤᱛᱤ ᱜᱚᱴᱷᱚᱱ ᱞᱮᱱᱟ᱾ ᱚᱱᱟ ᱜᱚᱴᱷᱚᱱ ᱞᱟᱹᱜᱤᱫ ᱛᱮ ᱥᱚᱨᱠᱟᱨ ᱟᱨᱠᱤ ᱜᱚᱲᱚ ᱥᱚᱯᱚᱦᱚᱫ ᱮ ᱮᱢᱟ ᱠᱚ ᱠᱟᱱ ᱛᱟᱦᱮᱸᱫ, ᱡᱟᱦᱟᱸ ᱫᱚ ᱵᱮᱝᱠ ᱞᱳᱱ ᱮ ᱮᱢᱟ ᱠᱚ ᱠᱟᱱ ᱛᱟᱦᱮᱸᱫ᱾ ᱚᱱᱟ ᱥᱟᱶᱛᱮ ᱵᱮᱝᱠ ᱞᱳᱱ ᱦᱟᱛᱟᱣ ᱠᱟᱛᱮ ᱵᱤᱵᱷᱤᱱᱱᱚ ᱟᱨᱠᱤ ᱟᱡ ᱠᱟᱹᱢᱤ ᱠᱟᱹᱥᱱᱤ ᱨᱮ ᱚᱱᱟ ᱴᱟᱠᱟᱭ ᱠᱷᱟᱴᱟᱣ ᱫᱟᱲᱮᱭᱟᱜᱼᱟ᱾ ᱪᱷᱳᱴᱳ ᱠᱷᱟᱴᱳ ᱠᱩᱴᱤᱨ ᱥᱤᱞᱯᱚ ᱵᱮᱱᱟᱣ ᱞᱟᱹᱜᱤᱫ ᱛᱮ, ᱠᱷᱩᱫᱨᱚ ᱡᱟᱦᱟᱸᱭ ᱡᱩᱫᱤ ᱢᱚᱱᱮᱭᱟ ᱡᱮ ᱠᱷᱩᱫᱨᱚ ᱠᱳᱱᱳ ᱵᱮᱵᱽᱥᱟ ᱠᱚᱨᱟᱣᱟ ᱪᱷᱳᱴᱳ ᱠᱷᱟᱴᱳ, ᱚᱱᱟ ᱛᱟᱞᱟ ᱛᱮᱦᱚᱸ ᱩᱱᱤ ᱱᱚᱣᱟ ᱥᱚᱢᱤᱛᱤ ᱯᱟᱦᱴᱟ ᱥᱮᱫ ᱠᱷᱚᱱ ᱞᱳᱱ ᱮ ᱦᱟᱛᱟᱣ ᱫᱟᱲᱮᱭᱟᱜᱼᱟ᱾ ᱱᱚᱣᱟ ᱡᱟᱦᱟᱸ ᱫᱤᱱ ᱫᱚᱭᱟᱞ ᱩᱯᱟᱫᱽᱫᱷᱟᱭ ᱱᱮᱥᱱᱟᱞ ᱨᱩᱨᱟᱞ ᱞᱟᱭᱵᱷᱞᱤᱦᱩᱰ ᱢᱤᱥᱚᱱ ᱨᱮᱱᱟᱜ ᱯᱨᱚᱡᱮᱠᱴ ᱛᱟᱞᱟᱛᱮ ᱟᱨᱠᱤ ᱩᱱᱤ ᱧᱩᱛᱩᱢᱮ ᱤᱭᱟᱹ ᱦᱚᱪᱚ ᱞᱮᱠᱷᱟᱱ ᱜᱮ ᱱᱚᱣᱟ ᱨᱮᱱᱟᱜ ᱟᱨᱠᱤ ᱟᱣᱛᱟ ᱨᱮ ᱩᱱᱤ ᱦᱮᱡ ᱫᱟᱲᱮᱭᱟᱜᱼᱟᱭ᱾ ᱛᱚ ᱡᱟᱭᱦᱳᱠ, ᱱᱮᱥᱱᱟᱞ ᱨᱩᱨᱟᱞ ᱞᱟᱭᱵᱷᱞᱤᱦᱩᱰ ᱢᱤᱥᱚᱱ ᱦᱚᱸ ᱱᱚᱝᱠᱟ ᱞᱮᱠᱟ ᱛᱮᱜᱮ ᱵᱤᱥᱮᱥ ᱠᱚᱨᱮ ᱟᱹᱛᱩ ᱫᱤᱥᱚᱢ ᱟᱨ ᱵᱟᱝ ᱵᱷᱟᱨᱚᱛ ᱫᱤᱥᱚᱢ ᱨᱮ ᱥᱟᱱᱟᱢ ᱢᱚᱦᱤᱞᱟ ᱠᱚ ᱞᱟᱹᱜᱤᱫ ᱟᱨᱠᱤ ᱞᱟᱦᱟ ᱟᱹᱜᱩ ᱠᱚ ᱞᱟᱹᱜᱤᱫ ᱩᱱᱠᱩᱣᱟᱜ ᱡᱟᱦᱟᱸ ᱥᱮᱞᱯᱷ ᱦᱮᱞᱯ ᱜᱨᱩᱯ ᱟᱨ ᱢᱮᱱᱫᱚ ᱥᱚᱢᱤᱛᱤ ᱠᱚ ᱜᱚᱴᱷᱚᱱ ᱛᱟᱦᱮᱸᱫ, ᱚᱱᱟ ᱥᱚᱢᱤᱛᱤ ᱛᱟᱞᱟᱛᱮ ᱡᱟᱦᱟᱸ ᱜᱚᱲᱚ ᱥᱚᱯᱚᱦᱚᱫ ᱠᱚ ᱧᱟᱢ ᱛᱟᱦᱮᱸᱫ, ᱚᱱᱟ ᱜᱚᱲᱚ ᱥᱚᱯᱚᱦᱚᱫ ᱨᱮᱱᱟᱜ ᱜᱮ ᱱᱚᱣᱟ ᱢᱤᱫᱴᱮᱱ ᱢᱮᱱ ᱤᱭᱟᱹ ᱠᱟᱱᱟ᱾ ᱤᱱᱟᱹ ᱛᱟᱭᱚᱢ ᱥᱴᱟᱨᱴᱟᱯ ᱤᱱᱰᱤᱭᱟ ᱯᱨᱳᱜᱨᱟᱢ᱾ ᱥᱴᱟᱨᱴᱟᱯ ᱤᱱᱰᱤᱭᱟ ᱯᱨᱳᱜᱨᱟᱢ ᱱᱚᱣᱟ ᱫᱚ ᱞᱚᱧᱪ ᱟᱠᱟᱱ ᱛᱟᱦᱮᱸᱫ, ᱱᱚᱣᱟ ᱯᱨᱳᱜᱨᱟᱢ 16 ᱡᱟᱱᱩᱣᱟᱨᱤ 2016 ᱥᱟᱞ ᱨᱮ᱾ 16 ᱡᱟᱱᱩᱣᱟᱨᱤ 2016 ᱥᱟᱞ ᱨᱮ᱾ ᱟᱨ ᱱᱚᱣᱟ ᱠᱚ ᱦᱟᱸᱜ ᱯᱨᱚᱡᱮᱠᱴ ᱡᱟᱦᱟᱸ ᱠᱚ ᱞᱟᱹᱭᱚᱜ ᱠᱟᱱᱟ, ᱚᱱᱟ ᱠᱚ ᱯᱨᱚᱡᱮᱠᱴ ᱨᱮᱱᱟᱜ ᱞᱚᱧᱪ ᱰᱮᱴ ᱠᱚᱦᱚᱸ ᱤᱢᱯᱚᱨᱴᱮᱱᱴ ᱠᱟᱱᱟ, ᱚᱱᱟ ᱠᱚᱦᱚᱸ ᱫᱤᱥᱟᱹ ᱫᱚᱦᱚ ᱦᱩᱭᱩᱜ ᱛᱟᱯᱮᱭᱟ᱾ ᱚᱱᱟ ᱥᱟᱶᱛᱮ ᱡᱟᱦᱟᱸ ᱯᱨᱚᱡᱮᱠᱴ ᱨᱮᱱᱟᱜ ᱢᱩᱞ ᱤᱭᱟᱹ ᱠᱟᱱᱟ ᱟᱨ ᱱᱚᱣᱟ ᱨᱮᱱᱟᱜ ᱩᱫᱽᱫᱮᱥᱥᱚ ᱡᱟᱦᱟᱸ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱱᱚᱣᱟ ᱯᱨᱚᱠᱚᱞᱯᱚ ᱨᱮᱱᱟᱜ ᱟᱣᱛᱟ ᱨᱮ ᱵᱮᱵᱽᱥᱟ ᱵᱟᱱᱤᱡᱽᱡᱚ ᱞᱟᱹᱜᱤᱫ ᱡᱩᱵᱚ ᱥᱚᱢᱟᱡᱽ ᱠᱚ ᱚᱠᱟ ᱞᱮᱠᱟ ᱵᱷᱟᱵᱛᱮ ᱚᱱᱩᱯᱨᱟᱱᱤᱛᱚ ᱜᱟᱱᱚᱜᱼᱟ, ᱢᱮᱱᱫᱚ ᱡᱩᱵᱚ ᱥᱚᱢᱟᱡᱽ ᱠᱚ ᱥᱚᱨᱠᱟᱨ ᱪᱮᱛᱟᱱ ᱨᱮ ᱰᱤᱯᱮᱱᱰ ᱠᱟᱛᱮ ᱜᱮ ᱠᱚ ᱛᱟᱦᱮᱱᱟ, ᱱᱚᱝᱠᱟᱱᱟᱜ ᱠᱳᱱᱳ ᱩᱭᱦᱟᱹᱨ ᱵᱷᱟᱵᱽᱱᱟ ᱛᱟᱦᱮᱸ ᱞᱮᱱᱠᱷᱟᱱ ᱦᱚᱭᱛᱳ ᱟᱠᱚ ᱟᱠᱚᱣᱟᱜ ᱤᱭᱟᱹᱨᱮ ᱰᱮᱵᱷᱞᱚᱯᱢᱮᱱᱴ ᱵᱟᱠᱚ ᱟᱹᱜᱩ ᱫᱟᱲᱮᱭᱟᱜᱼᱟ᱾ ᱚᱱᱟ ᱞᱟᱹᱜᱤᱫ ᱛᱮ ᱡᱩᱫᱤ ᱠᱳᱱᱳ ᱡᱩᱵᱚ ᱥᱚᱢᱟᱡᱽ ᱠᱚ ᱟᱨᱠᱤ ᱟᱠᱚ ᱟᱠᱚ ᱞᱮᱠᱟᱛᱮ ᱵᱮᱵᱽᱥᱟ ᱵᱟᱱᱤᱡᱽᱡᱚ ᱠᱟᱛᱮ ᱥᱚᱨᱠᱟᱨᱤ ᱠᱳᱱᱳ ᱯᱨᱚᱡᱮᱠᱴ ᱵᱟ ᱥᱚᱨᱠᱟᱨᱤ ᱠᱳᱱᱳ ᱠᱟᱹᱢᱤ, ᱧᱮᱞᱟᱵᱚᱱ ᱡᱮ ᱥᱚᱨᱠᱟᱨᱤ ᱠᱟᱹᱢᱤ ᱫᱚ ᱥᱟᱱᱟᱢ ᱦᱚᱲ ᱵᱟᱵᱚᱱ ᱧᱟᱢᱟ᱾ ᱱᱚᱣᱟ ᱨᱮᱫᱚ ᱦᱚᱭᱛᱳ ᱥᱤᱢᱤᱛᱚ ᱠᱟᱱᱟ᱾ ᱦᱚᱭᱛᱳ 1000 ᱡᱚᱱ ᱠᱟᱹᱢᱤ ᱵᱚᱱ ᱧᱟᱢᱟ, ᱢᱮᱱᱠᱷᱟᱱ 50 ᱞᱟᱠᱷ ᱦᱚᱲ ᱠᱟᱹᱢᱤ ᱫᱚ ᱵᱟᱵᱚᱱ ᱧᱟᱢᱟ᱾ ᱛᱟᱦᱞᱮ ᱡᱚᱛᱚ ᱦᱚᱲ ᱥᱚᱨᱠᱟᱨᱤ ᱥᱮᱠᱴᱚᱨ ᱨᱮ ᱵᱟ ᱤᱭᱟᱹ ᱨᱮ ᱵᱟᱵᱚᱱ ᱦᱮᱡ ᱫᱟᱲᱮᱭᱟᱜᱼᱟ᱾ ᱚᱱᱟ ᱞᱟᱹᱜᱤᱫ ᱥᱚᱨᱠᱟᱨ ᱪᱮᱫ ᱮ ᱪᱤᱠᱟᱹ ᱠᱮᱫᱟ? ᱡᱮ ᱱᱚᱝᱠᱟᱱᱟᱜ ᱦᱚᱸ ᱠᱤᱪᱷᱩ ᱠᱟᱹᱢᱤ, ᱢᱟᱱᱮ, ᱫᱤᱥᱚᱢ ᱨᱮᱱ ᱡᱩᱵᱚ ᱥᱚᱢᱟᱡᱽ ᱠᱚ ᱚᱱᱩᱯᱨᱟᱱᱤᱛ ᱠᱚ ᱞᱟᱹᱜᱤᱫ ᱛᱮ ᱟᱹᱜᱩ ᱟᱠᱟᱫ ᱛᱟᱦᱮᱸᱫ᱾ ᱚᱱᱟ ᱨᱮᱱᱟᱜ ᱯᱨᱚᱛᱷᱚᱢ ᱤᱭᱟᱹ ᱫᱚ ᱦᱩᱭᱩᱜ ᱠᱟᱱᱟ ᱱᱚᱣᱟ ᱥᱴᱟᱨᱴᱟᱯ ᱤᱱᱰᱤᱭᱟ ᱯᱨᱳᱜᱨᱟᱢ᱾ ᱱᱚᱣᱟ ᱥᱴᱟᱨᱴᱟᱯ ᱤᱱᱰᱤᱭᱟ ᱯᱨᱳᱜᱨᱟᱢ ᱛᱟᱞᱟᱛᱮ ᱟᱵᱚᱨᱮᱱ ᱡᱩᱵᱚ ᱥᱚᱢᱟᱡᱽ ᱡᱟᱛᱮ ᱠᱚ ᱞᱟᱦᱟ ᱦᱤᱡᱩᱜ ᱢᱟ ᱟᱨ ᱵᱟᱝ ᱵᱮᱵᱽᱥᱟ ᱵᱟᱱᱤᱡᱽᱡᱚ ᱠᱚ ᱠᱚᱨᱟᱣ ᱢᱟ, ᱚᱱᱟ ᱞᱟᱹᱜᱤᱫ ᱛᱮ ᱥᱚᱨᱠᱟᱨ ᱜᱚᱲᱚ ᱥᱚᱯᱚᱦᱚᱫ ᱮ ᱮᱢᱟ ᱠᱚ ᱠᱟᱱ ᱛᱟᱦᱮᱸᱫ᱾ ᱚᱱᱟᱜᱮ ᱟᱨᱠᱤ ᱱᱚᱣᱟ ᱥᱴᱟᱨᱴᱟᱯ ᱤᱱᱰᱤᱭᱟ ᱯᱨᱳᱜᱨᱟᱢ ᱨᱮᱱᱟᱜ ᱤᱭᱟᱹ ᱫᱚ ᱛᱟᱦᱮᱸ ᱠᱟᱱᱟ᱾ ᱚᱱᱟ ᱥᱟᱶ ᱥᱟᱶᱛᱮ, ᱢᱟᱱᱮ, ᱡᱩᱵᱚ ᱥᱚᱢᱟᱡᱽ ᱠᱚ ᱡᱩᱫᱤ ᱚᱱᱠᱟᱱᱟᱜ ᱠᱤᱪᱷᱩ ᱠᱟᱹᱢᱤ ᱠᱚ ᱠᱟᱹᱢᱤ ᱫᱟᱲᱮᱭᱟᱜᱼᱟ, ᱱᱚᱛᱩᱱ ᱠᱤᱪᱷᱩ ᱩᱫᱽᱵᱷᱟᱵᱚᱱ ᱫᱟᱲᱮᱭᱟᱜᱼᱟ ᱠᱚ, ᱚᱱᱟ ᱞᱟᱹᱜᱤᱫ ᱛᱮᱦᱚᱸ ᱥᱚᱨᱠᱟᱨ ᱴᱷᱮᱱ ᱠᱷᱚᱱ ᱜᱚᱲᱚ ᱥᱚᱯᱚᱦᱚᱫ ᱠᱚ ᱧᱟᱢ ᱫᱟᱲᱮᱭᱟᱜᱼᱟ᱾ ᱱᱚᱝᱠᱟᱱᱟᱜ ᱢᱤᱫᱴᱟᱝ ᱟᱨᱠᱤ ᱯᱨᱚᱡᱮᱠᱴ ᱛᱟᱞᱟᱛᱮ ᱟᱨᱠᱤ ᱥᱚᱨᱠᱟᱨ ᱦᱚᱸ ᱜᱚᱲᱚ ᱥᱚᱯᱚᱦᱚᱫ ᱫᱚᱭ ᱮᱢᱟ ᱠᱚ ᱠᱟᱱ ᱛᱟᱦᱮᱸᱫ᱾ ᱚᱱᱟ ᱥᱟᱶ ᱥᱟᱶᱛᱮ ᱠᱚᱨᱢᱚ ᱥᱚᱝᱥᱛᱷᱟᱱ ᱛᱮᱭᱟᱨ ᱞᱟᱹᱜᱤᱫ ᱛᱮ ᱥᱚᱨᱠᱟᱨ ᱡᱟᱦᱟᱸ ᱨᱮ ᱠᱚᱨᱢᱚ ᱥᱚᱝᱥᱛᱷᱟᱱ ᱵᱟᱭ ᱵᱮᱱᱟᱣ ᱫᱟᱲᱮᱭᱟᱜ ᱠᱟᱱᱟ ᱥᱮ ᱩᱱᱤᱭᱟᱜ ᱤᱭᱟᱹ ᱵᱟᱹᱱᱩᱜᱼᱟ, ᱵᱷᱮᱠᱮᱱᱴ ᱵᱟᱹᱱᱩᱜᱼᱟ, ᱚᱱᱟ ᱡᱟᱭᱜᱟ ᱨᱮ ᱡᱩᱫᱤ ᱚᱱᱠᱟᱱ ᱠᱚ ᱡᱟᱦᱟᱸᱭ ᱦᱚᱲ ᱥᱮ ᱚᱱᱠᱟᱱ ᱠᱚ ᱠᱳᱱᱳ ᱩᱫᱽᱫᱳᱜᱤ ᱵᱮᱠᱛᱤ ᱡᱩᱫᱤ ᱠᱚᱨᱢᱚ ᱥᱚᱝᱥᱛᱷᱟᱱ ᱵᱮᱱᱟᱣ ᱠᱟᱛᱮ ᱟᱢ ᱦᱚᱭᱛᱳ ᱥᱟᱯᱳᱡ ᱟᱵᱚ ᱡᱩᱫᱤ ᱡᱮᱠᱳᱱᱳ ᱦᱚᱲ ᱢᱤᱫᱴᱟᱝ ᱠᱚᱨᱢᱚ ᱥᱚᱝᱥᱛᱷᱟᱱ ᱵᱚᱱ ᱵᱮᱱᱟᱣ ᱠᱮᱫᱟ, ᱚᱱᱠᱟᱱᱟᱜ ᱠᱳᱱᱳ ᱥᱮᱠᱴᱚᱨ ᱵᱚᱱ ᱠᱷᱩᱞᱟᱹᱣ ᱠᱮᱫᱟ, ᱚᱱᱟ ᱥᱮᱠᱴᱚᱨ ᱨᱮ ᱦᱚᱭᱛᱳ ᱤᱧ ᱡᱩᱫᱤ 20 ᱡᱚᱱ ᱥᱮ 25 ᱡᱚᱱ ᱦᱚᱲᱤᱧ ᱠᱟᱹᱢᱤ ᱦᱚᱪᱚ ᱫᱟᱲᱮᱭᱟᱠᱚᱣᱟ, ᱱᱚᱝᱠᱟᱱᱟᱜ ᱟᱨᱠᱤ ᱤᱧᱟᱹᱜ ᱯᱷᱮᱠᱴᱚᱨᱤ ᱦᱳᱠ, ᱠᱟᱹᱢᱤ ᱨᱮᱱᱟᱜ ᱠᱷᱮᱛᱨᱚ ᱦᱳᱠ, ᱱᱚᱝᱠᱟᱱᱟᱜ ᱡᱮᱠᱳᱱᱳ ᱯᱷᱤᱞᱰ ᱦᱳᱠ, ᱱᱚᱝᱠᱟᱱᱟᱜ ᱟᱨᱠᱤ ᱯᱷᱤᱞᱰ ᱛᱟᱞᱟᱛᱮ ᱟᱵᱚ ᱵᱷᱟᱨᱚᱛ ᱫᱤᱥᱚᱢ ᱨᱮᱱ ᱟᱨᱠᱤ ᱡᱮᱠᱳᱱᱳ ᱯᱨᱟᱱᱛᱚ ᱨᱮᱱ ᱡᱩᱵᱚ ᱥᱚᱢᱟᱡᱽ ᱡᱩᱫᱤ ᱠᱚ ᱩᱯᱚᱠᱨᱤᱛᱚᱜᱼᱟ, ᱚᱱᱟ ᱠᱷᱮᱛᱨᱚ ᱨᱮ ᱟᱵᱚ ᱥᱚᱨᱠᱟᱨ ᱴᱷᱮᱱ ᱠᱷᱚᱱ ᱜᱚᱲᱚ ᱥᱚᱯᱚᱦᱚᱫ ᱵᱚᱱ ᱧᱟᱢ ᱫᱟᱲᱮᱭᱟᱜᱼᱟ ᱱᱚᱣᱟ ᱥᱴᱟᱨᱴᱟᱯ ᱤᱱᱰᱤᱭᱟ ᱯᱨᱳᱜᱨᱟᱢ ᱛᱟᱞᱟᱛᱮ᱾ ᱤᱱᱟᱹ ᱛᱟᱭᱚᱢ ᱡᱮ ᱱᱚᱣᱟ ᱡᱟᱦᱟᱸ ᱥᱴᱟᱨᱴᱟᱯ ᱤᱱᱰᱤᱭᱟ ᱯᱨᱳᱜᱨᱟᱢ ᱞᱟᱹᱭᱚᱜᱚᱜ ᱠᱟᱱᱟ, ᱚᱱᱟ ᱥᱴᱟᱨᱴᱟᱯ ᱤᱱᱰᱤᱭᱟ ᱯᱨᱳᱜᱨᱟᱢ ᱨᱮ ᱡᱟᱦᱟᱸᱭ ᱩᱫᱽᱫᱳᱜᱤ ᱠᱚ ᱛᱟᱦᱮᱱᱟ, ᱡᱟᱦᱟᱸᱭ ᱡᱩᱫᱤ ᱱᱚᱝᱠᱟᱱᱟᱜ ᱵᱮᱵᱽᱥᱟ ᱵᱟᱱᱤᱡᱽᱡᱚ ᱞᱟᱹᱜᱤᱫ ᱯᱟᱹᱣᱲᱤ ᱠᱚ ᱞᱟᱦᱟᱭᱟ ᱟᱨ ᱵᱟᱝ ᱞᱟᱦᱟ ᱦᱤᱡᱩᱜ ᱟᱠᱚ, ᱩᱱᱠᱩ ᱡᱩᱫᱤ ᱥᱚᱨᱠᱟᱨ ᱴᱷᱮᱱ ᱠᱷᱚᱱᱟᱜ ᱞᱳᱱ ᱵᱟ ᱴᱟᱠᱟ ᱠᱤᱪᱷᱩ ᱦᱟᱛᱟᱣᱟ ᱤᱭᱟᱹ ᱞᱮᱠᱟᱛᱮ, ᱩᱱᱤ ᱦᱚᱸ ᱯᱨᱚᱛᱷᱚᱢ 3 ᱵᱚᱪᱷᱚᱨ ᱫᱚ ᱥᱚᱨᱠᱟᱨ ᱵᱤᱱᱟ ᱥᱩᱞᱠᱚ ᱢᱩᱠᱛᱚ, ᱢᱟᱱᱮ ᱯᱷᱨᱤ ᱟᱨᱠᱤ, ᱥᱚᱨᱠᱟᱨ ᱩᱱᱤ ᱡᱟᱦᱟᱸ ᱴᱮᱠᱥ ᱨᱮᱱᱟᱜ ᱴᱟᱠᱟᱭ ᱮᱢᱟᱫᱮ ᱛᱟᱦᱮᱸᱫ, ᱚᱱᱟ ᱴᱮᱠᱥ ᱪᱮᱛᱟᱱ ᱨᱮ ᱠᱳᱱᱳ ᱥᱩᱞᱠᱚ ᱵᱟᱭ ᱦᱟᱛᱟᱣᱟ, ᱢᱮᱱᱫᱚ ᱢᱟᱱᱮ ᱴᱮᱠᱥ ᱜᱮ ᱵᱟᱭ ᱦᱟᱛᱟᱣᱟ᱾ ᱯᱷᱨᱤ ᱴᱮᱠᱥ ᱛᱮ ᱟᱢ ᱵᱤᱡᱽᱱᱮᱥ ᱦᱚᱪᱚ ᱢᱮᱭᱟ, ᱟᱢ 3 ᱵᱚᱪᱷᱚᱨ ᱫᱷᱚᱨᱮ ᱟᱢ ᱠᱮᱴᱮᱡ ᱠᱤᱥᱟᱹᱬ ᱞᱮᱱ ᱢᱮ, ᱡᱟᱦᱟᱸ ᱴᱟᱠᱟ ᱛᱮ ᱟᱢ ᱟᱢ ᱟᱢᱟᱜ ᱵᱤᱡᱽᱱᱮᱥ ᱜᱨᱳ ᱞᱟᱹᱜᱤᱫ ᱛᱮᱢ ᱤᱭᱟᱹ ᱞᱮᱱᱟ ᱟᱨᱠᱤ, ᱦᱟᱛᱟᱣ ᱞᱮᱫᱟ, ᱚᱱᱟ ᱴᱟᱠᱟ ᱫᱚ ᱟᱢ 3 ᱵᱚᱪᱷᱚᱨ ᱵᱷᱳᱜᱽ ᱢᱮ, ᱢᱮᱱᱫᱚ ᱟᱢ ᱞᱟᱦᱟᱛᱮ ᱥᱴᱮᱱᱰᱟᱨᱰ ᱞᱮᱱ ᱢᱮ, ᱤᱱᱟᱹ ᱛᱟᱭᱚᱢ 3 ᱵᱚᱪᱷᱚᱨ ᱯᱚᱨᱮ ᱟᱢ ᱤᱧ ᱴᱮᱠᱥ ᱮᱢ ᱤᱢᱟᱹᱧᱟ᱾ ᱱᱚᱝᱠᱟᱱᱟᱜ ᱦᱚᱸ ᱢᱤᱫᱴᱟᱝ ᱥᱚᱨᱠᱟᱨ ᱥᱩᱡᱳᱜᱽ ᱥᱩᱵᱤᱫᱷᱟᱭ ᱮᱢ ᱞᱮᱫᱟ ᱱᱚᱣᱟ ᱥᱴᱟᱨᱴᱟᱯ ᱯᱨᱳᱜᱨᱟᱢ ᱥᱮ India programme, startup India programme ᱛᱟᱞᱟᱛᱮ᱾ ᱤᱱᱟᱹ ᱛᱟᱭᱚᱢ ᱯᱤᱮᱢ ᱢᱩᱫᱽᱨᱟ ᱡᱳᱡᱚᱱᱟ, ᱯᱤᱮᱢ ᱢᱩᱫᱽᱨᱟ ᱡᱳᱡᱚᱱᱟ ᱱᱚᱣᱟ ᱫᱚ ᱞᱚᱧᱪ ᱟᱠᱟᱱ ᱛᱟᱦᱮᱸᱫ 8 ᱮᱯᱨᱤᱞ 2015 ᱥᱟᱞ ᱨᱮ᱾ ᱱᱚᱣᱟ ᱯᱤᱮᱢ ᱢᱩᱫᱽᱨᱟ ᱡᱳᱡᱚᱱᱟ ᱢᱮᱱᱫᱚ ᱯᱨᱟᱭᱤᱢ ᱢᱤᱱᱤᱥᱴᱟᱨ ᱢᱩᱫᱽᱨᱟ ᱥᱠᱤᱢ ᱛᱟᱞᱟᱛᱮ ᱱᱚᱣᱟ ᱢᱩᱫᱽᱨᱟ ᱨᱮᱱᱟᱜ ᱯᱩᱨᱟᱹ ᱠᱟᱛᱷᱟ ᱫᱚ ᱦᱩᱭᱩᱜ ᱠᱟᱱᱟ Micro Units Development and Refinance Agency, ᱢᱮᱱᱫᱚ ᱢᱟᱱᱮ ᱥᱚᱢᱚᱥᱛᱚ ᱟᱨᱠᱤ ᱠᱷᱩᱫᱨᱚ ᱵᱮᱵᱽᱥᱟᱭᱤ ᱠᱚ ᱟᱨ ᱵᱟ ᱠᱩᱴᱤᱨ ᱥᱤᱞᱯᱚ ᱱᱤᱨᱢᱟᱱᱠᱟᱨᱤ ᱡᱟᱦᱟᱸᱭ ᱠᱚ ᱢᱮᱱᱟᱜ ᱟᱠᱟᱫ ᱠᱚᱣᱟ, ᱩᱱᱠᱩ ᱠᱚ ᱢᱟᱱᱮ ᱥᱚᱨᱠᱟᱨ ᱟᱨᱠᱤ ᱵᱮᱝᱠ ᱞᱳᱱ ᱞᱮᱠᱟᱛᱮ ᱮᱢᱟ ᱠᱚᱣᱟ ᱟᱨᱠᱤ᱾ ᱡᱟᱦᱟᱸᱭ ᱡᱩᱫᱤ ᱱᱚᱝᱠᱟᱱᱟᱜ ᱟᱨᱠᱤ ᱠᱷᱩᱫᱨᱚ ᱵᱮᱵᱽᱥᱟᱭᱤ ᱠᱚ ᱡᱟᱦᱟᱸᱭ ᱠᱚ ᱛᱟᱦᱮᱱᱟ ᱟᱨ ᱵᱟᱝ ᱠᱩᱴᱤᱨ ᱥᱤᱞᱯᱚ ᱱᱤᱨᱢᱟᱱᱠᱟᱨᱤ ᱢᱮᱱᱟᱜ ᱟᱠᱟᱫ ᱠᱚᱣᱟ, ᱱᱚᱣᱟ ᱯᱤᱮᱢ ᱢᱩᱫᱽᱨᱟ ᱡᱳᱡᱚᱱᱟ ᱛᱟᱞᱟᱛᱮ ᱩᱱᱤ ᱟᱡ ᱵᱮᱝᱠ ᱠᱷᱚᱱ ᱞᱳᱱ ᱮ ᱦᱟᱛᱟᱣ ᱫᱟᱲᱮᱭᱟᱜᱼᱟ ᱟᱨ ᱟᱭᱟᱜ ᱵᱤᱡᱽᱱᱮᱥ ᱟᱨ ᱵᱟᱝ ᱠᱩᱴᱤᱨ ᱥᱤᱞᱯᱚᱭ ᱵᱮᱱᱟᱣ ᱨᱟᱠᱟᱵ ᱫᱟᱲᱮᱭᱟᱜᱼᱟ᱾ ᱱᱚᱣᱟ ᱯᱨᱚᱠᱚᱞᱯᱚ ᱛᱟᱞᱟᱛᱮ, ᱱᱚᱣᱟ ᱯᱨᱚᱠᱚᱞᱯᱚ ᱨᱮ ᱥᱚᱨᱠᱟᱨ ᱯᱮ ᱟᱠᱟᱨ ᱛᱮ ᱟᱨᱠᱤ ᱯᱮ ᱟᱫᱷᱟᱨ ᱛᱮ ᱴᱟᱠᱟᱭ ᱮᱢᱟ ᱠᱚ ᱠᱟᱱ ᱛᱟᱦᱮᱸᱫ᱾ ᱡᱟᱦᱟᱸᱭ ᱡᱩᱫᱤ ᱚᱱᱠᱟᱱ ᱩᱫᱽᱫᱳᱜᱤ ᱠᱚ ᱛᱟᱦᱮᱱ ᱛᱟᱦᱮᱸᱫ ᱥᱮ ᱚᱱᱟᱨᱮ ᱮᱯᱞᱤᱠᱮᱥᱚᱱ ᱟᱠᱚ, ᱩᱱᱠᱩ ᱠᱚᱣᱟᱜ ᱠᱤᱪᱷᱩ ᱠᱤᱪᱷᱩ ᱟᱨᱠᱤ ᱠᱮᱴᱟᱜᱚᱨᱤ ᱛᱟᱦᱮᱸ ᱠᱟᱱᱟ᱾ ᱥᱤᱥᱩ ᱠᱮᱴᱟᱜᱚᱨᱤ ᱛᱟᱦᱮᱸ ᱠᱟᱱᱟ᱾ ᱥᱤᱥᱩ ᱠᱮᱴᱟᱜᱚᱨᱤ ᱨᱮᱱ ᱡᱟᱦᱟᱸᱭ ᱮᱯᱞᱤᱠᱮᱥᱚᱱᱟ, ᱩᱱᱤ ᱫᱚ ᱟᱯ ᱴᱩ 50,000 ᱯᱚᱨᱡᱚᱱᱛᱚ ᱥᱚᱨᱠᱟᱨ ᱞᱳᱱ ᱮ ᱮᱢᱟᱭᱟ᱾ ᱱᱚᱣᱟ ᱯᱨᱚᱡᱮᱠᱴ ᱨᱮ ᱡᱩᱫᱤ ᱡᱟᱦᱟᱸᱭ ᱟᱭᱟᱜ ᱩᱛᱥᱟᱦᱚᱭ ᱫᱮᱠᱷᱟᱣᱟ ᱥᱮ ᱚᱱᱠᱟᱱᱟᱜ ᱠᱤᱪᱷᱩ ᱡᱟᱦᱟᱸ ᱠᱨᱟᱭᱴᱮᱨᱤᱭᱟ ᱠᱚ ᱢᱮᱱᱟᱜᱼᱟ, ᱚᱱᱟ ᱠᱚ ᱡᱩᱫᱤ ᱯᱷᱩᱞᱯᱷᱤᱞ, ᱢᱟᱱᱮ ᱯᱷᱩᱞᱯᱷᱤᱞ ᱟᱡ ᱮ ᱫᱮᱠᱷᱟᱣ ᱫᱟᱲᱮᱭᱟᱜᱼᱟ ᱡᱮ ᱤᱧ ᱱᱚᱣᱟ ᱵᱟᱨᱮᱛᱮ, ᱱᱚᱣᱟ ᱥᱠᱤᱢ ᱨᱮᱱᱟᱜ ᱤᱭᱟᱹᱛᱮ ᱤᱧ ᱞᱳᱱ ᱤᱧ ᱦᱟᱛᱟᱣᱟ, ᱤᱧ ᱜᱚᱲᱚ ᱥᱚᱯᱚᱦᱚᱫ ᱥᱚᱨᱠᱟᱨᱮ ᱤᱢᱟᱹᱧ ᱢᱟ᱾ ᱛᱚ ᱡᱟᱦᱟᱸᱭ ᱡᱩᱫᱤ ᱚᱱᱟ ᱥᱠᱤᱢ ᱮᱯᱞᱤᱠᱮᱵᱚᱞᱚᱜ ᱠᱟᱱ ᱛᱟᱦᱮᱸᱫ ᱥᱮ ᱥᱚᱴᱷᱤᱠᱚᱜ ᱛᱟᱦᱮᱸᱫ, ᱩᱱᱠᱩ ᱢᱟᱱᱮ ᱥᱤᱥᱩ ᱠᱮᱴᱟᱜᱚᱨᱤ ᱨᱮᱫᱚ 50,000 ᱯᱚᱨᱡᱚᱱᱛᱚ ᱜᱮᱠᱚ ᱮᱢᱟ ᱠᱚ ᱠᱟᱱ ᱛᱟᱦᱮᱸᱫ ᱞᱳᱱ ᱫᱚ᱾ ᱤᱱᱟᱹ ᱛᱟᱭᱚᱢ ᱠᱤᱥᱳᱨ ᱠᱮᱴᱟᱜᱚᱨᱤ ᱨᱮᱱ ᱫᱚ 50,000 ᱠᱷᱚᱱᱟᱜ 5,000 ᱴᱟᱠᱟ ᱯᱚᱨᱡᱚᱱᱛᱚ ᱞᱳᱱ ᱠᱚ ᱮᱢᱟ ᱠᱚ ᱛᱟᱦᱮᱸᱫ᱾ ᱟᱨ ᱛᱚᱨᱩᱱ ᱵᱟ ᱮᱠᱫᱚᱢ ᱡᱟᱦᱟᱸᱭ ᱟᱨᱠᱤ ᱥᱴᱮᱱᱰᱟᱨᱰ ᱟᱨᱠᱤ ᱡᱟᱦᱟᱸᱭ ᱵᱚᱭᱚᱥ ᱵᱚᱱ ᱞᱟᱹᱭᱟ, ᱛᱚᱨᱩᱱ ᱠᱚ ᱞᱟᱹᱜᱤᱫ, ᱩᱱᱠᱩ ᱠᱚ ᱞᱟᱹᱜᱤᱫ ᱫᱚ 5 ᱞᱟᱠᱷ ᱠᱷᱚᱱᱟᱜ 10 ᱞᱟᱠᱷ ᱴᱟᱠᱟ ᱫᱷᱟᱹᱵᱤᱡ ᱥᱚᱨᱠᱟᱨ ᱟᱨᱠᱤ ᱞᱳᱱ ᱞᱮᱠᱟᱛᱮ ᱤᱭᱟᱹᱭ ᱮᱢᱟ ᱠᱚ ᱠᱟᱱ ᱛᱟᱦᱮᱸᱫ, ᱴᱟᱠᱟᱭ ᱮᱢᱟ ᱠᱚ ᱠᱟᱱ ᱛᱟᱦᱮᱸᱫ, ᱡᱟᱦᱟᱸᱭ ᱡᱩᱫᱤ ᱵᱮᱵᱽᱥᱟ ᱵᱟᱱᱤᱡᱽᱡᱚ, ᱠᱷᱩᱫᱨᱚ ᱵᱮᱵᱽᱥᱟ ᱟᱨ ᱵᱟᱝ ᱠᱩᱴᱤᱨ ᱥᱤᱞᱯᱚ ᱱᱤᱨᱢᱟᱱ ᱨᱮ ᱩᱛᱥᱟᱦᱚ ᱠᱚ ᱫᱮᱠᱷᱟᱣᱟ᱾ ᱛᱚ ᱴᱷᱤᱠ ᱜᱮᱭᱟ, ᱯᱤᱮᱢ ᱢᱩᱫᱽᱨᱟ ᱡᱳᱡᱚᱱᱟ ᱦᱚᱸ ᱱᱚᱣᱟ ᱞᱮᱠᱟᱛᱮ ᱟᱨᱠᱤ ᱵᱮᱱᱟᱣ ᱠᱟᱱ ᱛᱟᱦᱮᱸᱫ᱾ ᱤᱱᱟᱹ ᱛᱟᱭᱚᱢ ᱯᱤᱮᱢ ᱯᱳᱥᱚᱱ ᱥᱠᱤᱢ, ᱚᱱᱟ ᱯᱤᱮᱢ ᱯᱳᱥᱚᱱ ᱚᱵᱷᱤᱡᱟᱱ, ᱯᱤᱮᱢ ᱯᱳᱥᱚᱱ ᱚᱵᱷᱤᱡᱟᱱ ᱫᱚ ᱯᱳᱭᱞᱳ ᱛᱮ ᱡᱟᱦᱟᱸ ᱞᱚᱧᱪ ᱟᱠᱟᱱ ᱛᱟᱦᱮᱸᱫ, ᱯᱳᱭᱞᱳ ᱛᱮ ᱱᱚᱣᱟ ᱫᱚ ᱟᱥᱚᱞᱮ ᱮᱠᱪᱩᱭᱮᱞᱤ ᱢᱟᱱᱮ ᱢᱤᱰ ᱰᱮ ᱢᱤᱞ ᱨᱮᱱᱟᱜ ᱢᱤᱫᱴᱮᱱ ᱯᱨᱚᱡᱮᱠᱴ ᱠᱟᱱᱟ, ᱡᱟᱦᱟᱸ ᱢᱤᱰ ᱰᱮ ᱢᱤᱞ ᱯᱨᱚᱡᱮᱠᱴ ᱟᱵᱚ 15 ᱟᱜᱚᱥᱴ 1995 ᱥᱟᱞ ᱨᱮ, ᱢᱮᱱᱫᱚ ᱩᱱ ᱚᱠᱛᱚ ᱨᱮᱱ ᱥᱚᱨᱠᱟᱨ ᱱᱚᱣᱟ ᱯᱨᱚᱡᱮᱠᱴ ᱮ ᱵᱮᱱᱟᱣ ᱟᱠᱟᱫ ᱛᱟᱦᱮᱸᱫ, ᱢᱟᱱᱮ ᱥᱟᱱᱟᱢ, ᱢᱟᱱᱮ ᱫᱤᱥᱚᱢ ᱨᱮᱱ ᱥᱠᱩᱞ ᱪᱷᱩᱴ ᱜᱤᱫᱽᱨᱟᱹ ᱠᱚᱣᱟᱜ ᱥᱚᱝᱠᱷᱟ ᱟᱨᱠᱤ ᱠᱚᱢ ᱞᱟᱹᱜᱤᱫ ᱛᱮ, ᱡᱟᱛᱮ ᱠᱚᱨᱮ ᱫᱤᱥᱚᱢ ᱨᱮᱱ ᱱᱩᱠᱩ ᱠᱚ ᱜᱤᱫᱽᱨᱟᱹ ᱠᱚ ᱟᱨᱠᱤ ᱥᱠᱩᱞ ᱠᱚ ᱦᱤᱡᱩᱜ ᱢᱟ, ᱥᱠᱩᱞ ᱨᱮ ᱦᱮᱡ ᱠᱟᱛᱮ ᱢᱤᱫ ᱵᱮᱲᱟ ᱢᱟᱱᱮ ᱛᱤᱠᱤᱱ ᱵᱮᱲᱟ ᱟᱡ ᱡᱚᱢᱟᱜ ᱮ ᱧᱟᱢᱟ, ᱚᱱᱟ ᱨᱮᱱᱟᱜ ᱦᱚᱸ ᱢᱤᱫᱴᱟᱝ ᱤᱭᱟᱹᱭ ᱫᱚᱦᱚ ᱞᱮᱫᱟ, ᱵᱮᱵᱚᱥᱛᱷᱟ ᱦᱚᱸᱭ ᱫᱚᱦᱚ ᱞᱮᱫᱟ, ᱡᱟᱛᱮ ᱠᱚᱨᱮ ᱥᱠᱩᱞ ᱪᱷᱩᱴ ᱨᱮᱱᱟᱜ ᱥᱚᱝᱠᱷᱟ ᱠᱚᱢᱚᱜ ᱢᱟ, ᱜᱤᱫᱽᱨᱟᱹ ᱠᱚ ᱯᱟᱲᱦᱟᱜ ᱢᱟ, ᱦᱤᱡᱩᱜ ᱢᱟᱠᱚ᱾ ᱚᱱᱟ ᱨᱮᱱᱟᱜ ᱜᱮ ᱢᱤᱫᱴᱟᱝ ᱥᱠᱤᱢ ᱫᱚ ᱟᱨᱠᱤ ᱯᱤᱮᱢ ᱯᱳᱥᱚᱱ ᱠᱷᱚᱱᱟᱜ ᱞᱟᱦᱟ ᱱᱚᱜᱼᱚᱭ ᱢᱤᱰ ᱰᱮ ᱢᱤᱞ ᱥᱠᱤᱢ ᱫᱚᱠᱚ ᱮᱛᱚᱦᱚᱵ ᱞᱮᱫᱟ 15 ᱟᱜᱚᱥᱴ 1995 ᱥᱟᱞ ᱨᱮ᱾ ᱛᱟᱦᱞᱮ ᱚᱱᱟ ᱥᱠᱤᱢ ᱢᱟ 1995 ᱥᱟᱞ ᱠᱷᱚᱱ ᱪᱟᱞᱟᱜ ᱠᱟᱱ ᱛᱟᱦᱮᱸᱫ ᱜᱮ, ᱢᱮᱱᱠᱷᱟᱱ ᱯᱚᱨᱚᱵᱚᱨᱛᱤ ᱠᱟᱞ ᱨᱮ ᱧᱮᱞ ᱟᱠᱟᱱᱟ, ᱡᱚᱠᱷᱚᱱ ᱱᱩᱭ ᱵᱤᱡᱮᱯᱤ ᱥᱟᱥᱤᱛ ᱥᱚᱨᱠᱟᱨ ᱥᱮ ᱵᱤᱡᱮᱯᱤ ᱥᱚᱨᱠᱟᱨ ᱡᱚᱠᱷᱚᱱ ᱦᱮᱡ ᱮᱱᱟ, ᱯᱤᱮᱢ ᱯᱳᱥᱚᱱ ᱚᱵᱷᱤᱡᱟᱱ ᱛᱟᱞᱟᱛᱮ ᱟᱨᱚ ᱠᱤᱪᱷᱩ ᱡᱤᱱᱤᱥ ᱮ ᱡᱩᱴᱤᱡ ᱠᱮᱫᱟ᱾ ᱢᱮᱱᱫᱚ 29 ᱥᱮᱯᱴᱮᱢᱵᱚᱨ ᱱᱚᱣᱟᱭ ᱞᱚᱧᱪ ᱞᱮᱫᱟ ᱯᱤᱮᱢ ᱯᱳᱥᱚᱱ ᱚᱵᱷᱤᱡᱟᱱ 2021 ᱥᱟᱞ ᱨᱮ᱾ ᱱᱚᱣᱟ ᱚᱵᱷᱤᱡᱟᱱ ᱛᱟᱞᱟᱛᱮ ᱱᱩᱭ ᱞᱚᱠᱠᱷᱚ ᱠᱮᱫᱟ ᱡᱮ ᱥᱩᱫᱷᱩ ᱢᱟᱛᱨᱚ ᱩᱱᱠᱩ ᱜᱤᱫᱽᱨᱟᱹ ᱡᱟᱦᱟᱸ ᱱᱚᱨᱢᱟᱞᱤ ᱡᱚᱢ ᱧᱩ ᱵᱚᱱ ᱮᱢᱟ ᱠᱚ ᱠᱟᱱ ᱛᱟᱦᱮᱸᱫ ᱥᱠᱩᱞ ᱠᱚᱨᱮ, ᱠᱞᱟᱥ ᱦᱚᱭᱛᱳ ᱯᱨᱚᱛᱷᱚᱢ ᱥᱨᱮᱱᱤ ᱠᱷᱚᱱᱟᱜ ᱚᱥᱴᱚᱢ ᱥᱨᱮᱱᱤ ᱯᱚᱨᱡᱚᱱᱛᱚ, ᱚᱱᱟ ᱫᱚ ᱥᱚᱨᱠᱟᱨᱮ ᱪᱮᱫ ᱮ ᱪᱤᱠᱟᱹ ᱠᱮᱫᱟ ᱡᱮ ᱱᱚᱣᱟ ᱯᱨᱚᱠᱚᱞᱯᱚ ᱛᱟᱞᱟ ᱛᱮᱜᱮ ᱥᱠᱩᱞ ᱨᱮᱱ ᱥᱚᱢᱚᱥᱛᱚ ᱵᱟᱪᱪᱟ, ᱢᱮᱱᱫᱚ ᱯᱨᱚᱛᱷᱚᱢ ᱥᱨᱮᱱᱤ ᱠᱷᱚᱱ ᱚᱥᱴᱚᱢ ᱥᱨᱮᱱᱤ ᱯᱚᱨᱡᱚᱱᱛᱚ ᱯᱨᱚᱴᱤᱱ ᱟᱨ ᱵᱟᱝ ᱱᱤᱭᱩᱴᱨᱤᱥᱚᱱ ᱡᱩᱠᱛᱚ ᱠᱷᱟᱵᱟᱨ ᱯᱨᱚᱫᱟᱱ ᱠᱚ ᱠᱚ ᱦᱩᱭᱩᱜᱼᱟ, ᱢᱮᱱᱫᱚ ᱠᱳᱱᱳ ᱠᱳᱱᱳ ᱫᱤᱱ ᱯᱷᱚᱞ ᱯᱟᱠᱚᱲ ᱚᱱᱠᱟᱱᱟᱜ ᱦᱚᱭᱛᱳ ᱵᱷᱟᱞᱮ ᱵᱷᱟᱞᱮ ᱡᱤᱱᱤᱥ ᱟᱨᱠᱤ, ᱡᱟᱦᱟᱸ ᱫᱚ ᱟᱨᱠᱤ ᱯᱨᱳᱴᱤᱱ ᱡᱩᱠᱛᱚ ᱠᱷᱟᱵᱟᱨ ᱢᱮᱱᱟᱜᱼᱟ, ᱚᱱᱟ ᱤᱭᱟᱹᱨᱮ ᱯᱨᱳᱴᱤᱱ ᱡᱩᱠᱛᱚ ᱩᱯᱟᱫᱟᱱ ᱢᱮᱱᱟᱜᱼᱟ, ᱱᱤᱭᱩᱴᱨᱤᱥᱚᱱ ᱡᱩᱠᱛᱚ ᱚᱱᱟ ᱤᱭᱟᱹᱨᱮ ᱩᱯᱟᱫᱟᱱ ᱢᱮᱱᱟᱜᱼᱟ, ᱱᱚᱝᱠᱟᱱᱟᱜ ᱤᱭᱟᱹ ᱛᱟᱞᱟᱛᱮ, ᱡᱚᱢ ᱧᱩ ᱛᱟᱞᱟᱛᱮ ᱟᱨᱠᱤ ᱱᱚᱣᱟ ᱯᱤᱮᱢ ᱯᱳᱥᱚᱱ ᱚᱵᱷᱤᱡᱟᱱ ᱫᱚᱠᱚ ᱵᱟᱥᱛᱚᱵᱟᱭᱤᱛᱚ ᱦᱚᱪᱚ ᱞᱮᱫᱟ, ᱥᱮᱠᱚ ᱱᱚᱣᱟ ᱟᱵᱚᱣᱟᱜ ᱤᱭᱟᱹ ᱨᱮᱠᱚ ᱟᱹᱜᱩ ᱞᱮᱫᱟ᱾ ᱟᱫᱚ ᱦᱟᱸᱜ ᱥᱟᱹᱨᱤᱜᱮ ᱛᱤᱱᱟᱹᱜ ᱛᱤᱱᱟᱹᱜ ᱥᱴᱮᱴ ᱨᱮ ᱵᱟ ᱛᱤᱱᱟᱹᱜ ᱛᱤᱱᱟᱹᱜ ᱨᱟᱡᱽᱡᱚ ᱨᱮ ᱱᱚᱣᱟ ᱨᱮᱱᱟᱜ ᱠᱟᱨᱡᱚᱠᱟᱨᱤᱛᱟ ᱥᱮ ᱵᱟᱥᱛᱚᱵᱟᱭᱤᱛᱚ ᱨᱩᱯ ᱠᱚ ᱟᱹᱜᱩ ᱫᱟᱲᱮ ᱠᱟᱣᱫᱟ, ᱚᱱᱟ ᱫᱚ ᱦᱟᱸᱜ ᱞᱟᱹᱭ ᱫᱚ ᱵᱟᱝ ᱜᱟᱱᱚᱜᱼᱟ᱾ ᱛᱚᱵᱮ ᱥᱚᱨᱠᱟᱨ ᱫᱚ ᱱᱚᱣᱟ ᱨᱮᱱᱟᱜ ᱥᱠᱤᱢ ᱛᱮᱦᱚᱸ ᱵᱤᱵᱷᱤᱱᱱᱚ ᱨᱟᱡᱽᱡᱚ ᱨᱮ ᱱᱚᱣᱟ ᱨᱮᱱᱟᱜ ᱴᱟᱠᱟ ᱫᱚᱭ ᱵᱷᱮᱡᱟᱭ ᱛᱟᱦᱮᱸᱫ᱾ ᱚᱠᱚᱭ ᱵᱚᱱ ᱵᱟᱲᱟᱭ ᱵᱟᱵᱚᱱ ᱵᱟᱲᱟᱭ, ᱚᱱᱟ ᱫᱚ ᱦᱟᱸᱜ ᱵᱟᱲᱟᱭ ᱵᱟᱹᱱᱩᱜᱼᱟ᱾ ᱢᱮᱱᱠᱷᱟᱱ ᱱᱚᱜᱼᱚᱭ ᱡᱮ ᱱᱚᱣᱟ ᱛᱟᱞᱟ ᱛᱮᱵᱚᱱ ᱵᱟᱲᱟᱭ ᱫᱟᱲᱮᱭᱟᱜ ᱠᱟᱱᱟ, ᱱᱚᱣᱟ ᱛᱮᱦᱚᱸ ᱟᱵᱚ ᱵᱚᱱ ᱵᱩᱡᱽ ᱫᱟᱲᱮᱭᱟᱜᱼᱟ ᱡᱮ ᱯᱤᱮᱢ ᱯᱳᱥᱚᱱ ᱚᱵᱷᱤᱡᱟᱱ ᱦᱚᱸ ᱢᱟᱱᱮ ᱥᱠᱩᱞ ᱥᱮ ᱢᱤᱰ ᱰᱮ ᱢᱤᱞ ᱨᱮᱱᱟᱜ ᱥᱠᱤᱢ ᱞᱮᱠᱟᱜᱮ ᱟᱨᱦᱚᱸ ᱠᱤᱪᱷᱩ ᱴᱟᱠᱟ ᱯᱚᱭᱥᱟ ᱱᱩᱠᱩ ᱠᱚ ᱞᱟᱹᱜᱤᱫ ᱛᱮ ᱵᱚᱨᱟᱫᱫᱚ ᱛᱟᱦᱮᱸ᱾ ᱴᱷᱤᱠ ᱜᱮᱭᱟ᱾ ᱤᱱᱟᱹ ᱛᱟᱭᱚᱢ ᱩᱲᱟᱱ ᱥᱠᱤᱢ, ᱩᱲᱟᱱ ᱥᱠᱤᱢ ᱢᱮᱱᱫᱚ ᱩᱲᱟᱱ ᱯᱨᱚᱠᱚᱞᱯᱚ᱾ ᱩᱲᱟᱱ ᱥᱠᱤᱢ ᱨᱮᱱᱟᱜ ᱯᱷᱩᱞ ᱯᱷᱚᱨᱢ ᱩᱲᱟᱱ, UDAN, ᱱᱚᱣᱟ ᱨᱮᱱᱟᱜ ᱯᱷᱩᱞ ᱯᱷᱚᱨᱢ ᱫᱚ ᱦᱩᱭᱩᱜ ᱠᱟᱱᱟ ᱩᱲᱮ ᱫᱮᱥ ᱠᱟ ᱟᱢ ᱱᱟᱜᱚᱨᱤᱠ, ᱢᱮᱱᱫᱚ ᱥᱟᱱᱟᱢ ᱢᱟᱱᱮ ᱫᱤᱥᱚᱢ ᱨᱮᱱ ᱟᱢ ᱱᱟᱜᱚᱨᱤᱠ, ᱢᱮᱱᱫᱚ ᱥᱟᱫᱷᱟᱨᱚᱱ ᱱᱟᱜᱚᱨᱤᱠ ᱦᱚᱸ ᱟᱭᱟᱜ ᱫᱤᱥᱚᱢ ᱨᱮᱱᱟᱜ ᱡᱟᱛᱟᱭᱟᱛ ᱵᱟ ᱯᱚᱨᱤᱵᱚᱦᱚᱱ ᱨᱮ ᱵᱤᱢᱟᱱ ᱥᱮ ᱱᱚᱝᱠᱟᱱᱟᱜ ᱩᱲᱟᱹᱭ ᱡᱟᱦᱟᱡᱽ ᱮ ᱵᱮᱵᱚᱦᱟᱨ ᱫᱟᱲᱮᱭᱟᱜ ᱢᱟ, ᱚᱱᱟ ᱨᱮᱱᱟᱜ ᱦᱚᱸ ᱵᱚᱱᱫᱳᱵᱚᱥᱛᱚ ᱢᱟᱱᱮ ᱫᱤᱥᱚᱢ ᱨᱮᱱ ᱟᱨᱠᱤ ᱠᱮᱱᱫᱨᱚ ᱥᱚᱨᱠᱟᱨᱮ ᱵᱮᱵᱚᱥᱛᱷᱟ ᱞᱮᱫᱟ᱾ ᱱᱚᱣᱟᱭ ᱞᱚᱧᱪ ᱞᱮᱫᱟ 27 ᱮᱯᱨᱤᱞ 2017 ᱥᱟᱞ ᱨᱮ᱾ ᱱᱚᱣᱟ ᱨᱮᱱᱟᱜ ᱩᱫᱽᱫᱮᱥᱥᱚ ᱛᱟᱦᱮᱸ ᱠᱟᱱᱟ ᱡᱮ ᱟᱵᱚᱨᱮᱱ ᱢᱟᱱᱮ ᱥᱩᱫᱷᱩ ᱫᱤᱥᱚᱢ ᱨᱮᱱ ᱡᱟᱦᱟᱸᱭ ᱩᱪᱪᱚ ᱵᱤᱛᱛᱚ ᱢᱟᱱᱩᱥ ᱢᱮᱱᱟᱜ ᱠᱚᱣᱟ, ᱩᱱᱠᱩ ᱜᱮ ᱥᱩᱫᱷᱩ ᱩᱲᱟᱹᱭ ᱡᱟᱦᱟᱡᱽ ᱨᱮᱠᱚ ᱫᱮᱡᱚᱜᱼᱟ, ᱥᱮ ᱫᱤᱥᱚᱢ ᱨᱮᱱ ᱩᱪᱪᱚ ᱟᱨ ᱵᱟᱝ ᱢᱚᱫᱽᱫᱷᱚᱵᱤᱛᱛᱚ ᱥᱨᱮᱱᱤ ᱨᱮᱱ ᱦᱚᱲ ᱜᱮᱠᱚ ᱫᱮᱡᱚᱜᱼᱟ? ᱫᱤᱥᱚᱢ ᱨᱮᱱ ᱥᱟᱫᱷᱟᱨᱚᱱ ᱥᱨᱮᱱᱤ ᱨᱮᱱ ᱦᱚᱲ ᱡᱟᱦᱟᱸᱭ ᱢᱤᱫ ᱡᱟᱭᱜᱟ ᱠᱷᱚᱱ ᱟᱨ ᱢᱤᱫ ᱡᱟᱭᱜᱟ ᱛᱮ ᱪᱟᱞᱟᱣ ᱨᱮᱱᱟᱜ ᱤᱭᱟᱹ ᱢᱮᱱᱟᱜ ᱛᱟᱭᱟ, ᱢᱮᱱᱫᱚ ᱡᱟᱦᱟᱸᱭ ᱡᱩᱫᱤ ᱠᱳᱞᱠᱟᱛᱟ ᱠᱷᱚᱱᱟᱜ ᱵᱮᱝᱜᱟᱞᱳᱨ ᱟᱹᱰᱤ ᱩᱥᱟᱹᱨᱟ ᱵᱟᱝ ᱠᱩᱭᱤᱠᱞᱤ ᱪᱟᱞᱟᱜ ᱦᱩᱭᱩᱜ ᱛᱟᱭᱟ, ᱩᱱᱤ ᱦᱚᱲ ᱠᱤ ᱵᱟᱭ ᱫᱮᱡ ᱫᱟᱲᱮᱭᱟᱜᱼᱟ? ᱩᱱᱤᱭᱟᱜ ᱚᱱᱟ ᱥᱨᱮᱱᱤ ᱨᱮ ᱵᱟᱹᱱᱩᱜ ᱛᱮ, ᱡᱟᱦᱟᱸᱭ ᱩᱪᱪᱚ ᱵᱤᱛᱛᱚ ᱵᱟ ᱢᱚᱫᱽᱫᱷᱚ ᱵᱤᱛᱛᱚ ᱥᱨᱮᱱᱤ ᱨᱮ ᱵᱟᱹᱱᱩᱜ ᱛᱮ, ᱩᱱᱤ ᱦᱚᱲ ᱠᱤ ᱵᱟᱭ ᱪᱟᱞᱟᱣ ᱫᱟᱲᱮᱭᱟᱜᱼᱟ? ᱱᱚᱜᱼᱚᱭ ᱱᱚᱝᱠᱟᱱᱟᱜ ᱢᱤᱫᱴᱟᱝ ᱵᱳᱭᱥᱚᱢᱢᱚ ᱥᱚᱨᱠᱟᱨ ᱤᱭᱟᱹ ᱞᱟᱹᱜᱤᱫ ᱛᱮ, ᱪᱟᱵᱟᱭ ᱞᱟᱹᱜᱤᱫ ᱛᱮ, ᱢᱮᱱᱫᱚ ᱥᱟᱱᱟᱢ ᱠᱚ ᱡᱟᱛᱮ ᱱᱚᱣᱟ ᱡᱤᱱᱤᱥ ᱠᱚ ᱮᱯᱷᱳᱨᱰ ᱫᱟᱲᱮᱭᱟᱜ ᱢᱟ ᱟᱨᱠᱤ᱾ ᱩᱲᱟᱱ ᱯᱨᱚᱠᱚᱞᱯᱚ ᱨᱮ, ᱩᱲᱟᱱ ᱥᱠᱤᱢ ᱨᱮ ᱫᱤᱥᱚᱢ ᱨᱮᱱ ᱩᱪᱪᱚ ᱢᱚᱫᱽᱫᱷᱚᱵᱤᱛᱛᱚ ᱥᱨᱮᱱᱤ ᱨᱮᱱ ᱦᱚᱲ ᱡᱟᱦᱟᱸ ᱞᱮᱠᱟ ᱢᱤᱫ ᱡᱟᱭᱜᱟ ᱠᱷᱚᱱ ᱟᱨ ᱢᱤᱫ ᱡᱟᱭᱜᱟ ᱛᱮ ᱵᱤᱢᱟᱱ ᱯᱚᱨᱤᱵᱚᱦᱚᱱ ᱛᱟᱞᱟᱛᱮ ᱩᱱᱠᱩ ᱠᱚ ᱦᱮᱡ ᱥᱮᱱ ᱫᱟᱲᱮᱭᱟᱜᱼᱟ, ᱱᱚᱣᱟ ᱯᱚᱨᱤᱵᱚᱦᱚᱱ ᱠᱟᱡᱮ ᱞᱟᱜᱟᱣ ᱠᱟᱛᱮ ᱟᱢ ᱱᱟᱜᱚᱨᱤᱠ ᱦᱚᱸ ᱡᱟᱛᱮ ᱱᱚᱣᱟ ᱯᱨᱚᱡᱮᱠᱴ ᱥᱮ ᱯᱚᱨᱤᱵᱚᱦᱚᱱ ᱢᱟᱱᱮ ᱯᱨᱚᱠᱚᱞᱯᱚ ᱨᱮᱱᱟᱜ ᱥᱩᱡᱳᱜᱽ ᱥᱩᱵᱤᱫᱷᱟ ᱦᱟᱛᱟᱣ ᱫᱟᱲᱮᱭᱟᱜ ᱢᱟᱠᱚ, ᱱᱚᱣᱟ ᱞᱟᱹᱜᱤᱫ ᱛᱮᱜᱮ ᱱᱚᱣᱟ ᱩᱲᱟᱱ ᱥᱠᱤᱢ ᱫᱚ 27 ᱮᱯᱨᱤᱞ 2017 ᱥᱟᱞ ᱨᱮ ᱟᱛᱮ ᱪᱚᱞᱚᱣ ᱞᱮᱱᱟ᱾ ᱟᱫᱚ ᱵᱟᱥᱛᱚᱵᱟᱭᱤᱛᱚ ᱚᱠᱟ ᱞᱮᱠᱟ ᱵᱟᱥᱛᱚᱵᱟᱭᱤᱛᱚ ᱠᱟᱱ ᱛᱟᱦᱮᱸᱫ ᱟᱵᱚ ᱫᱤᱥᱚᱢ ᱨᱮᱱᱟᱜ ᱟᱨᱠᱤ ᱵᱤᱢᱟᱱ ᱯᱚᱨᱤᱵᱚᱦᱚᱱ ᱵᱮᱵᱚᱥᱛᱷᱟ ᱨᱮ, ᱚᱱᱟ ᱫᱚ ᱡᱟᱦᱟᱸᱭ ᱠᱚᱵᱚᱱ ᱵᱟᱲᱟᱭᱟ ᱥᱮ ᱡᱟᱦᱟᱸᱭ ᱠᱚᱵᱚᱱ ᱪᱟᱞᱟᱣ ᱠᱟᱱᱟ ᱩᱱᱠᱩ ᱜᱮᱵᱚᱱ ᱵᱟᱲᱟᱭᱟ ᱡᱮ ᱢᱤᱫ ᱤᱭᱟᱹ ᱠᱷᱚᱱᱟᱜ ᱟᱨ ᱢᱤᱫ ᱡᱟᱭᱜᱟ ᱛᱮ ᱟᱵᱚ ᱫᱤᱥᱚᱢ ᱨᱮᱱᱟᱜ ᱯᱚᱨᱤᱯᱨᱮᱠᱠᱷᱤᱛᱮ ᱥᱮ ᱫᱤᱥᱚᱢ ᱨᱮᱱᱟᱜ ᱡᱟᱭᱜᱟ ᱨᱮᱜᱮ ᱛᱤᱱᱟᱹᱜᱴᱟ ᱟᱨᱠᱤ ᱵᱷᱟᱲᱟ ᱥᱮ ᱥᱩᱞᱠᱚ ᱠᱚ ᱦᱟᱛᱟᱣ ᱛᱟᱦᱮᱸᱫ, ᱚᱱᱟ ᱫᱚ ᱩᱱᱠᱩ ᱜᱮᱵᱚ ᱵᱟᱲᱟᱭᱟ᱾ ᱛᱚ ᱡᱟᱭᱦᱳᱠ, ᱱᱚᱝᱠᱟᱱᱟᱜ ᱢᱤᱫᱴᱮᱱ ᱯᱨᱚᱠᱚᱞᱯᱚ ᱟᱵᱚᱨᱮᱱ ᱠᱮᱱᱫᱨᱚ ᱥᱚᱨᱠᱟᱨ ᱵᱟ ᱠᱮᱵᱤᱱᱮᱴ ᱢᱟᱱᱮ ᱤᱭᱟᱹ ᱠᱚ ᱦᱟᱛᱟᱣ ᱞᱮᱫᱟ᱾ ᱤᱱᱟᱹ ᱛᱟᱭᱚᱢ ᱯᱤᱮᱢ ᱠᱤᱥᱟᱱ ᱥᱚᱢᱢᱟᱱ ᱱᱤᱫᱷᱤ, ᱯᱤᱮᱢ ᱠᱤᱥᱟᱱ ᱥᱚᱢᱢᱟᱱ ᱱᱤᱫᱷᱤ, ᱱᱚᱣᱟ ᱧᱩᱛᱩᱢ ᱛᱟᱞᱟ ᱛᱮᱜᱮ ᱵᱚᱱ ᱵᱩᱡᱽ ᱫᱟᱲᱮᱭᱟᱜ ᱠᱟᱱᱟ, ᱯᱤᱮᱢ ᱠᱤᱥᱟᱱ ᱥᱚᱢᱢᱟᱱ ᱱᱤᱫᱷᱤ, ᱱᱚᱣᱟ ᱨᱮᱱᱟᱜ ᱞᱚᱧᱪ ᱰᱮᱴ ᱫᱚ ᱛᱟᱦᱮᱸ ᱠᱟᱱᱟ 1 ᱯᱷᱮᱵᱽᱨᱩᱣᱟᱨᱤ 2019 ᱥᱟᱞ᱾ ᱟᱨ ᱱᱚᱣᱟ ᱨᱮᱱᱟᱜ ᱡᱟᱦᱟᱸ ᱯᱟᱨᱯᱟᱥ ᱛᱟᱦᱮᱸ ᱠᱟᱱᱟ, ᱢᱮᱱᱫᱚ ᱩᱫᱽᱫᱮᱥᱥᱚ ᱡᱟᱦᱟᱸ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱱᱚᱣᱟ ᱥᱠᱤᱢ ᱛᱟᱞᱟᱛᱮ ᱵᱷᱟᱨᱚᱛ ᱫᱤᱥᱚᱢ ᱨᱮᱱ ᱯᱨᱚᱛᱮᱠ ᱠᱨᱤᱥᱚᱠ ᱮᱵᱚᱝ ᱥᱨᱚᱢᱡᱤᱵᱤ ᱡᱟᱦᱟᱸᱭ ᱢᱟᱱᱩᱥ, ᱢᱮᱱᱫᱚ ᱡᱟᱦᱟᱸᱭ ᱢᱟᱱᱮ ᱢᱩᱞᱚᱛᱚ ᱠᱨᱤᱥᱚᱠ ᱥᱨᱮᱱᱤ ᱨᱮᱱ ᱦᱚᱲ ᱠᱚ ᱞᱟᱹᱜᱤᱫ ᱜᱮ, ᱡᱟᱦᱟᱸᱭ ᱠᱚᱣᱟᱜ ᱢᱟᱱᱮ ᱨᱮᱡᱤᱥᱴᱟᱨᱤ ᱠᱳᱱᱳ ᱡᱚᱢᱤ ᱡᱟᱭᱜᱟ ᱠᱚ ᱢᱮᱱᱟᱜ ᱟᱠᱟᱫ ᱥᱮ ᱩᱱᱠᱩ ᱦᱚᱲ ᱟᱭᱟᱜ ᱡᱚᱢᱤ ᱡᱟᱭᱜᱟ ᱪᱟᱥᱵᱟᱥ ᱛᱟᱞᱟ ᱛᱮᱜᱮ ᱟᱨᱠᱤ ᱡᱤᱵᱤᱠᱟᱭ ᱱᱤᱨᱵᱟᱦᱚ ᱮᱫᱟ, ᱱᱚᱝᱠᱟᱱ ᱠᱚ ᱦᱚᱲ ᱠᱚ ᱜᱚᱲᱚ ᱥᱚᱯᱚᱦᱚᱫ ᱮᱢ ᱞᱟᱹᱜᱤᱫ ᱛᱮ ᱵᱟৎᱥᱚᱨᱤᱠ ᱢᱤᱫᱴᱟᱝ 6000 ᱴᱟᱠᱟ ᱨᱮᱱᱟᱜ ᱯᱨᱚᱠᱚᱞᱯᱚᱭ ᱫᱚᱦᱚ ᱟᱠᱟᱫ ᱛᱟᱦᱮᱸᱫ, ᱡᱟᱛᱮ ᱠᱚᱨᱮ ᱩᱱᱠᱩ ᱪᱟᱥᱵᱟᱥ ᱨᱮ ᱮᱠᱠᱟᱞᱤᱱ 6000 ᱴᱟᱠᱟ, ᱚᱱᱟ 6000 ᱴᱟᱠᱟ ᱦᱚᱸ ᱢᱟᱱᱮ ᱤᱱᱥᱴᱚᱞᱢᱮᱱᱴ ᱟᱫᱷᱟᱨ ᱛᱮ, ᱢᱟᱱᱮ 2000 2000 ᱠᱟᱛᱮ ᱯᱮᱭᱟ ᱤᱭᱟᱹᱨᱮ ᱴᱟᱨᱢ ᱛᱮᱭ ᱮᱢᱮᱫ ᱛᱟᱦᱮᱸᱫ, ᱡᱟᱛᱮ ᱠᱚᱨᱮ ᱦᱚᱲ ᱟᱭᱟᱜ ᱪᱟᱥᱵᱟᱥ ᱨᱮ ᱠᱤᱪᱷᱩᱴᱟ ᱦᱚᱞᱮᱣ ᱩᱱᱤ ᱤᱭᱟᱹ ᱢᱟᱭ ᱟᱨᱠᱤ, ᱜᱚᱲᱚ ᱥᱚᱯᱚᱦᱚᱫ ᱮ ᱧᱟᱢ ᱢᱟ ᱱᱚᱣᱟ ᱯᱤᱮᱢ ᱠᱤᱥᱟᱱ ᱥᱚᱢᱢᱟᱱ ᱱᱤᱫᱷᱤ ᱥᱠᱤᱢ ᱛᱟᱞᱟᱛᱮ᱾ ᱛᱟᱦᱚᱞᱮ ᱱᱚᱣᱟ ᱥᱠᱤᱢ ᱛᱮᱦᱚᱸ ᱫᱤᱥᱚᱢ ᱨᱮᱱ ᱵᱤᱵᱷᱤᱱᱱᱚ ᱡᱟᱭᱜᱟ ᱨᱮᱱ ᱦᱚᱲ ᱡᱟᱦᱟᱸᱭ ᱠᱨᱤᱥᱚᱠ ᱥᱨᱮᱱᱤ ᱨᱮ ᱢᱮᱱᱟᱜ ᱠᱚᱣᱟ, ᱩᱱᱠᱩ ᱦᱚᱸ ᱩᱯᱚᱠᱨᱤᱛᱚ ᱠᱟᱱᱟ ᱠᱚ᱾ ᱟᱨ ᱵᱟᱝ ᱠᱤᱪᱷᱩ ᱦᱚᱞᱮᱣ ᱱᱚᱣᱟ ᱤᱭᱟᱹ ᱠᱷᱚᱱ ᱦᱚᱸ ᱤᱭᱟᱹ ᱫᱚᱠᱚ ᱧᱟᱢ ᱟᱠᱟᱫ ᱜᱮᱭᱟ, ᱱᱤᱨᱟᱹᱭ ᱫᱚᱠᱚ ᱧᱟᱢ ᱟᱠᱟᱫ ᱜᱮᱭᱟ᱾ ᱚᱱᱟ ᱞᱟᱹᱜᱤᱫ ᱛᱮ ᱟᱨᱠᱤ ᱱᱚᱣᱟ ᱯᱤᱮᱢ ᱠᱤᱥᱟᱱ ᱥᱚᱢᱢᱟᱱ ᱱᱤᱫᱷᱤ ᱦᱚᱸ ᱫᱤᱥᱚᱢ ᱨᱮ ᱟᱨᱠᱤ ᱱᱩᱭ ᱵᱚᱨᱛᱚᱢᱟᱱ ᱥᱟᱥᱚᱱ ᱥᱚᱨᱠᱟᱨ ᱥᱮ ᱵᱚᱨᱛᱚᱢᱟᱱ ᱡᱟᱦᱟᱸᱭ ᱵᱤᱡᱮᱯᱤ ᱥᱚᱨᱠᱟᱨ ᱢᱮᱱᱟᱜ ᱟᱠᱟᱫᱮᱭᱟ, ᱩᱱᱤ ᱞᱚᱧᱪ ᱟᱠᱟᱫ ᱛᱟᱦᱮᱸᱫ᱾ ᱛᱚ ᱡᱟᱭᱦᱳᱠ, ᱛᱮᱦᱮᱧ ᱫᱚ ᱢᱩᱞᱚᱛᱚ ᱥᱮᱱᱴᱨᱟᱞ ᱜᱚᱵᱷᱚᱨᱱᱢᱮᱱᱴᱟᱜ ᱡᱟᱦᱟᱸ ᱢᱮᱡᱚᱨ ᱢᱮᱡᱚᱨ ᱯᱨᱚᱡᱮᱠᱴ ᱠᱚ ᱞᱟᱹᱭ ᱦᱩᱭᱱᱟ ᱥᱮ ᱯᱨᱚᱠᱚᱞᱯᱚ ᱠᱚ ᱞᱟᱹᱭ ᱦᱩᱭᱱᱟ, ᱚᱱᱟ ᱠᱚ ᱤᱫᱤ ᱠᱟᱛᱮ ᱵᱚᱱ ᱟᱞᱳᱪᱚᱱᱟ ᱠᱮᱫᱟ᱾ ᱡᱟᱭᱦᱳᱠ, ᱛᱮᱦᱮᱧ ᱫᱚ ᱴᱟᱭᱤᱢ ᱥᱮ ᱥᱚᱢᱚᱭ ᱵᱟᱝ ᱤᱭᱟᱹᱛᱮ, ᱨᱟᱡᱽᱡᱚ ᱨᱮᱱᱟᱜ ᱦᱚᱸ ᱱᱚᱝᱠᱟ ᱠᱤᱪᱷᱩ ᱠᱤᱪᱷᱩ ᱤᱭᱟᱹ ᱠᱚ ᱢᱮᱱᱟᱜ ᱟᱠᱟᱫᱟ, ᱪᱮᱫ ᱠᱚ ᱞᱟᱹᱭᱟ, ᱯᱨᱚᱡᱮᱠᱴ ᱠᱚ ᱢᱮᱱᱟᱜ ᱟᱠᱟᱫᱟ, ᱚᱱᱟ ᱠᱚ ᱤᱫᱤ ᱠᱟᱛᱮ ᱦᱚᱸ ᱟᱵᱚ ᱫᱚ ᱠᱤᱪᱷᱩ ᱱᱚᱞᱮᱡᱽ ᱥᱮ ᱠᱤᱪᱷᱩ ᱵᱟᱲᱟᱭ ᱫᱚ ᱫᱚᱦᱚᱭ ᱦᱩᱭᱩᱜ ᱛᱟᱵᱚᱱᱟ, ᱡᱟᱛᱮ ᱠᱚᱨᱮ ᱡᱮᱠᱳᱱᱳ ᱯᱚᱨᱤᱠᱠᱷᱟ ᱨᱮ ᱵᱟ ᱯᱚᱨᱤᱠᱠᱷᱟ ᱨᱮᱱᱟᱜ ᱤᱭᱟᱹ ᱨᱮ ᱠᱚᱥᱪᱮᱱ ᱞᱮᱠᱟᱛᱮ ᱵᱚᱱ ᱧᱟᱢ ᱞᱮᱠᱷᱟᱱ ᱚᱱᱟ ᱠᱚᱵᱚᱱ ᱞᱟᱹᱭ ᱫᱟᱲᱮᱭᱟᱜᱼᱟ᱾ ᱪᱮᱫ ᱞᱮᱠᱟ ᱟᱵᱚ ᱯᱚᱪᱷᱤᱢ ᱵᱟᱝᱞᱟ ᱨᱮᱱᱟᱜ ᱯᱨᱚᱠᱚᱞᱯᱚ ᱠᱤᱪᱷᱩ ᱠᱤᱪᱷᱩ ᱢᱮᱱᱟᱜᱼᱟ, ᱢᱟᱱᱮ ᱯᱨᱚᱛᱮᱠᱴᱤ ᱨᱟᱡᱽᱡᱚ ᱨᱮᱜᱮ ᱯᱨᱚᱠᱚᱞᱯᱚ ᱠᱚ ᱢᱮᱱᱟᱜ ᱟᱠᱟᱫᱟ᱾ ᱚᱱᱟ ᱠᱚ ᱯᱨᱚᱠᱚᱞᱯᱚ ᱟᱵᱚ ᱡᱟᱦᱟᱸ ᱠᱚ ᱴᱨᱮᱱᱰᱤᱝ ᱯᱨᱚᱠᱚᱞᱯᱚ, ᱢᱮᱱᱫᱚ ᱚᱱᱠᱟᱱᱟᱜ ᱟᱨᱠᱤ ᱤᱭᱟᱹᱭ ᱟᱹᱜᱩ ᱟᱠᱟᱫᱟ, ᱨᱮᱵᱷᱩᱞᱩᱥᱚᱱ ᱟᱹᱜᱩ ᱟᱠᱟᱫᱟ ᱨᱟᱡᱽᱡᱚ ᱨᱮᱱᱟᱜ ᱤᱭᱟᱹ ᱨᱮ ᱟᱨᱠᱤ, ᱨᱟᱡᱽᱡᱚ ᱪᱟᱪᱞᱟᱣ ᱨᱮ ᱥᱮ ᱨᱟᱡᱽᱡᱚ ᱨᱮᱱ ᱥᱟᱫᱷᱟᱨᱚᱱ ᱱᱟᱜᱚᱨᱤᱠ ᱠᱚ ᱞᱟᱹᱜᱤᱫ ᱟᱨᱠᱤ ᱥᱟᱹᱨᱤᱜᱮ ᱵᱟᱥᱛᱚᱵᱟᱭᱤᱛᱚ ᱟᱠᱟᱱᱟ, ᱚᱱᱟ ᱠᱚ ᱡᱤᱱᱤᱥ ᱟᱨᱠᱤ ᱠᱟᱹᱢᱤ ᱨᱮ ᱜᱚᱲᱚᱭ ᱮᱢ ᱟᱠᱟᱫᱟ ᱥᱟᱫᱷᱟᱨᱚᱱ ᱦᱚᱲ ᱠᱚ ᱞᱟᱹᱜᱤᱫ᱾ ᱚᱱᱟ ᱠᱚ ᱡᱤᱱᱤᱥ ᱢᱮᱱᱫᱚ ᱡᱟᱦᱟᱸ ᱞᱮᱠᱟ ᱞᱟᱹᱭ ᱦᱩᱭᱱᱟ ᱡᱮ ᱠᱚᱱᱱᱟᱥᱨᱤ ᱯᱨᱚᱠᱚᱞᱯᱚ ᱫᱚ ᱢᱟᱱᱮ ᱫᱤᱥᱚᱢ ᱡᱟᱠᱟᱛ ᱥᱮ ᱫᱷᱟᱹᱨᱛᱤ ᱡᱟᱠᱟᱛ ᱢᱤᱫᱴᱮᱱ ᱤᱭᱟᱹᱭ ᱟᱹᱜᱩ ᱟᱠᱟᱫᱟ, ᱯᱚᱨᱤᱪᱚᱭ ᱟᱹᱜᱩ ᱟᱠᱟᱫᱟ ᱫᱷᱟᱹᱨᱛᱤ ᱡᱟᱠᱟᱛ ᱨᱮ, ᱢᱟᱱᱮ ᱯᱚᱪᱷᱤᱢ ᱵᱟᱝᱞᱟ ᱨᱮᱱᱟᱜ ᱧᱩᱛᱩᱢ ᱱᱚᱣᱟ ᱵᱟᱞᱞᱚ ᱵᱤᱵᱟᱦ ᱨᱳᱫᱷ ᱛᱟᱞᱟᱛᱮ ᱠᱚᱲᱟ ᱥᱚᱨᱱᱟ ᱞᱟᱹᱜᱤᱫ ᱛᱮ ᱩᱱᱠᱩ ᱟᱨᱛᱷᱤᱠ ᱤᱭᱟᱹ ᱮᱢ, ᱜᱚᱲᱚ ᱥᱚᱯᱚᱦᱚᱫ ᱮᱢ, ᱵᱮᱴᱤ ᱵᱟᱪᱟᱣ ᱵᱮᱴᱤ ᱯᱚᱲᱟᱣ ᱡᱟᱦᱟᱸ ᱢᱟᱱᱮ ᱥᱮᱱᱴᱨᱟᱞ ᱜᱚᱵᱷᱚᱨᱱᱢᱮᱱᱴ ᱟᱜ ᱥᱠᱤᱢ ᱡᱟᱦᱟᱸ ᱠᱟᱱᱟ, ᱚᱱᱟ ᱛᱟᱞᱟᱛᱮ ᱡᱟᱦᱟᱸ ᱞᱟᱹᱭ ᱦᱩᱭᱱᱟ ᱡᱮ ᱥᱤᱥᱩ ᱢᱚᱦᱤᱞᱟ ᱡᱚᱱᱢᱚ ᱟᱨᱠᱤ ᱥᱩᱨᱚᱠᱠᱷᱟ ᱮᱢ ᱞᱟᱹᱜᱤᱫ ᱛᱮ ᱡᱟᱦᱟᱸ ᱥᱮᱠᱥ ᱰᱤᱴᱟᱨᱢᱤᱱᱮᱥᱚᱱ ᱟᱞᱚ ᱠᱚ ᱠᱚᱨᱟᱣ ᱫᱟᱲᱮᱭᱟᱜ ᱢᱟ ᱠᱳᱱᱳ ᱥᱚᱝᱥᱛᱷᱟ, ᱱᱚᱣᱟ ᱠᱚᱦᱚᱸ ᱵᱟᱥᱛᱚᱵᱟᱭᱤᱛᱚ, ᱢᱟᱱᱮ ᱥᱩᱫᱷᱩ ᱥᱮᱱᱴᱨᱟᱞ ᱜᱚᱵᱷᱚᱨᱱᱢᱮᱱᱴ ᱟᱜ ᱫᱚ ᱵᱟᱝ, ᱨᱟᱡᱽᱡᱚ ᱥᱚᱨᱠᱟᱨᱟᱜ ᱤᱭᱟᱹ ᱛᱮᱦᱚᱸ ᱢᱟᱱᱮ ᱤᱭᱟᱹᱣ ᱟᱠᱟᱱ ᱜᱮᱭᱟ ᱱᱚᱝᱠᱟᱱᱟᱜ ᱟᱨᱠᱤ ᱥᱠᱤᱢ ᱠᱚ᱾ ᱚᱱᱟ ᱠᱚ ᱥᱠᱤᱢ ᱟᱨᱠᱤ ᱯᱚᱨᱤᱠᱠᱷᱟ ᱨᱮ ᱢᱟᱱᱮ ᱮᱠᱡᱟᱢ ᱵᱷᱤᱭᱩ ᱯᱚᱭᱮᱱᱴ ᱠᱷᱚᱱᱟᱜ ᱫᱚ ᱜᱩᱨᱩᱛᱛᱚᱯᱩᱨᱱᱚ ᱠᱟᱱᱟ᱾ ᱛᱟᱦᱚᱞᱮ ᱚᱱᱠᱟᱱᱟᱜ ᱤᱭᱟᱹ ᱠᱚ ᱟᱵᱚ ᱵᱚᱱ ᱵᱟᱲᱟᱭ ᱫᱚᱦᱚ ᱠᱟᱜ ᱢᱟ, ᱥᱮᱵᱚᱱ ᱵᱟᱲᱟᱭᱟ ᱦᱟᱸᱜ ᱛᱟᱭᱚᱢ ᱫᱟᱨᱟᱢ ᱠᱞᱟᱥ ᱨᱮ᱾ ᱱᱚᱣᱟ ᱦᱟᱸᱜ ᱯᱨᱚᱡᱮᱠᱴ ᱨᱮᱱᱟᱜ ᱠᱞᱟᱥ ᱜᱮ ᱟᱯᱮ ᱦᱟᱸᱜ ᱡᱟᱦᱟᱸᱭ ᱯᱳᱭᱞᱳ ᱵᱮᱪ ᱨᱮ ᱢᱮᱱᱟᱜ ᱵᱚᱱᱟ, ᱩᱱᱠᱩᱣᱟᱜ ᱫᱚ ᱢᱚᱴᱟᱢᱩᱴᱤ ᱦᱟᱸᱜ ᱢᱩᱪᱟᱹᱫᱚᱜ ᱛᱟᱵᱚᱱᱟ᱾ ᱟᱨᱦᱚᱸ ᱱᱚᱣᱟ ᱜᱚᱵᱷᱢᱮᱱᱴ ᱥᱠᱤᱢ ᱨᱮᱱᱟᱜ ᱡᱟᱦᱟᱸ ᱟᱞᱳᱪᱚᱱᱟ, ᱥᱮᱱᱴᱨᱟᱞ ᱜᱚᱵᱷᱢᱮᱱᱴ ᱟᱨ ᱥᱴᱮᱴ ᱜᱚᱵᱷᱢᱮᱱᱴ ᱨᱮᱱᱟᱜ ᱟᱞᱳᱪᱚᱱᱟ, ᱥᱴᱮᱴ ᱜᱚᱵᱷᱢᱮᱱᱴ ᱟᱞᱳᱪᱚᱱᱟ ᱦᱩᱭ ᱞᱮᱱᱠᱷᱟᱱ ᱜᱮ ᱦᱟᱸᱜ ᱟᱯᱮ ᱯᱷᱟᱥᱴ ᱵᱮᱪ ᱠᱚᱣᱟᱜ ᱡᱟᱦᱟᱸᱭ ᱠᱚᱣᱟᱜ ᱥᱴᱮᱴ ᱡᱤᱠᱮ ᱨᱮᱱᱟᱜ ᱠᱞᱟᱥ ᱠᱚ, ᱟᱫᱚ ᱢᱚᱴᱟᱢᱩᱴᱤ ᱦᱟᱸᱜ ᱠᱟᱵᱷᱟᱨᱚᱜ ᱛᱟᱯᱮᱭᱟ᱾ ᱡᱟᱦᱟᱸ ᱠᱚ ᱦᱟᱸᱜ ᱯᱳᱭᱞᱳ ᱠᱷᱚᱱᱟᱜ ᱠᱞᱟᱥ ᱦᱩᱭ ᱠᱟᱱᱟ, ᱡᱟᱦᱟᱸ ᱫᱚ ᱰᱮᱱᱥ ᱮᱱᱰ ᱰᱮᱱᱥᱟᱨ ᱠᱚ, ᱤᱱᱥᱴᱨᱩᱢᱮᱱᱴ ᱟᱨ ᱵᱟᱝ ᱢᱤᱭᱩᱡᱤᱥᱤᱭᱟᱱ ᱠᱚ ᱡᱟᱦᱟᱸᱭ ᱢᱮᱱᱟᱜ ᱠᱚᱣᱟ, ᱵᱩᱠᱥ ᱮᱱᱰ ᱟᱛᱷᱟᱨᱥ ᱠᱚᱢᱯᱞᱤᱴ ᱠᱟᱱᱟ, ᱥᱮᱱᱥᱟᱥ ᱦᱚᱸ ᱠᱚᱢᱯᱞᱤᱴ ᱠᱟᱱᱟ, ᱯᱷᱮᱥᱴᱤᱵᱮᱞ ᱮᱱᱰ ᱢᱮᱞᱟ ᱦᱚᱸ ᱠᱚᱢᱯᱞᱤᱴ ᱠᱟᱱᱟ, ᱜᱚᱵᱷᱢᱮᱱᱴ ᱥᱠᱤᱢ ᱦᱩᱭᱩᱜ ᱠᱟᱱᱟ, ᱯᱷᱟᱥᱴ ᱤᱱ ᱤᱱᱰᱤᱭᱟ ᱱᱚᱣᱟ ᱦᱚᱸ ᱦᱩᱭ ᱠᱟᱱᱟ, ᱴᱮᱢᱯᱮᱞᱥ ᱠᱚᱦᱚᱸ ᱯᱟᱲᱦᱟᱣ ᱦᱩᱭ ᱠᱟᱱᱟ, ᱥᱯᱳᱨᱴᱥ ᱨᱤᱞᱮᱴᱮᱰ ᱱᱚᱞᱮᱡᱽ ᱠᱚᱦᱚᱸ, ᱱᱚᱞᱮᱡᱽ ᱤᱫᱤ ᱠᱟᱛᱮ ᱡᱟᱦᱟᱸ ᱯᱟᱲᱦᱟᱣ ᱠᱚ ᱦᱩᱭ ᱠᱟᱱᱟ, ᱚᱱᱟ ᱦᱚᱸ ᱦᱩᱭ ᱠᱟᱱᱟ, ᱯᱷᱮᱢᱟᱥ ᱣᱟᱨᱰᱥ ᱠᱚ ᱦᱩᱭ ᱠᱟᱱᱟ, ᱤᱢᱯᱚᱨᱴᱮᱱᱴ ᱰᱮᱡ ᱮᱱᱰ ᱛᱷᱤᱢ, ᱱᱚᱣᱟ ᱠᱚ ᱵᱟᱨᱮ ᱛᱮᱦᱚᱸ ᱟᱞᱳᱪᱚᱱᱟ ᱦᱩᱭ ᱠᱟᱱᱟ᱾ ᱢᱚᱴᱟᱢᱩᱴᱤ ᱥᱴᱮᱴᱤᱠ ᱡᱤᱠᱮ ᱨᱮᱱᱟᱜ ᱢᱟᱱᱮ ᱱᱚᱣᱟ ᱠᱚ ᱡᱤᱱᱤᱥ ᱵᱟᱵᱚᱫ ᱛᱮ ᱥᱟᱱᱟᱢ ᱠᱚᱜᱮ ᱟᱨᱠᱤ ᱵᱟᱲᱟᱭ ᱜᱮᱭᱟ ᱯᱮ ᱦᱟᱸᱜ, ᱟᱞᱳᱪᱚᱱᱟ ᱢᱩᱪᱟᱹᱫ ᱟᱠᱟᱱᱟ᱾ ᱟᱫᱚ ᱦᱟᱸᱜ ᱮᱨᱯᱚᱨᱮ ᱯᱨᱮᱠᱴᱤᱥ ᱠᱞᱟᱥ ᱟᱨ ᱵᱟᱝ ᱡᱟᱦᱟᱸ ᱠᱚ ᱚᱱᱠᱟᱱᱟᱜ ᱟᱨᱠᱤ ᱱᱤᱛᱚᱜᱟᱜ ᱴᱨᱮᱱᱰᱤᱝ ᱠᱚᱥᱪᱮᱱ ᱞᱮᱠᱟᱛᱮ, ᱴᱨᱮᱱᱰᱤᱝ ᱞᱮᱠᱟᱛᱮ ᱠᱚᱥᱪᱮᱱ ᱠᱚ ᱦᱤᱡᱩᱜᱼᱟ, ᱚᱱᱟ ᱠᱚ ᱟᱫᱚ ᱵᱚᱱ ᱟᱞᱳᱪᱚᱱᱟᱭᱟ ᱦᱟᱸᱜ ᱛᱟᱭᱚᱢ ᱫᱟᱨᱟᱢ ᱠᱞᱟᱥ ᱠᱚᱨᱮ᱾ ᱴᱷᱤᱠ ᱟᱪᱷᱮ, ᱛᱤᱦᱤᱧ ᱫᱚ ᱦᱟᱸᱜ ᱥᱮᱱᱴᱨᱟᱞ ᱜᱚᱵᱷᱢᱮᱱᱴ ᱟᱜ ᱥᱠᱤᱢ ᱠᱚᱵᱚᱱ ᱢᱩᱪᱟᱹᱫ ᱠᱮᱫᱟ ᱢᱚᱴᱟᱢᱩᱴᱤ᱾ ᱟᱨᱦᱚᱸ ᱥᱮᱱᱴᱨᱟᱞ ᱜᱚᱵᱷᱢᱮᱱᱴ ᱨᱮᱱᱟᱜ ᱥᱠᱤᱢ ᱠᱚ ᱢᱮᱱᱟᱜ ᱜᱮᱭᱟ, ᱟᱫᱚ ᱦᱟᱸᱜ ᱧᱮᱞ ᱛᱟᱵᱚᱱ ᱯᱮ ᱟᱨᱚ ᱡᱟᱦᱟᱸ ᱠᱚ ᱚᱱᱠᱟᱱᱟᱜ ᱩᱞᱞᱮᱠᱷᱡᱳᱜᱽᱜᱚ ᱥᱠᱤᱢ ᱠᱚ ᱢᱮᱱᱟᱜ ᱟᱠᱟᱫᱟ, ᱜᱩᱨᱩᱛᱛᱚᱯᱩᱨᱱᱚ ᱥᱠᱤᱢ ᱠᱚ, ᱚᱱᱟ ᱠᱚ ᱠᱷᱚᱱ ᱦᱚᱸ ᱠᱚᱥᱪᱮᱱ ᱠᱚ ᱦᱤᱡᱩᱜᱼᱟ᱾ ᱢᱩᱞᱚᱛᱚ ᱚᱱᱟ ᱡᱟᱦᱟᱸ ᱥᱠᱤᱢ ᱢᱮᱱᱟᱜ ᱟᱠᱟᱫᱟ, ᱚᱱᱟ ᱥᱠᱤᱢ ᱛᱤᱱᱟᱹᱜ ᱥᱟᱞ ᱨᱮ ᱯᱟᱥ ᱟᱠᱟᱱᱟ, ᱚᱱᱟ ᱥᱠᱤᱢ ᱛᱟᱞᱟᱛᱮ ᱪᱮᱫ ᱯᱟᱨᱯᱟᱥ ᱛᱟᱦᱮᱸ ᱠᱟᱱᱟ, ᱢᱟᱱᱮ ᱯᱷᱮᱢᱟᱥ ᱯᱟᱨᱯᱟᱥ ᱡᱩᱫᱤ ᱛᱟᱦᱮᱱᱟ, ᱚᱱᱟ ᱠᱚ ᱧᱮᱞ ᱠᱟᱛᱟ ᱵᱚᱱ ᱯᱮ᱾ ᱛᱟᱦᱚᱞᱮ ᱠᱷᱟᱱ ᱜᱮ ᱦᱟᱸᱜ ᱯᱚᱨᱤᱠᱠᱷᱟ ᱨᱮᱱᱟᱜ ᱡᱮᱠᱳᱱᱳ ᱤᱭᱟᱹ ᱨᱮ ᱟᱵᱚ ᱫᱚᱵᱚᱱ ᱤᱭᱟᱹ ᱫᱟᱲᱮᱭᱟᱜᱼᱟ᱾ ᱴᱷᱤᱠ ᱟᱪᱷᱮ, ᱛᱮᱦᱮᱧ ᱞᱮᱠᱟ ᱦᱟᱸᱜ ᱠᱞᱟᱥ ᱫᱚ ᱱᱚᱰᱮ ᱜᱮᱵᱚᱱ ᱢᱩᱪᱟᱹᱫᱟ᱾ ᱟᱨ ᱦᱟᱸᱜ ᱵᱟᱹᱲᱛᱤ ᱵᱟᱹᱧ ᱤᱭᱟᱹᱭᱮᱫ ᱛᱟᱵᱚᱱᱟ᱾ ᱟᱨ ᱵᱟᱫ ᱵᱟᱹᱠᱤ ᱡᱟᱦᱟᱸ ᱠᱞᱟᱥ ᱛᱟᱦᱮᱸᱭᱮᱱᱟ, ᱚᱱᱟ ᱯᱚᱨᱮ ᱛᱮ ᱠᱞᱟᱥ ᱦᱩᱭᱩᱜᱼᱟ᱾ ᱴᱷᱤᱠ ᱜᱮᱭᱟ, ᱢᱟ ᱛᱟᱦᱚᱞᱮ ᱥᱟᱱᱟᱢ ᱠᱚ ᱟᱨ ᱢᱤᱫ ᱫᱷᱟᱣ ᱥᱟᱹᱜᱩᱱ ᱧᱤᱫᱟᱹ ᱵᱟᱲᱟᱭ ᱦᱚᱪᱚ ᱠᱟᱛᱮ ᱛᱮᱦᱮᱧ ᱠᱞᱟᱥ ᱫᱚ ᱱᱚᱰᱮ ᱜᱤᱧ ᱢᱩᱪᱟᱹᱫ ᱮᱫᱟ᱾